ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱱᱤᱛᱚᱜ ᱫᱚ ᱠᱟᱹᱴᱤᱡ ᱵᱤᱞᱚᱢ ᱜᱚᱫ ᱮᱱᱟ, ᱡᱮ ᱡᱟᱦᱟᱸ ᱫᱚ ᱞᱟᱭᱤᱵᱷ ᱠᱞᱟᱥ᱾ ᱛᱮᱦᱮᱧ ᱫᱚ ᱠᱟᱹᱦᱱᱤ ᱛᱚᱯᱮ ᱯᱩᱛᱷᱤ ᱠᱷᱚᱱᱟᱜ ᱜᱮ ᱟᱨ ᱢᱤᱫᱴᱟᱝ ᱠᱟᱹᱦᱱᱤ ᱵᱚᱱ ᱯᱟᱲᱦᱟᱜᱼᱟ, ᱡᱟᱦᱟᱸ ᱫᱚ ᱢᱟᱥᱴᱟᱨ, ᱦᱮᱸ ᱥᱮ᱾ ᱱᱚᱣᱟ ᱠᱟᱹᱦᱱᱤ ᱛᱚᱯᱮ ᱠᱷᱚᱱᱟᱜ ᱡᱚᱛᱚ ᱜᱩᱞᱟᱹ ᱠᱟᱹᱦᱱᱤ ᱢᱮᱱᱟᱜ ᱟᱠᱟᱫᱟ, ᱥᱟᱱᱟᱢ ᱠᱟᱹᱦᱱᱤ ᱠᱚ ᱵᱚᱱ ᱪᱤᱠᱟᱹᱭᱟ, ᱯᱟᱲᱦᱟᱣ ᱢᱩᱪᱟᱹᱫᱟ᱾ ᱟᱨ ᱤᱱᱟᱹ ᱯᱚᱨᱮ ᱜᱮ ᱱᱚᱣᱟ ᱠᱷᱚᱱᱟᱜ ᱡᱟᱦᱟᱸ ᱠᱩᱠᱞᱤ ᱛᱮᱞᱟ ᱟᱠᱷᱲᱟ ᱦᱤᱡᱩᱜᱼᱟ, ᱦᱮᱸ ᱥᱮ᱾ ᱱᱚᱣᱟ ᱫᱚ ᱟᱥᱚᱠᱟᱭᱛᱮ ᱡᱟᱦᱟᱸ ᱫᱚ ᱥᱤᱞᱮᱵᱟᱥ ᱨᱮ ᱢᱮᱱᱟᱜ ᱟᱠᱟᱫᱟ, ᱢᱮᱱᱫᱚ WBSSC syllabus ᱨᱮ ᱱᱚᱣᱟ ᱠᱟᱹᱦᱱᱤ ᱫᱚ ᱢᱮᱱᱟᱜ ᱟᱠᱟᱫᱟ, ᱦᱮᱸ ᱥᱮ᱾ WBSSC syllabus ᱨᱮ ᱱᱚᱣᱟ ᱠᱟᱹᱦᱱᱤ ᱢᱮᱱᱟᱜ ᱟᱠᱟᱫᱟ᱾ ᱟᱨ ᱱᱚᱣᱟ ᱡᱟᱦᱟᱸ ᱠᱟᱹᱦᱱᱤ ᱢᱟᱞᱟ, ᱱᱚᱣᱟ ᱫᱚ ᱠᱟᱹᱦᱱᱤ ᱯᱩᱛᱷᱤ ᱠᱟᱱᱟ, ᱚᱱᱟ ᱨᱮ ᱠᱤᱱᱛᱩ ᱯᱩᱱᱭᱟ ᱠᱟᱹᱦᱱᱤ ᱯᱩᱛᱷᱤ ᱨᱮᱱᱟᱜ ᱢᱤᱫᱴᱟᱝ ᱨᱮᱜᱮ ᱪᱤᱠᱟᱹ ᱢᱮᱱᱟᱜ ᱟᱠᱟᱫᱟ᱾ ᱥᱟᱱᱟᱢ ᱯᱩᱛᱷᱤ ᱜᱮ ᱠᱤᱱᱛᱩ ᱜᱳᱨᱪᱚᱱᱫᱨᱚ ᱢᱩᱨᱢᱩ ᱜᱚᱢᱠᱮᱭᱟᱜ ᱚᱞ ᱠᱟᱹᱦᱱᱤ ᱠᱟᱱᱟ, ᱦᱮᱸ ᱥᱮ᱾ ᱤᱱᱟᱹ ᱯᱚᱨᱮ ᱦᱚᱸ ᱡᱟᱦᱟᱸ ᱢᱮᱱᱟᱜ ᱟᱠᱟᱫᱟ ᱡᱮ ᱜᱟᱛᱷᱟᱣ ᱢᱟᱞᱟ, ᱜᱟᱛᱷᱟᱣ ᱢᱟᱞᱟ ᱨᱮᱱᱟᱜ ᱫᱚ ᱢᱤᱫᱴᱟᱝ ᱥᱮ ᱵᱟᱨᱭᱟ ᱠᱟᱹᱦᱱᱤ ᱵᱚᱱ ᱯᱟᱲᱦᱟᱣ ᱟᱠᱟᱫᱟ᱾ ᱚᱱᱟ ᱨᱮᱫᱚ ᱠᱤᱱᱛᱩ 10 ᱜᱚᱴᱟᱝ ᱠᱟᱹᱦᱱᱤ ᱢᱮᱱᱟᱜ ᱟᱠᱟᱫᱟ᱾ ᱤᱱᱟᱹ ᱠᱚ, ᱚᱱᱟ ᱯᱩᱛᱷᱤ ᱨᱮᱱᱟᱜ ᱦᱚᱸ ᱡᱟᱦᱟᱸ ᱮᱠᱷᱚᱱᱳ ᱤᱨᱟᱹᱞ ᱜᱚᱴᱟᱝ ᱠᱟᱹᱦᱱᱤ ᱢᱮᱱᱟᱜ ᱟᱠᱟᱫᱟ, ᱚᱱᱟ ᱠᱟᱹᱦᱱᱤ ᱦᱚᱸ ᱠᱤᱱᱛᱩ ᱵᱚᱱ ᱯᱟᱲᱦᱟᱣᱟ, ᱦᱮᱸ ᱥᱮ᱾ ᱤᱱᱟᱹ ᱪᱷᱟᱰᱟ ᱦᱚᱸ ᱡᱟᱦᱟᱸ ᱠᱚ ᱥᱟᱭ ᱥᱮᱨᱢᱟ, ᱵᱟᱝ, 101 ᱠᱟᱹᱦᱱᱤ ᱯᱩᱛᱷᱤ ᱠᱷᱚᱱᱟᱜ ᱠᱚᱛᱚᱠ ᱜᱩᱞᱟᱹ ᱠᱟᱹᱦᱱᱤ ᱠᱚ ᱢᱮᱱᱟᱜ ᱟᱠᱟᱫᱟ, ᱡᱟᱦᱟᱸ ᱫᱚ ᱥᱤᱞᱮᱠᱴᱮᱰ, ᱢᱮᱱᱫᱚ ᱟᱥᱚᱞ ᱟᱥᱚᱞ ᱠᱟᱹᱦᱱᱤ ᱠᱚᱵᱚᱱ ᱯᱟᱲᱦᱟᱣ ᱟᱠᱟᱫᱟ, ᱦᱮᱸ ᱥᱮ᱾ ᱡᱟᱦᱟᱸ ᱠᱟᱹᱦᱱᱤ ᱠᱷᱚᱱ ᱯᱟᱲᱦᱟᱣ ᱠᱟᱛᱮᱫ ᱟᱵᱚᱣᱟᱜ SSC ᱵᱤᱱᱤᱰ ᱨᱮ ᱚᱸᱰᱮ ᱠᱷᱚᱱ ᱠᱩᱠᱞᱤ ᱠᱚ ᱦᱮᱡ ᱫᱟᱲᱮᱭᱟᱜᱼᱟ᱾ ᱛᱚ ᱚᱱᱠᱟᱱᱟᱜ ᱠᱟᱹᱦᱱᱤ ᱠᱚᱜᱮ ᱟᱵᱚ ᱵᱟᱪᱷᱟᱣ ᱠᱟᱛᱮᱫ ᱠᱚᱛᱚᱠ ᱜᱩᱞᱟᱹ ᱵᱚᱱ ᱯᱟᱲᱦᱟᱜᱼᱟ, ᱦᱮᱸ ᱥᱮ᱾ ᱛᱚ ᱱᱤᱛᱚᱜ ᱫᱚ ᱱᱚᱰᱮ ᱡᱟᱦᱟᱸ ᱞᱟᱭᱤᱵᱷ ᱠᱞᱟᱥ, ᱱᱚᱰᱮ ᱱᱤᱛᱚᱜ ᱱᱚᱣᱟ ᱞᱟᱭᱤᱵᱷ ᱠᱞᱟᱥ ᱵᱚᱱ ᱮᱛᱚᱦᱚᱵᱟ᱾ ᱡᱟᱦᱟᱸᱭ ᱠᱚ ᱮᱠᱷᱚᱱᱳ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱞᱚᱜᱚᱱ ᱱᱚᱣᱟ ᱞᱟᱭᱤᱵᱷ ᱠᱞᱟᱥ ᱨᱮ ᱡᱚᱭᱮᱱ ᱛᱟᱵᱚᱱ ᱯᱮ᱾ ᱟᱨ ᱚᱱᱟ ᱞᱮᱠᱟᱛᱮ ᱱᱚᱣᱟ ᱠᱟᱹᱦᱱᱤ ᱡᱟᱦᱟᱸ ᱯᱟᱲᱦᱟᱣ ᱟᱠᱷᱲᱟ, ᱚᱱᱟ ᱵᱚᱱ ᱮᱛᱚᱦᱚᱵᱟ, ᱦᱮᱸ ᱥᱮ᱾ ᱱᱚᱰᱮ ᱡᱟᱦᱟᱸ ᱠᱟᱹᱦᱱᱤ ᱛᱮᱦᱮᱧ ᱢᱮᱱᱟᱜ ᱟᱠᱟᱫᱟ, ᱢᱟᱥᱴᱟᱨ, ᱱᱚᱣᱟ ᱫᱚ 4 ᱱᱟᱢᱵᱟᱨ ᱠᱟᱹᱦᱱᱤ ᱠᱟᱱᱟ, ᱠᱤᱱᱛᱩ ᱡᱟᱦᱟᱸ ᱫᱚ ᱯᱳᱭᱞᱳ ᱠᱚ ᱠᱟᱹᱦᱱᱤ ᱡᱟᱦᱟᱸ ᱛᱟᱦᱮᱸ ᱠᱟᱱᱟ ᱢᱟᱭᱟ ᱥᱩᱛᱟᱹᱢ, ᱚᱱᱟ ᱫᱚ ᱛᱟᱭᱚᱢ ᱛᱮ ᱯᱟᱲᱦᱟᱜ ᱦᱩᱭᱩᱜᱼᱟ, ᱦᱮᱸ ᱥᱮ᱾ ᱛᱚ ᱱᱚᱰᱮ ᱡᱟᱦᱟᱸ ᱠᱟᱹᱦᱱᱤ ᱢᱮᱱᱟᱜ ᱟᱠᱟᱫᱟ ᱢᱟᱥᱴᱟᱨ, ᱱᱚᱰᱮ ᱞᱟᱹᱭ ᱫᱟᱭ, ᱵᱷᱚᱛᱲᱟ ᱜᱤᱛᱤᱡ ᱛᱮᱜᱮ ᱠᱷᱩᱜ ᱠᱷᱩᱜ ᱛᱮ ᱢᱟᱭᱟᱝ ᱨᱟᱠᱟᱵ ᱮᱱ ᱛᱟᱭᱟ᱾ 6 ᱵᱚᱪᱷᱚᱨ ᱩᱢᱮᱨ ᱡᱤᱛᱨᱟᱹᱭ ᱵᱤᱱ ᱨᱤᱯᱤᱫ ᱢᱮᱫ ᱛᱮ ᱮᱸᱜᱟᱛᱟᱜ ᱦᱚᱵᱚᱨ ᱠᱷᱚᱱ ᱜᱮ ᱛᱚᱨᱚᱝ ᱯᱩᱥᱤ ᱞᱮᱠᱟᱭ ᱠᱚᱭᱚᱜ ᱟᱠᱟᱫᱟ ᱟᱡ ᱵᱟᱵᱟᱣᱟᱜ ᱢᱚᱪᱟ ᱠᱷᱚᱱ ᱩᱰᱩᱠᱚᱜ ᱠᱟᱱ ᱴᱟᱴᱠᱟ ᱟᱨᱟᱜ ᱢᱟᱭᱟᱝ ᱥᱮᱫ, ᱦᱮᱸᱥᱮ᱾ ᱛᱚ ᱱᱚᱣᱟ ᱠᱟᱹᱦᱱᱤ ᱨᱮᱦᱚᱸ ᱡᱟᱦᱟᱸ ᱯᱳᱭᱞᱳ ᱨᱮᱜᱮ ᱢᱤᱫᱴᱟᱝ ᱴᱨᱮᱡᱮᱰᱤ ᱥᱮ ᱢᱤᱫᱴᱟᱝ ᱱᱚᱝᱠᱟᱱᱟᱜ ᱪᱤᱛᱟᱹᱨ, ᱡᱟᱦᱟᱸ ᱫᱚ ᱫᱩᱠ ᱟᱱᱟᱜ ᱪᱤᱛᱟᱹᱨ ᱵᱚᱱ ᱧᱮᱞ ᱧᱟᱢ ᱮᱫᱟ, ᱡᱮ ᱵᱷᱚᱛᱲᱟ ᱪᱤᱠᱟᱹ ᱡᱮ ᱜᱤᱛᱤᱡ ᱠᱷᱚᱱ ᱜᱮ ᱠᱷᱳᱜ ᱠᱷᱳᱜ ᱛᱮ ᱠᱤᱱᱛᱩ ᱩᱱᱤᱭᱟᱜ ᱢᱚᱪᱟ ᱠᱷᱚᱱᱟᱜ ᱡᱟᱦᱟᱸ ᱟᱨᱟᱜ ᱜᱮ ᱢᱟᱭᱟᱝ ᱩᱰᱩᱠᱚᱜ ᱠᱟᱱ ᱛᱟᱭᱟ᱾ ᱟᱨ ᱟᱡ ᱡᱟᱦᱟᱸ ᱜᱤᱫᱽᱨᱟᱹ ᱪᱤᱠᱟᱹ ᱚᱱᱟ ᱟᱡ ᱵᱟᱵᱟ ᱥᱮᱫ ᱠᱚᱭᱚᱜ ᱠᱟᱛᱮ, ᱟᱡ ᱟᱭᱳ, ᱜᱤᱫᱽᱨᱟᱹ ᱫᱚ ᱟᱡ ᱟᱭᱳᱣᱟᱜ ᱦᱚᱵᱚᱨ ᱨᱮ ᱠᱷᱚᱱ ᱜᱮ ᱟᱡ ᱵᱟᱵᱟ ᱥᱮᱫ ᱱᱚᱣᱟ, ᱟᱡ ᱵᱟᱵᱟ ᱡᱟᱦᱟᱸᱭ ᱠᱷᱳᱜ ᱠᱟᱱᱟ ᱥᱮ ᱚᱱᱠᱟ ᱢᱟᱭᱟᱝ ᱜᱮᱭ ᱩᱞᱟᱹᱭᱮᱫ ᱠᱟᱱᱟ, ᱚᱱᱟᱭ ᱚᱱᱛᱮᱭ ᱠᱚᱭᱚᱜ ᱟᱠᱟᱫᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱡᱤᱛᱨᱟᱹᱭ, ᱦᱮᱸ ᱥᱮ᱾ ᱡᱤᱛᱨᱟᱹᱭ ᱟᱡ ᱜᱚ ᱥᱩᱨᱩᱡᱽᱢᱩᱱᱤ ᱵᱷᱚᱛᱲᱟ ᱢᱚᱪᱟ ᱨᱮᱭᱟᱜ ᱢᱟᱭᱟᱝ ᱡᱚᱫ ᱯᱷᱟᱨᱪᱟ ᱵᱟᱲᱟ ᱠᱟᱛᱮ ᱡᱤᱛᱨᱟᱹᱭ ᱦᱚᱵᱚᱨ ᱦᱟᱹᱲᱩᱵ ᱜᱚᱫ ᱠᱟᱛᱮ ᱨᱟᱜ ᱨᱟᱜ ᱨᱟᱦᱟ ᱛᱮᱭ ᱢᱮᱱ ᱠᱮᱫᱟ, "ᱵᱟᱵᱟ ᱥᱚᱱᱟ, ᱟᱢ ᱫᱚ ᱛᱤᱥ ᱦᱚᱸ ᱯᱟᱹᱣᱨᱟᱹ ᱟᱞᱚᱢ ᱧᱩᱭᱟ, ᱵᱟᱵᱟ ᱛᱤᱥ ᱦᱚᱸ ᱟᱞᱚᱢ ᱧᱩᱭᱟ᱾" ᱡᱤᱛᱨᱟᱹᱭ ᱟᱡ ᱜᱚᱣᱟᱜ ᱦᱚᱴᱚᱜ ᱦᱟᱹᱲᱩᱵ ᱠᱟᱛᱮᱭ ᱢᱮᱱ ᱠᱮᱫᱟ, "ᱦᱮᱸ ᱜᱚ, ᱵᱟᱵᱟ ᱯᱟᱹᱣᱨᱟᱹ ᱧᱩ ᱞᱟᱦᱟ ᱩᱱᱟᱹᱜ ᱵᱚᱸᱜᱟ ᱵᱩᱨᱩ ᱴᱷᱚᱯ ᱟᱠᱟᱫ ᱠᱚᱫᱚ, ᱩᱱᱠᱩ ᱵᱚᱸᱜᱟ ᱵᱩᱨᱩ ᱵᱟᱵᱟ ᱵᱟᱝ ᱠᱚ ᱫᱟᱭᱟᱣᱟᱭᱟ?" ᱛᱚ ᱱᱚᱣᱟ ᱢᱤᱫᱴᱟᱝ ᱡᱟᱦᱟᱸ ᱟᱵᱚ ᱥᱟᱱᱛᱟᱲ ᱜᱟᱛᱟᱠ ᱨᱮᱱ ᱦᱚᱲ ᱥᱮ ᱮᱢᱱᱤ ᱮᱴᱟᱜ ᱜᱟᱛᱟᱠ ᱨᱮᱱ ᱦᱚᱲ ᱠᱚᱦᱚᱸ ᱡᱟᱦᱟᱸ ᱯᱟᱹᱣᱨᱟᱹ ᱠᱚ ᱧᱩᱭᱟ, ᱛᱚ ᱱᱚᱜᱼᱚᱭ ᱱᱚᱰᱮ ᱢᱤᱫᱴᱟᱝ ᱠᱩᱠᱞᱤ ᱨᱟᱠᱟᱵ ᱠᱟᱱᱟ ᱡᱮ ᱱᱚᱜᱼᱚᱭ ᱡᱮ ᱱᱤᱛᱚᱜ ᱡᱟᱦᱟᱸ ᱵᱷᱚᱛᱲᱟ ᱱᱚᱰᱮ ᱩᱱᱤᱭᱟᱜ ᱡᱟᱦᱟᱸ ᱥᱟᱨᱤᱨᱤᱠ ᱥᱮ ᱦᱚᱲᱢᱚ ᱨᱮᱱᱟᱜ ᱡᱟᱦᱟᱸ ᱚᱵᱚᱥᱛᱷᱟ, ᱛᱚ ᱚᱱᱟ ᱠᱚ ᱧᱮᱞ ᱠᱟᱛᱮᱫ ᱡᱮ ᱡᱟᱦᱟᱸ ᱱᱚᱜᱼᱚᱭ ᱡᱮ ᱯᱟᱹᱣᱨᱟᱹ ᱧᱩ ᱞᱟᱦᱟ ᱨᱮᱜᱮ ᱡᱟᱦᱟᱸ ᱫᱚ ᱦᱟᱺᱰᱤ ᱦᱩᱭᱩᱜ, ᱯᱟᱹᱣᱨᱟᱹ ᱦᱩᱭᱩᱜ, ᱦᱮᱸ ᱥᱮ, ᱟᱨ ᱚᱱᱠᱟᱱᱟᱜ ᱡᱟᱦᱟᱱ ᱱᱮᱥᱟ ᱨᱮᱱᱟᱜ ᱠᱚ ᱧᱩᱭ ᱨᱮᱦᱚᱸ, ᱦᱮᱸ, ᱫᱟᱢᱤ ᱯᱟᱹᱣᱨᱟᱹ ᱦᱚᱸ, ᱪᱮᱫ ᱤᱱᱟᱹ ᱢᱟᱲᱟᱝ ᱨᱮᱜᱮ ᱡᱟᱦᱟᱸ ᱴᱷᱚᱯ ᱴᱷᱟᱯ ᱨᱮᱱᱟᱜ ᱠᱟᱛᱷᱟ ᱱᱚᱰᱮ ᱠᱤᱱᱛᱩ ᱡᱤᱛᱨᱟᱹᱭ ᱠᱩᱠᱞᱤ ᱫᱚᱦᱚ ᱟᱠᱟᱫᱟᱭ ᱟᱡ ᱟᱭᱳ ᱴᱷᱮᱱ, ᱡᱮ ᱡᱮᱦᱮᱛᱩ ᱤᱧ ᱵᱟᱵᱟ ᱯᱟᱹᱣᱨᱟᱹ ᱥᱮ ᱦᱟᱺᱰᱤ ᱧᱩ ᱢᱟᱲᱟᱝ ᱨᱮ ᱡᱮ ᱚᱱᱠᱟ ᱵᱚᱸᱜᱟ ᱵᱩᱨᱩ ᱠᱚᱭ ᱴᱷᱚᱯ ᱵᱟᱲᱟ ᱟᱠᱚᱣᱟ, ᱛᱟᱦᱚᱞᱮ ᱩᱱᱠᱩ ᱪᱮᱫᱟᱜ ᱤᱧ ᱵᱟᱵᱟ ᱱᱤᱛᱚᱜ ᱵᱟᱝ ᱠᱚ ᱫᱟᱭᱟᱣᱟᱭ ᱠᱟᱱᱟ ᱱᱚᱝᱠᱟᱱ ᱚᱵᱚᱥᱛᱷᱟ ᱨᱮ, ᱦᱮᱸ ᱥᱮ? ᱱᱚᱰᱮ ᱠᱤᱱᱛᱩ ᱢᱤᱫᱴᱟᱝ ᱱᱚᱣᱟ ᱠᱩᱠᱞᱤ ᱫᱟᱨᱟᱭ ᱛᱮ, ᱠᱩᱠᱞᱤ ᱡᱟᱦᱟᱸᱭ ᱫᱚᱦᱚ ᱟᱠᱟᱫᱟ ᱡᱤᱛᱨᱟᱹᱭ, ᱠᱤᱱᱛᱩ ᱱᱚᱣᱟ ᱟᱹᱰᱤ ᱮᱱᱮᱢ ᱟᱱᱟᱜ ᱠᱩᱠᱞᱤ ᱫᱚᱦᱚ ᱟᱠᱟᱫᱟᱭ, ᱦᱮᱸ ᱥᱮ? ᱡᱩᱫᱤ ᱟᱵᱚ ᱵᱚᱱ ᱧᱮᱞᱟ ᱡᱮ ᱱᱚᱝᱠᱟ ᱥᱟᱹᱨᱤᱜᱮ ᱡᱟᱦᱟᱸ ᱫᱚ ᱟᱵᱚᱨᱮᱱ ᱦᱟᱯᱲᱟᱢ ᱠᱚ ᱡᱟᱦᱟᱸ ᱠᱚ ᱵᱮᱵᱚᱦᱟᱨ ᱟᱹᱜᱩᱭᱮᱫ ᱥᱮ ᱱᱤᱛᱚᱜ ᱦᱚᱸ ᱡᱟᱦᱟᱸ ᱵᱚᱱ ᱧᱮᱞ ᱧᱟᱢᱮᱫ ᱜᱮᱭᱟ ᱵᱚᱨᱛᱚᱢᱟᱱ ᱨᱮᱦᱚᱸ, ᱛᱚ ᱱᱚᱣᱟ ᱨᱮᱱᱟᱜ ᱛᱤᱱᱟᱹᱜ ᱡᱚᱛᱷᱟᱛ ᱠᱩᱠᱞᱤ ᱫᱚᱦᱚ ᱟᱠᱟᱫᱟᱭ ᱢᱮᱱᱛᱮ ᱡᱤᱛᱨᱟᱹᱭ, ᱟᱵᱚ ᱠᱚ ᱚᱱᱟ ᱠᱤᱱᱛᱩ ᱥᱟᱞᱟ ᱜᱚᱴᱟᱭ ᱦᱩᱭᱩᱜ ᱛᱟᱵᱚᱱᱟ, ᱦᱮᱸ ᱥᱮ? ᱵᱟᱝ ᱠᱚ ᱵᱮᱥᱮᱭᱟ᱾ ᱜᱤᱫᱽᱨᱟᱹᱣᱟᱜ ᱠᱟᱛᱷᱟ ᱟᱸᱡᱚᱢ ᱠᱟᱛᱮᱫ ᱟᱡ ᱜᱚ ᱫᱚᱭ ᱩᱭᱦᱟᱹᱨ ᱛᱤᱭᱳᱜ ᱜᱚᱫ ᱮᱱᱟ᱾ ᱛᱷᱟᱨ ᱛᱷᱟᱨᱟᱣ ᱠᱟᱛᱮ ᱞᱩᱴᱤ ᱚᱵᱚᱨ ᱨᱮᱜᱮ ᱛᱟᱦᱮᱸᱭᱮᱱ ᱛᱟᱭᱟ᱾ ᱦᱮᱸ, ᱛᱷᱚᱲᱟ ᱫᱤᱱ ᱛᱟᱭᱚᱢ ᱦᱟᱥᱟ ᱫᱷᱩᱲᱤ ᱪᱟᱵᱟ ᱠᱟᱛᱮᱫ ᱩᱱᱟᱹᱜ ᱨᱟᱱ ᱢᱩᱨᱜᱟᱹᱱ ᱠᱟᱛᱮᱫ ᱨᱮᱦᱚᱸ ᱵᱚᱛᱚᱨ ᱫᱚ ᱵᱟᱭ ᱵᱟᱧᱪᱟᱣ ᱞᱮᱱᱟ᱾ ᱥᱩᱨᱩᱡᱽᱢᱩᱱᱤ ᱨᱟᱺᱰᱤ ᱟᱨ ᱡᱤᱛᱨᱟᱹᱭ ᱴᱩᱣᱟᱹᱨ ᱦᱚᱴᱚ ᱠᱟᱛᱮᱫ ᱪᱟᱞᱟᱣ ᱮᱱᱟᱭ ᱦᱟᱱᱟ ᱯᱩᱨᱤ ᱛᱮ ᱵᱚᱛᱚᱨ ᱫᱚ᱾ ᱛᱟᱦᱚᱞᱮ ᱚᱸᱰᱮ ᱡᱟᱦᱟᱸ ᱢᱤᱫᱴᱟᱝ ᱴᱨᱮᱡᱮᱰᱤ ᱟᱱᱟᱜ ᱜᱷᱚᱴᱚᱱᱟ ᱯᱳᱭᱞᱳ ᱨᱮᱜᱮ ᱡᱟᱦᱟᱸ ᱵᱚᱱ ᱧᱮᱞᱮᱫ ᱠᱟᱱᱟ ᱡᱮ ᱱᱚᱝᱠᱟᱱᱟᱜ ᱪᱤᱛᱟᱹᱨ, ᱮᱵᱚᱝ ᱚᱱᱟ ᱯᱚᱨᱮ ᱡᱟᱦᱟᱸ ᱫᱚ ᱦᱩᱭᱩᱜ ᱠᱟᱱᱟ ᱵᱚᱛᱚᱨ ᱫᱚ ᱠᱤᱱᱛᱩ ᱟᱫᱚ ᱩᱱᱟᱹᱜ ᱨᱟᱱ ᱢᱩᱨᱜᱟᱹᱱ ᱠᱟᱛᱮ ᱨᱮᱦᱚᱸ ᱡᱟᱦᱟᱸ ᱫᱚ ᱩᱱᱤ ᱫᱚ ᱟᱫᱚ ᱵᱟᱭ ᱵᱟᱧᱪᱟᱣ ᱞᱮᱱᱟ, ᱠᱤᱱᱛᱩ ᱦᱟᱱᱟ ᱯᱩᱨᱤ ᱛᱮᱭ ᱪᱟᱞᱟᱣ ᱮᱱᱟᱭ ᱥᱮ ᱜᱚᱡ ᱮᱱᱟᱭ᱾ ᱛᱚ ᱛᱟᱨᱯᱚᱨᱮ ᱡᱟᱦᱟᱸ ᱯᱚᱨᱮᱨ ᱫᱷᱟᱯ ᱨᱮ ᱪᱮᱫ ᱵᱚᱱ ᱵᱟᱰᱟᱭ ᱫᱟᱲᱮᱭᱟᱜ ᱠᱟᱱᱟ ᱠᱟᱹᱦᱱᱤ ᱛᱟᱞᱟᱛᱮ, ᱚᱱᱟ ᱵᱚᱱ ᱧᱮᱞᱟ᱾ ᱦᱮᱸ, ᱛᱟᱨᱯᱚᱨᱮ ᱢᱤᱫᱴᱟᱝ ᱡᱟᱦᱟᱸ ᱫᱚ ᱦᱩᱭᱩᱜ ᱠᱟᱱᱟ ᱥᱟᱵᱷᱟᱵᱤᱠ ᱚᱵᱚᱥᱛᱷᱟ ᱦᱩᱭᱩᱜᱼᱟ ᱜᱷᱟᱨᱚᱸᱡᱽ ᱨᱮᱱᱟᱜ, ᱚᱱᱟ ᱪᱤᱛᱟᱹᱨ ᱜᱮ ᱱᱚᱰᱮ ᱧᱮᱞᱚᱜ ᱠᱟᱱᱟ᱾ ᱚᱵᱷᱟᱵᱽ ᱨᱮᱭᱟᱜ ᱜᱷᱟᱨᱚᱸᱡᱽ ᱜᱷᱮᱨᱟᱣ ᱨᱮ ᱥᱟᱱᱟ ᱛᱟᱦᱮᱸ ᱠᱟᱛᱮ ᱦᱚᱸ ᱥᱩᱨᱩᱡᱽ ᱡᱤᱛᱨᱟᱹᱭ ᱫᱚ ᱯᱟᱲᱦᱟᱜ ᱵᱟᱭ ᱥᱮᱬᱟ ᱦᱚᱪᱚ ᱫᱟᱲᱮᱭᱟᱭ ᱠᱟᱱᱟ᱾ ᱱᱤᱛᱚᱜ ᱫᱚ ᱦᱚᱲ ᱴᱷᱮᱱ ᱠᱟᱹᱢᱤ ᱠᱟᱛᱮᱫ ᱡᱚᱢ ᱦᱩᱭᱩᱜ ᱠᱟᱱ ᱛᱟᱹᱠᱤᱱᱟ᱾ ᱚᱠᱟ ᱡᱚᱠᱷᱮᱡ ᱫᱚ ᱩᱯᱟᱹᱥ ᱦᱚᱸ ᱦᱩᱭᱩᱜ ᱜᱚᱫ ᱠᱟᱱ ᱛᱟᱭᱟ᱾ ᱥᱠᱩᱞ ᱨᱮ ᱵᱷᱚᱨᱛᱤ ᱫᱚᱭ ᱵᱷᱚᱨᱛᱤ ᱞᱮᱫᱮ ᱜᱮᱭᱟ, ᱯᱮ ᱠᱞᱟᱥ ᱨᱮᱭ ᱨᱟᱠᱟᱵ ᱠᱚᱜᱼᱟ, ᱢᱮᱱᱠᱷᱟᱱ ᱱᱮᱥ ᱜᱮ ᱢᱟᱹᱡᱷᱤ ᱠᱚᱴᱷᱮᱱ ᱜᱩᱛᱤ ᱫᱚᱦᱚ ᱦᱩᱭᱮᱱᱟ᱾ ᱦᱮᱸᱥᱮ, ᱚᱱᱟ ᱫᱚ ᱡᱟᱦᱟᱸ ᱠᱟᱱᱟ ᱪᱤᱛᱟᱹᱨ, ᱟᱵᱚᱣᱟᱜ ᱥᱚᱢᱟᱡᱽ ᱨᱮᱱ ᱥᱮ ᱟᱵᱚᱨᱮᱱ ᱥᱚᱢᱟᱡᱽ ᱨᱮᱱ ᱦᱚᱲ ᱠᱚᱣᱟᱜ ᱡᱟᱦᱟᱸ ᱚᱵᱷᱟᱵᱽ ᱚᱱᱚᱴᱚᱱ ᱱᱤᱛ ᱫᱷᱟᱹᱨᱤᱡ ᱦᱚᱸ ᱢᱮᱱᱟᱜ ᱟᱠᱟᱫᱟ, ᱥᱮ ᱥᱮᱫᱟᱭ ᱠᱷᱚᱱ ᱡᱟᱦᱟᱸ ᱱᱤᱛ ᱫᱷᱟᱹᱨᱤᱡ ᱦᱚᱸ ᱠᱤᱱᱛᱩ ᱡᱮ ᱟᱵᱚ ᱚᱱᱟ ᱚᱵᱷᱟᱵᱽ ᱥᱮ ᱚᱱᱟ ᱠᱷᱚᱱ ᱟᱵᱚ ᱵᱟᱵᱚᱱ ᱩᱰᱩᱝ ᱫᱟᱲᱮ ᱠᱟᱣᱫᱟ, ᱟᱵᱚᱣᱟᱜ ᱥᱚᱢᱟᱡᱽ ᱵᱟᱭ ᱩᱰᱩᱝ ᱫᱟᱲᱮ ᱠᱟᱣᱫᱟ, ᱥᱮ ᱟᱵᱚ ᱵᱟᱝᱵᱚᱱ ᱩᱰᱩᱝ ᱫᱟᱲᱮᱭᱟᱜ ᱠᱟᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱵᱚᱣᱟᱜ ᱡᱟᱦᱟᱸ ᱥᱤᱠᱷᱱᱟᱹᱛ ᱨᱮᱱᱟᱜ ᱰᱟᱦᱟᱨ, ᱚᱱᱟ ᱠᱤᱱᱛᱩ ᱵᱟᱝᱵᱚᱱ ᱢᱟᱨᱥᱟᱞ ᱫᱟᱲᱮᱭᱟᱜ ᱠᱟᱱᱟ᱾ ᱚᱲᱟᱜ ᱨᱮ ᱟᱡ ᱡᱟᱶᱟᱭ ᱵᱟᱹᱱᱩᱜᱮᱭᱟ, ᱜᱤᱫᱽᱨᱟᱹ ᱵᱟᱹᱱᱩᱜ ᱨᱮᱭᱟᱜ ᱠᱷᱟᱸᱜᱚᱴ ᱡᱤᱣᱤ ᱵᱟᱭ ᱥᱟᱢᱵᱲᱟᱣ ᱫᱟᱲᱮᱭᱟᱜ ᱠᱟᱱ ᱨᱮᱦᱚᱸ, ᱢᱟᱭᱟ ᱫᱟᱭᱟ ᱨᱮᱭᱟᱜ ᱨᱮᱦᱮᱫ ᱚᱨ ᱛᱚᱯᱟᱜ ᱜᱮ ᱦᱩᱭᱮᱱ ᱛᱟᱭᱟ᱾ ᱥᱩᱨᱩᱡᱽᱢᱩᱱᱤᱭᱟᱜ ᱱᱤᱭᱟᱹ ᱟᱸᱥᱛᱮ ᱡᱮᱢᱚᱱ ᱜᱤᱫᱽᱨᱟᱹ ᱛᱟᱭ ᱵᱟᱨ ᱵᱮᱲᱟ ᱞᱟᱡ ᱵᱤᱭᱳᱜ ᱡᱚᱢᱟᱜ ᱮ ᱧᱟᱢ᱾ ᱥᱩᱨᱩᱡᱽᱢᱩᱱᱤ ᱫᱚᱭ ᱢᱮᱱᱮᱫ ᱜᱮᱭᱟ ᱡᱮ ᱚᱲᱟᱜ ᱠᱷᱚᱱ ᱜᱮ ᱛᱟᱦᱮᱸ ᱠᱟᱛᱮᱫ ᱜᱟᱹᱭ ᱫᱚᱭ ᱜᱩᱯᱤ ᱠᱚᱛᱟᱢᱟ, ᱢᱮᱱᱠᱷᱟᱱ ᱢᱟᱹᱡᱷᱤ ᱦᱟᱲᱟᱢᱮ ᱢᱮᱱ ᱠᱮᱫᱟ, "ᱵᱟᱝ, ᱤᱧ ᱴᱷᱮᱱ ᱜᱮ ᱧᱤᱫᱟᱹ ᱫᱚᱭ ᱛᱟᱦᱮᱱᱟ᱾ ᱤᱱᱟᱹ ᱫᱚ ᱧᱤᱫᱟᱹ ᱫᱷᱟᱹᱨᱤᱡ ᱴᱩᱠᱴᱟᱠ ᱠᱟᱹᱢᱤ ᱟᱨ ᱵᱷᱳᱨ ᱛᱮ ᱵᱤᱨᱤᱫ ᱠᱚ ᱥᱩᱵᱤᱫᱷᱟᱜ ᱛᱟᱭᱟ", ᱦᱮᱸᱥᱮ᱾ ᱱᱚᱰᱮ ᱢᱤᱫᱴᱟᱝ ᱡᱟᱦᱟᱸ ᱧᱮᱞᱚᱜ ᱠᱟᱱᱟ ᱡᱮ ᱥᱩᱨᱩᱡᱽᱢᱩᱱᱤ ᱛᱚ ᱟᱡ ᱨᱮᱱ ᱡᱟᱶᱟᱭ ᱵᱟᱹᱱᱩᱭ ᱠᱟᱫᱟ, ᱠᱤᱱᱛᱩ ᱜᱤᱫᱽᱨᱟᱹ ᱦᱚᱸ ᱠᱤᱱᱛᱩ ᱪᱤᱠᱟᱹᱜ ᱠᱟᱱᱟ, ᱟᱡ ᱴᱷᱮᱱ ᱠᱷᱚᱱ ᱪᱤᱠᱟᱹ ᱥᱟᱦᱟᱨᱮ ᱛᱟᱦᱮᱱ ᱦᱩᱭᱩᱜ ᱠᱟᱱ ᱛᱟᱭᱟ᱾ ᱚᱱᱟ ᱞᱮᱠᱟᱛᱮ ᱟᱡ ᱮ ᱞᱟᱹᱭᱫᱟ ᱡᱮ ᱢᱟᱹᱡᱷᱤ ᱦᱟᱲᱟᱢ ᱴᱷᱮᱱ ᱡᱩᱫᱤᱭᱳᱭ ᱠᱟᱹᱢᱤᱭᱟ, ᱠᱤᱱᱛᱩ ᱩᱱᱤ ᱫᱚ ᱢᱟᱹᱡᱷᱤ ᱟᱨᱚ ᱪᱮᱫ ᱮ ᱞᱟᱹᱭᱫᱟᱭ ᱡᱮ ᱤᱧᱟᱹᱜ ᱚᱲᱟᱜ ᱨᱮᱜᱮ ᱛᱟᱦᱮᱸ ᱠᱟᱛᱮᱫ ᱩᱱᱤ ᱫᱚ ᱛᱟᱦᱮᱱ ᱦᱩᱭᱩᱜ ᱛᱟᱭᱟ, ᱚᱸᱰᱮ ᱜᱮ ᱡᱚᱢ ᱧᱩᱭᱟ, ᱚᱸᱰᱮ ᱜᱮ ᱡᱟᱹᱯᱤᱫᱟᱭ, ᱡᱟᱛᱮ ᱤᱧᱟᱹᱜ ᱥᱩᱵᱤᱫᱷᱟ ᱦᱩᱭᱩᱜ ᱢᱟ ᱡᱮ ᱰᱟᱝᱨᱤ ᱜᱩᱯᱤ ᱵᱟᱫ ᱠᱟᱛᱮ ᱦᱚᱸ ᱠᱤᱱᱛᱩ ᱟᱭᱢᱟ ᱠᱟᱹᱢᱤ ᱨᱮ ᱡᱮᱢᱚᱱ ᱠᱟᱡᱽ ᱨᱮ ᱞᱟᱜᱟᱜ ᱢᱟᱭ ᱡᱤᱛᱨᱟᱹᱭ, ᱦᱮᱸᱥᱮ᱾ ᱚᱱᱟ ᱞᱮᱠᱟᱛᱮ ᱚᱸᱰᱮ ᱩᱱᱤ ᱫᱚᱦᱚ ᱨᱮᱱᱟᱜ ᱠᱟᱛᱷᱟ ᱜᱮᱭ ᱢᱮᱱᱮᱫ ᱠᱟᱱᱟᱭ ᱢᱟᱹᱡᱷᱤ ᱦᱟᱲᱟᱢ ᱫᱚ᱾ ᱱᱚᱛᱮ ᱟᱛᱳ ᱨᱮᱱ ᱢᱚᱛᱷᱚᱱ ᱢᱟᱥᱴᱟᱨ ᱡᱤᱛᱨᱟᱹᱭᱟᱜ ᱠᱷᱚᱵᱚᱨ ᱦᱟᱛᱟᱣ ᱠᱟᱛᱮ ᱵᱩᱡᱷᱟᱹᱣ ᱠᱮᱫᱟ ᱵᱟᱝᱢᱟ ᱩᱱᱤ ᱫᱚ ᱢᱟᱹᱡᱷᱤ ᱴᱷᱮᱱ ᱜᱩᱛᱤᱭ ᱠᱷᱟᱴᱟᱜ ᱠᱟᱱᱟ᱾ ᱛᱚ ᱱᱚᱰᱮ ᱡᱟᱦᱟᱸ ᱢᱤᱫᱴᱟᱝ ᱪᱩᱨᱤᱛ ᱵᱚᱱ ᱧᱟᱢᱮ ᱠᱟᱱᱟ ᱡᱮ ᱵᱷᱚᱛᱚᱲ, ᱛᱟᱨᱯᱚᱨ ᱩᱱᱤ ᱨᱮᱱ ᱵᱟᱹᱦᱩ ᱥᱩᱨᱩᱡᱽᱢᱩᱱᱤ ᱟᱨ ᱩᱱᱤ ᱨᱮᱱ ᱜᱤᱫᱽᱨᱟᱹ ᱡᱤᱛᱨᱟᱹᱭ, ᱦᱮᱸᱥᱮ᱾ ᱛᱚ ᱱᱚᱣᱟ ᱞᱮᱠᱟᱛᱮ ᱛᱟᱨᱯᱚᱨ ᱱᱚᱰᱮ ᱢᱤᱫᱴᱟᱝ ᱱᱚᱰᱮ ᱪᱩᱨᱤᱛ ᱵᱚᱱ ᱧᱟᱢᱮ ᱠᱟᱱᱟ ᱡᱮ ᱢᱟᱥᱴᱟᱨ ᱪᱮᱫ ᱮ ᱞᱟᱹᱭᱮᱫ ᱠᱟᱱᱟ ᱡᱮ ᱵᱟᱝᱢᱟ ᱩᱱᱤ ᱢᱟᱹᱡᱷᱤ ᱠᱚᱴᱷᱮᱱ ᱪᱤᱠᱟᱹ ᱜᱩᱛᱤᱭ ᱠᱷᱟᱴᱟᱜ ᱠᱟᱱᱟ ᱡᱤᱛᱨᱟᱹᱭ ᱫᱚ᱾ ᱢᱤᱫ ᱜᱷᱟᱹᱲᱤᱡ ᱛᱷᱤᱨ ᱠᱟᱛᱮᱭ ᱵᱷᱟᱵᱽᱱᱟᱭᱮᱱᱟ, ᱪᱮᱫᱟᱜ ᱵᱟᱝᱢᱟ ᱡᱤᱛᱨᱟᱹᱭ ᱴᱷᱮᱱ ᱡᱟᱹᱥᱛᱤ ᱢᱟᱪᱷᱟ ᱟᱹᱠᱤᱞ ᱨᱮᱭᱟᱜ ᱟᱦᱞᱟ ᱧᱮᱞ ᱧᱟᱢᱮᱫᱟᱭ᱾ ᱛᱟᱦᱞᱮ ᱚᱸᱰᱮ ᱢᱟᱥᱴᱟᱨ ᱜᱚᱢᱠᱮ ᱪᱤᱠᱟᱹᱭᱮᱫᱟᱭ ᱡᱮ ᱩᱱᱤ ᱡᱤᱛᱨᱟᱹᱭ ᱡᱮ ᱱᱚᱝᱠᱟ ᱦᱚᱲ ᱴᱷᱮᱱ ᱜᱩᱛᱤ ᱫᱚᱦᱚ ᱥᱮ ᱜᱩᱛᱤ ᱠᱷᱟᱴᱟᱜ ᱠᱟᱱᱟᱭ, ᱚᱱᱟ ᱢᱚᱱᱮᱛᱮ ᱠᱤᱱᱛᱩ ᱢᱟᱥᱴᱟᱨᱟᱜ ᱢᱚᱱᱮᱨᱮ ᱠᱤᱱᱛᱩ ᱢᱤᱫᱴᱟᱝ ᱫᱩᱠ ᱥᱮ ᱢᱤᱫᱴᱟᱝ ᱵᱷᱟᱵᱽᱱᱟ ᱨᱮᱭ ᱯᱟᱲᱟᱣ ᱮᱱᱟ ᱡᱮ ᱩᱱᱤ ᱴᱷᱮᱱ ᱡᱟᱦᱟᱸ ᱢᱤᱫᱴᱟᱝ ᱜᱩᱱ ᱥᱮ ᱫᱟᱲᱮ ᱢᱮᱱᱟᱜ ᱟᱠᱟᱫᱟ, ᱡᱮ ᱩᱱᱤ ᱠᱤᱱᱛᱩ ᱩᱱᱤ ᱴᱷᱮᱱ ᱢᱤᱫᱴᱟᱝ ᱥᱮᱪᱮᱫ ᱨᱮᱱᱟᱜ ᱢᱤᱫᱴᱟᱝ ᱟᱦᱞᱟ ᱩᱱᱤ ᱴᱷᱮᱱ ᱪᱤᱠᱟᱹᱜ ᱠᱟᱱᱟ, ᱡᱷᱟᱞᱠᱟᱜ ᱠᱟᱱᱟ, ᱥᱮ ᱚᱱᱟ ᱢᱟᱪᱮᱫ ᱱᱚᱰᱮ ᱚᱱᱟᱭ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ᱾ ᱛᱚ ᱚᱱᱟ ᱞᱮᱠᱟᱛᱮ ᱩᱱᱤ ᱪᱤᱠᱟᱹᱭ ᱠᱟᱱᱟᱭ ᱡᱮ ᱚᱸᱰᱮ ᱪᱟᱞᱟᱣ ᱠᱟᱛᱮᱫ ᱪᱤᱠᱟᱹᱭᱮᱫᱟᱭ ᱡᱮ ᱯᱮ ᱥᱮᱨᱢᱟ ᱯᱟᱨᱚᱢ ᱜᱚᱫ ᱟᱠᱟᱱᱟ, ᱡᱤᱛᱨᱟᱹᱭ ᱢᱤᱫ ᱫᱤᱱ ᱥᱠᱩᱞ ᱥᱮᱫ ᱨᱮ ᱜᱟᱹᱭᱮ ᱜᱩᱯᱤ ᱟᱠᱟᱫ ᱠᱚᱛᱮ ᱥᱠᱩᱞ ᱨᱮᱜᱮᱭ ᱫᱩᱲᱩᱵ ᱟᱠᱟᱱᱟ, ᱦᱮᱸ ᱥᱮ᱾ ᱢᱚᱛᱷᱚᱱᱮ ᱢᱮᱱ ᱠᱮᱫᱟ, "ᱪᱮᱞᱮᱭᱟ ᱡᱤᱛᱨᱟᱹᱭ, ᱟᱫᱚ ᱵᱟᱢ ᱯᱟᱲᱦᱟᱜᱼᱟ?" ᱢᱮᱱᱫᱚ ᱱᱚᱰᱮ ᱫᱚ ᱡᱟᱦᱟᱸ ᱢᱟᱥᱴᱟᱨᱟᱜ ᱧᱩᱛᱩᱢ ᱵᱚᱱ ᱧᱟᱢ ᱮᱫᱟ, ᱚᱱᱟ ᱫᱚ ᱦᱩᱭᱩᱜ ᱠᱟᱱᱟ ᱢᱚᱛᱷᱚᱱ, ᱦᱮᱸ ᱥᱮ᱾ ᱡᱤᱛᱨᱟᱹᱭ ᱢᱟᱥᱴᱟᱨᱟᱜ ᱠᱩᱠᱞᱤ ᱨᱮᱭᱟᱜ ᱛᱮᱞᱟ ᱫᱚ ᱢᱚᱪᱟᱛᱮ ᱵᱟᱭ ᱮᱢ ᱫᱟᱲᱮᱭᱟᱜ ᱠᱟᱱᱟ᱾ ᱞᱟᱡᱟᱣ ᱢᱮᱥᱟᱭ ᱢᱮᱫ ᱛᱮ ᱢᱟᱥᱴᱟᱨᱟᱜ ᱢᱮᱫ ᱢᱤᱫ ᱫᱷᱟᱣ ᱠᱚᱭᱚᱜ ᱟᱬᱜᱚ ᱠᱟᱛᱮ ᱴᱷᱮᱸᱜᱟ ᱛᱮ ᱚᱛ ᱠᱷᱚᱴᱨᱟᱣ ᱠᱷᱚᱴᱨᱟᱣ ᱛᱮ ᱞᱟᱛᱟᱨ ᱞᱩᱴᱤ ᱜᱮᱨ ᱮᱫᱟᱭ ᱟᱨ ᱟᱲᱟᱜ ᱮᱫᱟᱭ᱾ ᱛᱚ ᱱᱚᱰᱮ ᱢᱤᱫᱴᱟᱝ ᱡᱟᱦᱟᱸ ᱵᱟᱭ ᱢᱮᱱ ᱫᱟᱲᱮᱭᱟᱜ ᱠᱟᱱᱟ ᱡᱤᱛᱨᱟᱹᱭ, ᱡᱟᱦᱟᱸ ᱫᱚ ᱢᱟᱥᱴᱟᱨ ᱴᱷᱮᱱ, ᱡᱮ ᱢᱟᱥᱴᱟᱨ ᱪᱤᱠᱟᱹ ᱞᱮᱫᱟᱭ, ᱜᱤᱫᱽᱨᱟᱹᱣᱟᱜ ᱯᱚᱲᱟᱭ ᱥᱟᱵ ᱮᱫ ᱠᱚᱣᱟ, ᱛᱤᱱ ᱛᱤᱱ 19 ᱥᱚᱝ ᱛᱤᱱᱟᱹᱜ ᱢᱟᱥᱮ ᱞᱟᱹᱭ ᱯᱮ᱾ ᱚᱠᱚᱭ ᱠᱚᱫᱚ ᱫᱤᱥᱟᱹ ᱫᱤᱥᱟᱹ ᱠᱟᱛᱮ ᱦᱚᱸ ᱥᱟᱦᱚᱥ ᱠᱟᱛᱮ ᱵᱟᱝ ᱠᱚ ᱞᱟᱹᱭ ᱫᱟᱲᱮᱭᱟᱜ ᱠᱟᱱᱟ᱾ ᱯᱟᱪᱮ ᱵᱷᱩᱞᱚᱜ, ᱟᱫᱷᱮᱠ ᱠᱚᱫᱚ ᱞᱩᱴᱤ ᱨᱮᱠᱚ ᱰᱟᱵᱟᱜ ᱰᱩᱵᱩᱜ ᱵᱟᱲᱟᱭᱮᱫᱟ᱾ ᱡᱤᱛᱨᱟᱹᱭ ᱞᱟᱹᱭ ᱜᱚᱫ ᱠᱮᱫᱟ ᱡᱮ, "57᱾" ᱢᱚᱛᱷᱚᱱ ᱢᱟᱥᱴᱟᱨ ᱮ ᱢᱮᱱ ᱜᱚᱫ ᱠᱮᱫᱟ, "ᱦᱮᱸ, ᱢᱟ ᱧᱮᱞᱮ ᱯᱮ ᱡᱤᱛᱨᱟᱹᱭ, ᱡᱮ ᱯᱮ ᱥᱮᱨᱢᱟ ᱯᱟᱲᱦᱟᱜ ᱮ ᱵᱟᱹᱜᱤ ᱟᱠᱟᱫ ᱨᱮᱦᱚᱸ ᱫᱤᱥᱟᱹ ᱢᱮᱱᱟᱜ ᱛᱟᱭᱟ᱾" ᱡᱮ ᱱᱚᱰᱮ ᱢᱤᱫᱴᱟᱝ ᱡᱟᱦᱟᱸ ᱡᱤᱛᱨᱟᱹᱭᱟᱜ ᱯᱟᱲᱦᱟᱣ ᱨᱮᱱᱟᱜ ᱡᱟᱦᱟᱸ ᱢᱤᱫᱴᱟᱝ ᱴᱟᱱ ᱥᱮ ᱩᱱᱤ ᱴᱷᱮᱱ ᱡᱟᱦᱟᱸ ᱢᱚᱛᱷᱚᱱ ᱢᱟᱥᱴᱟᱨᱮ ᱢᱮᱱᱮᱫ ᱠᱟᱱᱟ ᱡᱮ ᱩᱱᱤ ᱡᱮᱴᱟ ᱢᱤᱫᱴᱟᱝ ᱱᱚᱝᱠᱟᱱᱟᱜ ᱢᱤᱫᱴᱟᱝ ᱜᱮᱭᱟᱱ ᱦᱟᱢᱮᱴ ᱨᱮᱱᱟᱜ ᱢᱤᱫᱴᱟᱝ ᱥᱟᱱᱟ ᱥᱮ ᱤᱪᱪᱷᱟᱹ ᱟᱹᱰᱤ ᱜᱮ ᱢᱮᱱᱟᱜ ᱟᱠᱟᱫ ᱛᱟᱭᱟ, ᱠᱤᱱᱛᱩ ᱩᱱᱤᱭᱟᱜ ᱡᱟᱦᱟᱸ ᱚᱲᱟᱜ ᱨᱮᱱᱟᱜ ᱦᱟᱞᱚᱛ ᱥᱮ ᱯᱚᱨᱤᱥᱛᱷᱤᱛᱤ, ᱡᱟᱦᱟᱸ ᱫᱚ ᱚᱱᱟ ᱚᱞᱚᱜ ᱯᱟᱲᱦᱟᱣ ᱠᱷᱚᱱ ᱥᱟᱦᱟ ᱨᱮ ᱫᱚᱦᱚ ᱟᱠᱟᱫᱮ ᱨᱮᱦᱚᱸ 3 ᱥᱮᱨᱢᱟ, ᱠᱤᱱᱛᱩ ᱚᱱᱛᱮ ᱢᱤᱫ ᱫᱤᱱ ᱡᱚᱠᱷᱚᱱ ᱰᱟᱝᱨᱤ ᱜᱩᱯᱤ ᱪᱟᱞᱟᱣ ᱠᱟᱛᱮ ᱡᱚᱠᱷᱚᱱ ᱢᱟᱥᱴᱟᱨᱮ ᱧᱟᱢᱮ ᱠᱟᱱᱟ ᱮᱵᱚᱝ ᱮ ᱠᱩᱞᱤᱭᱮᱫ ᱠᱟᱱᱟ ᱡᱮ ᱡᱟᱦᱟᱸ ᱨᱮᱱᱟᱜ ᱛᱮᱞᱟ ᱠᱤᱱᱛᱩ ᱡᱟᱦᱟᱸ ᱜᱤᱫᱽᱨᱟᱹ ᱠᱚ ᱥᱠᱩᱞ ᱨᱮ ᱯᱟᱲᱦᱟᱜ ᱠᱟᱱᱟ ᱠᱚ ᱩᱱᱠᱩ ᱚᱱᱟ ᱛᱮᱞᱟ ᱵᱟᱠᱚ ᱮᱢ ᱫᱟᱲᱮ ᱠᱟᱣᱫᱟ, ᱠᱤᱱᱛᱩ ᱢᱚᱛᱷᱚᱱ ᱚᱸᱰᱮ ᱠᱤᱱᱛᱩ ᱢᱤᱫ ᱠᱟᱛᱷᱟ ᱛᱮ ᱚᱱᱟ ᱨᱮᱱᱟᱜ ᱛᱮᱞᱟᱭ ᱮᱢᱮᱫ ᱠᱟᱱᱟ᱾ ᱛᱚ ᱱᱚᱣᱟ ᱞᱮᱠᱟ ᱛᱮᱦᱚᱸ ᱵᱟᱰᱟᱭ ᱧᱟᱢᱚᱜ ᱠᱟᱱᱟ ᱡᱮ ᱡᱤᱛᱨᱟᱹᱭᱟᱜ ᱡᱟᱦᱟᱸ ᱥᱮᱪᱮᱫ ᱥᱮ ᱜᱮᱭᱟᱱ, ᱚᱱᱟ ᱫᱚ ᱠᱤᱱᱛᱩ ᱥᱠᱩᱞ ᱵᱟᱭ ᱪᱟᱞᱟᱜ ᱠᱟᱱ ᱨᱮᱦᱚᱸ ᱚᱱᱟ ᱫᱚ ᱠᱤᱱᱛᱩ ᱡᱚᱛᱚ ᱴᱩᱠᱩᱭ ᱯᱟᱲᱦᱟᱣ ᱟᱠᱟᱱᱟ ᱥᱮ ᱥᱠᱩᱞᱮ ᱪᱟᱞᱟᱣ ᱞᱮᱱᱟ, ᱚᱱᱟ ᱠᱚ ᱡᱟᱦᱟᱸᱭ ᱥᱮᱬᱟ ᱟᱠᱟᱫᱟ ᱠᱤᱱᱛᱩ ᱚᱱᱟ ᱫᱚ ᱮᱠᱷᱚᱱᱳ ᱢᱮᱱᱟᱜ ᱟᱠᱟᱫ ᱜᱮᱭᱟ ᱚᱱᱠᱟ ᱜᱮ᱾ ᱦᱮᱸ, ᱢᱤᱫ ᱴᱩᱠᱩᱱ ᱦᱚᱸ ᱦᱟᱱᱛᱮ ᱱᱟᱛᱮ ᱵᱟᱝ ᱦᱤᱲᱤᱧ ᱟᱠᱟᱫᱟᱭ ᱢᱮᱱᱛᱮ, ᱚᱱᱟ ᱨᱮᱱᱟᱜ ᱡᱟᱦᱟᱸ ᱫᱚ ᱯᱨᱚᱢᱟᱱ ᱱᱚᱰᱮ ᱵᱟᱰᱟᱭ ᱧᱟᱢᱚᱜ ᱠᱟᱱᱟ᱾ ᱛᱟᱨᱯᱚᱨᱮ ᱞᱟᱹᱭᱫᱟᱭ, ᱠᱩᱞᱦᱤ ᱢᱩᱪᱟᱹᱫ ᱨᱮᱜᱮ ᱥᱠᱩᱞ, ᱫᱤᱱᱟᱹᱢ ᱜᱮ ᱥᱠᱩᱞ ᱥᱮᱫ ᱜᱟᱹᱭᱮ ᱟᱹᱜᱩ ᱠᱚᱣᱟ ᱡᱤᱛᱨᱟᱹᱭ᱾ ᱦᱮᱸᱥᱮ, ᱢᱚᱛᱚᱱ ᱢᱟᱥᱴᱟᱨ ᱥᱟᱶ ᱫᱩᱞᱟᱹᱲ ᱥᱟᱹᱜᱟᱹᱭ ᱟᱹᱭᱫᱷᱟᱹᱨ ᱛᱮ ᱥᱠᱩᱞ ᱠᱚᱨᱮ ᱜᱮ ᱦᱚᱸᱭ ᱫᱩᱲᱩᱵ ᱵᱟᱲᱟᱭ ᱜᱮᱭᱟ᱾ ᱢᱤᱫ ᱫᱤᱱ ᱥᱠᱩᱞ ᱨᱮ ᱢᱚᱛᱷᱚᱱ ᱡᱤᱛᱨᱟᱹᱭ, ᱪᱮᱫ ᱢᱟᱥᱴᱟᱨ ᱢᱚᱥᱟᱭ, ᱢᱟᱥᱴᱟᱨ ᱢᱚᱥᱟᱭ, ᱡᱤᱛᱨᱟᱹᱭ ᱨᱮᱱ ᱢᱟᱥᱴᱟᱨ ᱢᱚᱥᱟᱭ, ᱱᱤᱛ ᱦᱚᱸ ᱛᱤᱱᱟᱹᱜ ᱤᱧ ᱥᱮᱬᱟ ᱟᱠᱟᱣᱫᱮᱭᱟ ᱤᱧ ᱨᱮᱱ ᱯᱟᱹᱴᱷᱩᱣᱟᱹ ᱢᱟᱦᱟᱨᱟ, ᱵᱟᱝ ᱥᱟᱹᱨᱤ ᱜᱮ ᱡᱩᱫᱤ ᱡᱤᱛᱨᱟᱹᱭ ᱢᱟᱥᱴᱟᱨᱟᱜ ᱢᱚᱦᱚᱨᱮᱭᱟᱝ ᱜᱚᱱᱚᱝ ᱤᱧ ᱮᱢ ᱮᱠᱷᱟᱱ, ᱤᱧᱟᱹᱜ ᱥᱠᱩᱞ ᱫᱩᱧ ᱯᱟᱥ ᱦᱚᱪᱚᱭᱮ ᱜᱮᱭᱟ᱾ ᱛᱚᱵᱮᱧ ᱦᱩᱭᱩᱜᱼᱟ ᱡᱤᱛᱨᱟᱹᱭ ᱨᱮᱱ ᱢᱟᱥᱴᱟᱨ᱾ ᱱᱚᱰᱮ ᱡᱤᱛᱨᱟᱹᱭ ᱥᱟᱶᱛᱮ ᱢᱚᱛᱷᱚᱱᱟᱜ ᱡᱟᱦᱟᱸ ᱥᱟᱹᱜᱟᱹᱭ ᱢᱤᱫᱴᱟᱝ, ᱚᱱᱟ ᱫᱚ ᱠᱤᱱᱛᱩ ᱟᱹᱰᱤ ᱱᱟᱯᱟᱭ ᱥᱟᱹᱜᱟᱹᱭ ᱥᱮ ᱫᱩᱞᱟᱹᱲ ᱥᱟᱹᱜᱟᱹᱭ, ᱢᱮᱱᱫᱚ ᱟᱡ ᱨᱮᱱ ᱜᱤᱫᱽᱨᱟᱹ ᱞᱮᱠᱟᱜᱮ ᱩᱱᱤ ᱥᱟᱶᱛᱮ ᱪᱤᱠᱟᱹᱭᱮᱫᱟᱭ, ᱵᱮᱣᱦᱟᱨᱮᱫ ᱠᱟᱱᱟᱭ᱾ ᱚᱸᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱢᱚᱛᱷᱚᱱ ᱢᱟᱥᱴᱟᱨ ᱮ ᱞᱟᱹᱭᱮᱫ ᱠᱟᱱᱟ ᱡᱮ ᱡᱤᱛᱨᱟᱹᱭ ᱡᱩᱫᱤ ᱤᱧᱤᱧ ᱯᱟᱥ ᱦᱚᱪᱚ ᱫᱟᱲᱮᱭᱟᱭᱟ ᱥᱮᱧ ᱯᱟᱥ ᱦᱚᱪᱚᱭᱟ, ᱢᱤᱫᱴᱟᱝ ᱚᱱᱠᱟᱱᱟᱜ ᱩᱱᱤᱭᱟᱜ ᱠᱩᱨᱩᱢᱩᱴᱩ ᱢᱮᱱᱟᱜ ᱟᱠᱟᱫᱟ, ᱦᱮᱸᱥᱮ᱾ ᱡᱤᱛᱨᱟᱹᱭ ᱯᱟᱲᱦᱟᱜ ᱟᱢ, ᱡᱤᱛᱨᱟᱹᱭ ᱠᱤᱱᱛᱩ ᱱᱚᱰᱮ ᱟᱨᱚᱭ ᱢᱮᱛᱟᱭ ᱠᱟᱱᱟ ᱡᱮ ᱟᱢᱮᱢ ᱯᱟᱲᱦᱟᱜᱼᱟ, ᱦᱮᱸᱥᱮ᱾ ᱡᱤᱛᱨᱟᱹᱭ, ᱵᱟᱝ ᱢᱟᱥᱴᱟᱨ, ᱜᱩᱛᱤ ᱠᱟᱹᱱᱟᱹᱧ, ᱜᱩᱛᱤ ᱢᱤᱱᱟᱹᱧᱟ ᱫᱚ᱾ ᱢᱚᱛᱷᱚᱱ, ᱜᱩᱛᱤ ᱫᱚᱢ ᱛᱟᱦᱮᱸᱭᱮᱱ ᱥᱮᱭᱟ, ᱤᱧ ᱵᱩᱫᱽᱫᱷᱤᱧ ᱞᱟᱹᱭᱟᱢ ᱠᱟᱱᱟ, ᱚᱱᱛᱚᱛᱚ ᱱᱚᱣᱟ ᱥᱠᱩᱞ ᱫᱚᱢ ᱯᱟᱥ ᱩᱰᱩᱠᱚᱜ ᱜᱮᱭᱟ᱾ ᱛᱚ ᱱᱚᱰᱮ ᱢᱚᱛᱚᱱ ᱢᱟᱦᱟᱨᱟ ᱢᱤᱫᱴᱟᱝ ᱡᱤᱛᱨᱟᱹᱭ ᱢᱤᱫᱴᱟᱝ ᱱᱚᱝᱠᱟᱱᱟᱜ ᱵᱩᱫᱽᱫᱷᱤ ᱥᱮ ᱜᱮᱭᱟᱱᱮ ᱮᱢᱟᱭ ᱠᱟᱱᱟ ᱡᱮ ᱟᱢ ᱫᱚ ᱜᱟᱹᱭ ᱫᱚ ᱜᱩᱯᱤ ᱢᱮ, ᱠᱤᱱᱛᱩ ᱟᱢ ᱱᱚᱰᱮ ᱥᱠᱩᱞ ᱠᱷᱚᱱ ᱯᱟᱥ ᱠᱟᱛᱮ ᱩᱰᱩᱠ ᱨᱮᱱᱟᱜ ᱫᱟᱭᱤᱛᱛᱚ ᱫᱚ ᱤᱧᱟᱹᱜ ᱠᱟᱱᱟ, ᱥᱮ ᱤᱧ ᱟᱢ ᱚᱱᱟᱨᱤᱧ ᱜᱚᱲᱚ ᱟᱢᱟ᱾ ᱡᱤᱛᱨᱟᱹᱭ ᱢᱮᱱᱫᱟ, ᱪᱮᱫ ᱞᱮᱠᱟ? ᱢᱚᱛᱷᱚᱱ, ᱟᱢ ᱫᱚ ᱫᱤᱱᱟᱹᱢ ᱦᱤᱞᱳᱜ ᱢᱤᱫ ᱫᱷᱟᱣ ᱫᱚ ᱱᱚᱣᱟ ᱥᱠᱩᱞ ᱥᱮᱫ ᱜᱟᱹᱭ ᱟᱹᱜᱩ ᱠᱚᱢ, ᱯᱩᱛᱷᱤ ᱠᱚᱫᱚ ᱡᱷᱚᱛᱚᱧ ᱡᱚᱜᱟᱲ ᱟᱢᱟ, ᱡᱟᱦᱟᱸ ᱠᱚ ᱵᱟᱢ ᱫᱟᱲᱮᱭᱟᱜᱼᱟ ᱡᱷᱚᱛᱚᱧ ᱞᱟᱹᱭ ᱟᱢᱟ, ᱦᱮᱸᱥᱮ᱾ ᱛᱚ ᱱᱚᱝᱠᱟ ᱢᱤᱫᱴᱟᱝ ᱡᱟᱦᱟᱸ ᱪᱤᱛᱟᱹᱨ ᱱᱚᱰᱮ ᱧᱮᱞᱚᱜ ᱠᱟᱱᱟ ᱡᱮ ᱢᱚᱛᱷᱚᱱ ᱥᱟᱶᱛᱮ ᱡᱟᱦᱟᱸ ᱜᱟᱯᱟᱞᱢᱟᱨᱟᱣ ᱛᱟᱞᱟᱛᱮ ᱪᱤᱠᱟᱹᱭᱫᱟᱭ, ᱡᱤᱛᱨᱟᱹᱭ ᱢᱮᱛᱟ ᱫᱮᱭᱟ ᱡᱮ ᱟᱢ ᱫᱤᱱᱟᱹᱢ ᱦᱤᱞᱳᱜ ᱢᱤᱫ ᱵᱮᱲᱟ ᱠᱟᱛᱮ ᱱᱚᱣᱟ ᱥᱠᱩᱞ ᱥᱮᱫ ᱟᱢ ᱰᱟᱝᱨᱟ ᱥᱮ ᱜᱟᱹᱭ ᱠᱚ ᱟᱹᱜᱩ ᱠᱚᱢ, ᱟᱨ ᱱᱚᱛᱮ ᱨᱮᱜᱮ ᱟᱨ ᱡᱟᱦᱟᱸ ᱠᱚ ᱵᱳᱭ ᱢᱮᱱᱟᱜᱼᱟ ᱡᱷᱚᱛᱚ ᱵᱳᱭ ᱠᱤᱱᱛᱩᱧ ᱪᱤᱠᱟᱹ ᱟᱢᱟ, ᱡᱚᱜᱟᱲ ᱟᱢᱟ᱾ ᱛᱚ ᱚᱱᱟ ᱞᱮᱠᱟᱛᱮ ᱟᱢᱟᱜ ᱚᱥᱩᱵᱤᱫᱷᱟ ᱵᱟᱝ ᱦᱩᱭᱩᱜᱼᱟ, ᱡᱟᱦᱟᱸ ᱞᱮᱠᱟ ᱠᱟᱛᱮ ᱨᱮᱦᱚᱸ ᱟᱢᱤᱧ ᱯᱟᱥ ᱠᱟᱛᱮᱧ ᱩᱰᱩᱠ ᱦᱚᱪᱚ ᱢᱮᱭᱟ᱾ ᱚᱱᱟ ᱡᱮᱦᱮᱛᱩ ᱢᱚᱛᱷᱚᱱ ᱢᱟᱥᱴᱟᱨ ᱠᱟᱛᱷᱟᱭ ᱮᱢ ᱠᱟᱣᱫᱮᱭᱟ, ᱛᱚ ᱛᱟᱨᱯᱚᱨᱮ ᱪᱮᱫ ᱧᱮᱞᱚᱜ ᱠᱟᱱᱟ? ᱜᱩᱯᱤ ᱜᱩᱯᱤ ᱛᱮᱜᱮ ᱯᱟᱲᱦᱟᱜ ᱢᱮ ᱟᱨ ᱵᱤᱰᱟᱹᱣ ᱨᱮᱛᱮᱫ ᱫᱚ ᱫᱩᱲᱩᱵ ᱢᱮ, ᱦᱮᱸᱥᱮ᱾ ᱛᱚ ᱚᱱᱠᱟ ᱠᱟᱛᱮ ᱜᱮ ᱟᱢ ᱯᱟᱲᱦᱟᱣ ᱪᱟᱞᱟᱜ ᱢᱮ ᱟᱨ ᱯᱚᱨᱤᱠᱠᱷᱟ ᱥᱮ ᱵᱤᱱᱤᱰ ᱫᱚ ᱫᱩᱲᱩᱵ ᱢᱮ᱾ ᱡᱤᱛᱨᱟᱹᱭ ᱵᱚᱛᱚᱨᱚᱜ ᱠᱟᱱ ᱨᱮᱦᱚᱸᱭ ᱨᱟᱹᱥᱠᱟᱹ ᱫᱚ ᱪᱟᱯᱮ ᱜᱚᱫ ᱟᱫᱮᱭᱟ, ᱦᱮᱸᱥᱮ᱾ ᱦᱮᱸ ᱠᱮᱫᱟᱭ ᱢᱚᱛᱷᱚᱱᱮ ᱢᱮᱱ ᱡᱩᱴᱤᱡ ᱠᱮᱫᱟ, ᱟᱢ ᱫᱚ ᱟᱞᱚᱢ ᱵᱚᱛᱚᱨᱚᱜᱼᱟ, ᱤᱧ ᱛᱚ ᱢᱤᱱᱟᱹᱧᱟ᱾ ᱱᱚᱝᱠᱟᱱ ᱠᱟᱛᱷᱟ ᱜᱮ ᱮᱦᱚᱵ ᱮᱱᱟ ᱡᱤᱛᱨᱟᱹᱭᱟᱜ ᱜᱩᱯᱤ ᱛᱩᱞᱩᱡ ᱯᱟᱲᱦᱟᱜ᱾ ᱱᱚᱣᱟ ᱠᱷᱚᱵᱚᱨ ᱟᱸᱡᱚᱢ ᱠᱟᱛᱮᱫ ᱜᱤᱫᱽᱨᱟᱹ ᱟᱠᱟᱱ ᱞᱟᱹᱴᱷᱩ ᱦᱚᱲ ᱫᱷᱟᱹᱨᱤᱡ ᱟᱫᱷᱮᱠ ᱠᱚᱫᱚ ᱠᱚ ᱨᱟᱹᱥᱠᱟᱹᱭᱮᱱᱟ, ᱟᱫᱷᱮᱠ ᱠᱚᱫᱚ ᱠᱚ ᱮᱫᱽᱨᱮᱭᱮᱱ ᱜᱮᱭᱟ, ᱦᱮᱸᱥᱮ᱾ ᱢᱤᱫ ᱫᱤᱱ ᱪᱮᱫ ᱪᱚ ᱵᱟᱭ ᱵᱩᱡᱽ ᱫᱟᱲᱮᱭᱟᱜ ᱠᱟᱱᱛᱮ ᱥᱤᱛᱩᱝ ᱵᱮᱲᱟ ᱜᱟᱹᱭ ᱠᱚ ᱛᱚᱞ ᱦᱚᱴᱚ ᱠᱟᱛᱮᱫ ᱢᱚᱛᱷᱚᱱ ᱢᱟᱥᱴᱟᱨ ᱴᱷᱮᱱᱮ ᱫᱟᱹᱲ ᱟᱹᱜᱩ ᱟᱠᱟᱫᱟᱢ᱾ ᱫᱩᱣᱟᱹᱨ ᱨᱮᱜᱮᱭ ᱧᱟᱢ ᱠᱮᱫᱮᱭᱟ ᱢᱟᱥᱴᱟᱨ ᱦᱚᱯᱚᱱ ᱮᱨᱟ, ᱦᱮᱸᱥᱮ᱾ ᱛᱚ ᱢᱟᱥᱴᱟᱨ ᱴᱷᱮᱱ ᱫᱟᱹᱲ ᱟᱹᱜᱩᱭᱮᱫᱟ, ᱠᱤᱱᱛᱩ ᱚᱸᱰᱮ ᱛᱟᱨᱯᱚᱨ ᱪᱮᱫ ᱧᱮᱞ ᱠᱟᱱᱟ ᱡᱮ ᱩᱱᱠᱩ ᱚᱲᱟᱜ ᱮ ᱪᱟᱞᱟᱜ ᱠᱟᱱ ᱛᱟᱦᱮᱸ ᱠᱟᱱᱟ, ᱚᱸᱰᱮ ᱜᱮ ᱠᱤᱱᱛᱩ ᱫᱩᱣᱟᱹᱨ ᱨᱮᱜᱮ ᱜᱩᱞᱟᱹᱪᱤ ᱧᱟᱢ ᱠᱮᱫᱮᱭᱟ ᱢᱟᱥᱴᱟᱨ ᱦᱚᱯᱚᱱ ᱮᱨᱟ, ᱦᱮᱸᱥᱮ᱾ ᱜᱩᱞᱟᱹᱪᱤ ᱥᱟᱞᱟᱜ ᱟᱭᱢᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱷᱮᱞᱳᱰ ᱠᱟᱱᱟ᱾ ᱡᱤᱛᱨᱟᱹᱭ ᱢᱮᱱ ᱠᱮᱫᱟᱭ, ᱜᱩᱞᱟᱹᱪᱤ ᱢᱟᱥᱴᱟᱨ ᱢᱮᱱᱟᱭᱟ? ᱛᱟᱯᱚᱨᱮ ᱛᱚ ᱟᱡ ᱵᱟᱵᱟ ᱠᱟᱛᱷᱟᱭ ᱠᱩᱞᱤ ᱠᱮᱫᱮᱭᱟ ᱜᱩᱞᱟᱹᱪᱤ, ᱮᱵᱚᱝ ᱛᱟᱯᱚᱨᱮ ᱜᱩᱞᱟᱹᱪᱤ ᱨᱚᱲ ᱠᱮᱫᱟᱭ ᱡᱮ ᱵᱟᱹᱱᱩᱜ ᱜᱮᱭᱟ, ᱪᱮᱫᱟᱜ? ᱠᱷᱟᱱ ᱜᱮ ᱮᱴᱟᱜ ᱜᱟᱛᱮ ᱠᱚᱠᱚ ᱢᱮᱱ ᱜᱚᱫ ᱠᱮᱫᱟ, ᱚᱠᱚᱭᱭᱟ ᱚᱞᱚᱜ ᱠᱚᱲᱟ ᱥᱮ ᱢᱟᱦᱨᱟ ᱠᱚᱲᱟᱭᱟ? ᱫᱚᱢᱮ ᱠᱚ ᱞᱟᱸᱫᱟ ᱜᱚᱫ ᱠᱟᱫᱟ, ᱦᱮᱸ ᱥᱮ᱾ ᱡᱤᱛᱨᱟᱹᱭ ᱢᱮᱫᱦᱟ ᱩᱫᱽᱜᱟᱹᱨ ᱛᱮ ᱞᱚᱦᱚᱫ ᱮᱱᱟ ᱡᱮ ᱜᱩᱞᱟᱹᱪᱤ ᱠᱩᱞᱤ ᱠᱮ ᱨᱮᱦᱚᱸ ᱞᱟᱡᱟᱣ ᱚᱯᱚᱢᱟᱱ ᱵᱟᱭ ᱥᱟᱦᱟᱣ ᱫᱟᱲᱮᱭᱟᱜ ᱛᱮ ᱨᱤᱴᱟᱹᱢ ᱯᱟᱴᱮ ᱪᱤᱠᱟᱹ ᱫᱟᱹᱲ ᱟᱫᱟ ᱢᱟᱹᱡᱷᱤ ᱦᱟᱲᱟᱢᱟᱜ ᱚᱲᱟᱜ᱾ ᱜᱤᱫᱽᱨᱟᱹ ᱠᱚᱣᱟᱜ ᱞᱮᱠᱮᱝ ᱠᱟᱨᱛᱤ ᱛᱮ ᱡᱤᱛᱨᱟᱹᱭᱟᱜ ᱢᱚᱱᱮ ᱨᱮᱱᱟᱜ ᱠᱟᱛᱷᱟ ᱥᱟᱱᱟ ᱛᱟᱦᱮᱸ ᱠᱟᱛᱮ ᱦᱚᱸ ᱠᱤᱱᱛᱩ ᱵᱟᱭ ᱵᱩᱡᱷᱟᱹᱣ ᱫᱟᱲᱮᱭᱟᱫᱟ ᱜᱩᱞᱟᱹᱪᱤ, ᱦᱮᱸ ᱥᱮ᱾ ᱛᱚ ᱱᱚᱰᱮ ᱡᱟᱦᱟᱸ ᱧᱮᱞᱚᱜ ᱠᱟᱱᱟ ᱡᱮ ᱚᱯᱚᱢᱟᱱ ᱥᱟᱦᱟᱣ ᱦᱩᱭᱩᱜ ᱠᱟᱱ ᱛᱟᱭᱟ ᱡᱤᱛᱨᱟᱹᱭ, ᱠᱤᱱᱛᱩ ᱪᱮᱫ ᱞᱮᱫᱟᱭ ᱜᱩᱞᱟᱹᱪᱤ ᱡᱤᱛᱨᱟᱹᱭ ᱠᱷᱚᱱ ᱫᱚ ᱵᱮᱥᱤ ᱯᱟᱲᱦᱟᱣ ᱟᱠᱟᱫ ᱨᱮᱦᱚᱸ ᱩᱢᱮᱨ ᱛᱮᱫᱚ ᱠᱚᱢ ᱜᱮᱭᱟ᱾ ᱡᱤᱛᱨᱟᱹᱭ ᱫᱚ ᱯᱮ ᱥᱮᱨᱢᱟᱭ ᱵᱟᱹᱜᱤ ᱞᱮᱫ ᱛᱷᱚ ᱱᱤᱛᱚᱜ ᱯᱩᱱᱟᱜ ᱠᱞᱟᱥ ᱨᱮᱭ ᱯᱟᱲᱦᱟᱜ ᱠᱟᱱᱟ ᱡᱤᱛᱨᱟᱹᱭ᱾ ᱛᱚ ᱯᱮ ᱥᱮᱨᱢᱟ ᱵᱟᱹᱜᱤ ᱠᱟᱛᱮᱫ ᱠᱤᱱᱛᱩ ᱟᱨᱚ ᱡᱟᱦᱟᱸ ᱢᱚᱛᱷᱚᱱ ᱢᱟᱥᱴᱟᱨᱟᱜ ᱠᱟᱛᱷᱟ ᱞᱮᱠᱟᱛᱮ ᱟᱨᱚ ᱵᱷᱚᱨᱛᱤ ᱠᱟᱱᱟᱭ ᱟᱨ ᱱᱮᱥ ᱫᱚ 4 ᱠᱞᱟᱥ ᱫᱷᱟᱹᱨᱤᱡ, 4 ᱨᱮᱜᱮ ᱵᱷᱚᱨᱛᱤ ᱠᱟᱱᱟᱭ, ᱦᱮᱸ ᱥᱮ, 4 ᱠᱞᱟᱥ ᱨᱮ᱾ ᱢᱤᱫ ᱫᱤᱱ ᱢᱚᱛᱷᱚᱱ ᱟᱨ ᱡᱤᱛᱨᱟᱹᱭ ᱚᱝᱠᱚ ᱠᱚᱨᱟᱣ ᱠᱚᱨᱟᱣ ᱛᱮ ᱱᱩᱱᱟᱹᱜ ᱠᱤᱱ ᱜᱷᱳᱨ ᱟᱠᱟᱱᱟ, ᱵᱤᱞᱚᱢ ᱛᱮ ᱥᱮᱱ ᱠᱟᱛᱮ ᱧᱮᱞᱮᱫ ᱠᱚ ᱜᱟᱹᱭ ᱫᱚ ᱦᱟᱱᱛᱮ ᱱᱟᱛᱮ ᱠᱚ ᱧᱤᱨᱚᱜ ᱵᱟᱲᱟᱜ ᱠᱟᱱᱟ, ᱧᱤᱨ ᱵᱟᱲᱟ ᱟᱠᱟᱱᱟ᱾ ᱞᱟᱜᱟ ᱜᱩᱴᱭᱟᱹᱣ ᱠᱟᱛᱮ ᱦᱚᱸ ᱵᱟᱨᱭᱟ ᱜᱟᱹᱭ ᱫᱚ ᱵᱟᱭ ᱧᱟᱢᱮᱫ ᱠᱤᱱᱟ ᱠᱷᱟᱱ ᱟᱹᱰᱤ ᱵᱚᱛᱚᱨᱮᱱᱟ᱾ ᱯᱟᱸᱡᱟ ᱯᱟᱱᱛᱮ ᱛᱮ ᱧᱟᱢ ᱠᱮᱫ ᱠᱤᱱᱟᱭ, ᱨᱚᱛᱚᱱ ᱛᱟᱠᱚᱣᱟᱜ ᱜᱩᱦᱩᱢ ᱠᱤᱱ ᱡᱚᱡᱚᱢ ᱠᱟᱱᱟ, ᱦᱮᱸᱥᱮ᱾ ᱜᱟᱹᱭ ᱜᱩᱯᱤ ᱜᱩᱯᱤ ᱛᱮ ᱠᱤᱱᱛᱩ ᱚᱱᱠᱟ ᱡᱟᱦᱟᱸ ᱫᱚ ᱚᱝᱠᱚ ᱠᱚᱨᱟᱣ ᱠᱚᱨᱟᱣ ᱛᱮ ᱠᱤᱱᱛᱩ ᱩᱱᱟᱹᱜ ᱵᱤᱞᱚᱢ ᱟᱠᱟᱱᱟ ᱥᱮ ᱦᱤᱲᱤᱧ ᱩᱛᱟᱹᱨ ᱞᱮᱫ ᱛᱟᱭ ᱠᱟᱱᱟ ᱡᱤᱛᱨᱟᱹᱭ᱾ ᱛᱚ ᱠᱚᱛᱚᱠ ᱜᱩᱞᱳ ᱡᱟᱦᱟᱸ ᱜᱟᱹᱭ ᱯᱟᱸᱡᱟ ᱧᱟᱢ ᱠᱮᱫ ᱠᱚᱣᱟ, ᱠᱤᱱᱛᱩ ᱵᱟᱹᱠᱤ ᱫᱚ ᱵᱟᱭ ᱯᱟᱸᱡᱟ ᱧᱟᱢᱮᱫ ᱠᱚᱣᱟ᱾ ᱨᱚᱛᱚᱱ ᱮᱠᱮᱱ ᱫᱷᱚᱢᱠᱟᱣ ᱡᱚᱛᱚ ᱫᱚ ᱵᱟᱝ, ᱢᱚᱛᱚ ᱫᱚ ᱵᱟᱝ, ᱡᱮ ᱪᱤᱠᱨᱤᱡ ᱨᱮᱡ ᱠᱟᱛᱮᱫ ᱚᱱᱟ ᱪᱤᱠᱨᱤᱡ ᱛᱮᱜᱮ ᱡᱤᱛᱨᱟᱹᱭ ᱫᱚᱢᱮᱭ ᱫᱟᱞ ᱦᱚᱪᱚᱭᱮᱱᱟ᱾ ᱨᱟᱜ ᱵᱟᱲᱟ ᱠᱮᱫᱟᱭ᱾ ᱵᱟᱵᱮᱨ ᱞᱮᱠᱟ ᱦᱚᱲᱢᱚ ᱨᱮ ᱥᱟᱹᱴ ᱨᱟᱠᱟᱵ ᱮᱱ ᱛᱟᱭᱟ᱾ ᱨᱚᱛᱚᱱ ᱫᱟᱞ ᱢᱚᱛᱚ ᱠᱟᱛᱮᱫ ᱵᱟᱭ ᱛᱷᱤᱨᱞᱟᱹᱣ ᱞᱮᱱᱟ᱾ ᱜᱟᱹᱭᱮ ᱞᱟᱜᱟ ᱤᱫᱤ ᱠᱮᱫ ᱠᱤᱱᱟ ᱠᱷᱳᱣᱟᱲ ᱛᱮ᱾ ᱦᱮᱸᱥᱮ? ᱛᱚ ᱨᱚᱛᱚᱱ ᱦᱟᱲᱟᱢ ᱱᱚᱰᱮ ᱢᱤᱫᱴᱟᱝ ᱪᱤᱛᱟᱹᱨ ᱵᱚᱱ ᱧᱟᱢᱮᱫ ᱠᱟᱱᱟ, ᱟᱛᱳ ᱨᱮᱱ ᱜᱮ ᱡᱟᱦᱟᱸᱭ ᱫᱚ ᱩᱱᱤᱭᱟᱜ ᱜᱩᱦᱩᱢ ᱪᱤᱠᱟᱹ ᱡᱤᱛᱨᱟᱹᱭ ᱢᱟᱹᱡᱷᱤ ᱦᱟᱲᱟᱢ ᱨᱮᱱ ᱡᱟᱦᱟᱸᱭ ᱜᱟᱹᱭ ᱜᱩᱯᱤ ᱠᱟᱱ ᱛᱟᱦᱮᱸ ᱠᱟᱱᱟ, ᱩᱱᱠᱩ ᱵᱟᱨᱭᱟ ᱜᱟᱹᱭ ᱫᱚ ᱠᱤᱱᱛᱩ ᱨᱚᱛᱚᱱ ᱦᱟᱲᱟᱢᱟᱜ ᱜᱩᱦᱩᱢ ᱠᱤᱱ ᱡᱚᱢ ᱠᱟᱫᱟ᱾ ᱚᱱᱟ ᱞᱮᱠᱟᱛᱮ ᱡᱤᱛᱨᱟᱹᱭ ᱫᱚᱢᱮ ᱫᱟᱞ ᱠᱮᱫᱮᱭᱟ, ᱠᱤᱱᱛᱩ ᱫᱟᱞ ᱠᱟᱛᱮ ᱨᱮᱦᱚᱸ ᱠᱤᱱᱛᱩ ᱩᱱᱤᱭᱟᱜ ᱢᱚᱱᱮ ᱨᱮᱱᱟᱜ ᱡᱟᱦᱟᱸ ᱥᱟᱱᱛᱤ ᱵᱟᱝ ᱦᱩᱭ ᱞᱮᱱ ᱛᱟᱭᱟ᱾ ᱢᱩᱪᱟᱹᱫ ᱨᱮ ᱪᱤᱠᱟᱹ ᱠᱮᱫᱟᱭ ᱡᱮ ᱩᱱᱠᱤᱱ ᱜᱟᱹᱭ ᱠᱤᱱᱛᱩ ᱟᱡ ᱮ ᱞᱟᱜᱟ ᱤᱫᱤ ᱠᱮᱫ ᱠᱤᱱᱟ, ᱦᱮᱸ ᱥᱮ᱾ ᱡᱤᱛᱨᱟᱹᱭᱟᱜ ᱵᱚᱛᱚᱨ ᱫᱚ ᱟᱨᱦᱚᱸ ᱡᱟᱹᱥᱛᱤᱭᱮᱱᱟ᱾ ᱢᱟᱹᱡᱷᱤ ᱦᱟᱲᱟᱢ ᱦᱚᱸ ᱫᱚᱢᱮᱭ ᱮᱜᱮᱨ ᱠᱮᱫᱮᱭᱟ ᱟᱨ ᱠᱷᱳᱣᱟᱲ ᱠᱷᱚᱱ ᱵᱟᱨᱭᱟ ᱜᱟᱹᱭ ᱪᱷᱟᱰᱟᱣ ᱛᱮ ᱛᱤᱱᱟᱹᱜ ᱴᱟᱠᱟ ᱞᱟᱜᱟᱜᱼᱟ, ᱚᱱᱟ ᱫᱚ ᱡᱤᱛᱨᱟᱹᱭᱟᱜ ᱢᱟᱭᱱᱟ ᱠᱷᱚᱱ ᱠᱟᱴᱟᱜᱼᱟ ᱢᱮᱱᱛᱮᱭ ᱞᱟᱹᱭ ᱟᱫᱮᱭᱟ᱾ ᱦᱮᱸ ᱥᱮ, ᱡᱮᱦᱮᱛᱩ ᱱᱚᱰᱮ ᱡᱤᱛᱨᱟᱹᱭᱟᱜ ᱫᱳᱥ ᱠᱷᱟᱹᱛᱤᱨ ᱛᱮᱜᱮ ᱢᱟᱹᱡᱷᱤ ᱦᱟᱲᱟᱢ ᱨᱮᱱ ᱜᱟᱹᱭ ᱨᱚᱛᱚᱱᱟᱜ ᱯᱷᱚᱥᱚᱞ ᱥᱮ ᱜᱩᱦᱩᱢ ᱠᱚ ᱱᱚᱥᱴᱚ ᱟᱠᱟᱫᱟ, ᱚᱱᱟ ᱨᱮᱱᱟᱜ ᱡᱟᱦᱟᱸ ᱫᱟᱹᱵᱤ ᱫᱚᱦᱚ ᱞᱮᱫᱟᱭ ᱨᱚᱛᱚᱱ ᱦᱟᱲᱟᱢ ᱢᱟᱹᱡᱷᱤ ᱦᱟᱲᱟᱢ ᱴᱷᱮᱱ, ᱚᱱᱟ ᱠᱤᱱᱛᱩ ᱡᱤᱛᱨᱟᱹᱭᱟᱜ ᱢᱟᱭᱱᱮ ᱠᱷᱚᱱ ᱜᱮ ᱚᱱᱟ ᱫᱚ ᱠᱤᱱᱛᱩ ᱠᱟᱴᱟᱣ ᱨᱮᱱᱟᱜ ᱠᱟᱛᱷᱟ ᱱᱚᱰᱮ ᱢᱟᱹᱡᱷᱤ ᱦᱟᱲᱟᱢᱮ ᱞᱟᱹᱭᱮᱫ ᱠᱟᱱᱟ, ᱦᱮᱸ ᱥᱮ᱾ ᱮᱱᱦᱤᱞᱳᱜ ᱠᱤᱫᱩᱵ ᱵᱟᱝ ᱡᱚᱢ ᱠᱟᱛᱮᱫ ᱠᱚᱢ ᱡᱚᱢ ᱦᱚᱪᱚ ᱠᱮᱫᱮ ᱨᱮᱦᱚᱸ ᱛᱟᱞᱟ ᱧᱤᱫᱟᱹ ᱫᱷᱟᱹᱨᱤᱡ ᱡᱟᱹᱯᱤᱫ ᱫᱚ ᱵᱟᱝ ᱦᱩᱭᱩᱜ ᱠᱟᱱ ᱛᱟᱭᱟ᱾ ᱞᱩᱠᱩᱫ ᱞᱩᱠᱩᱫ ᱜᱤᱛᱤᱡ ᱠᱟᱛᱮᱫ ᱟᱡ ᱵᱟᱵᱟ, ᱟᱡ ᱜᱚᱜᱚ ᱮᱢᱟᱱᱮ ᱫᱤᱥᱟᱹᱭᱮᱫ ᱠᱚᱣᱟ᱾ ᱵᱟᱨ ᱵᱟᱨ ᱫᱤᱥᱟᱹᱭᱮᱫᱟᱭ ᱢᱟᱥᱴᱟᱨᱟᱜ ᱠᱟᱛᱷᱟ᱾ ᱛᱤᱭᱳᱜ ᱮᱱᱟ ᱵᱤᱰᱟᱹᱣ ᱫᱤᱱ, ᱮᱢ ᱠᱮᱫᱟᱭ ᱵᱤᱰᱟᱹᱣ᱾ ᱡᱤᱛᱨᱟᱹᱭ ᱯᱳᱭᱞᱳ ᱥᱟᱹᱨᱤ ᱨᱮᱭ ᱯᱟᱥ ᱠᱮᱫᱟ᱾ ᱡᱤᱛᱨᱟᱹᱭ ᱟᱨ ᱢᱟᱥᱴᱟᱨ ᱟᱹᱰᱤ ᱠᱤᱱ ᱨᱟᱹᱥᱠᱟᱹᱭᱮᱱᱟ᱾ ᱩᱱᱫᱤᱱ ᱨᱮᱭᱟᱜ ᱦᱟᱨᱠᱮᱛ ᱡᱮᱢᱚᱱ ᱦᱟᱨᱠᱮᱛ ᱫᱚ ᱵᱟᱝ ᱦᱩᱭᱟᱠᱟᱱ ᱞᱮᱠᱟ ᱜᱮᱠᱤᱱ ᱵᱩᱡᱷᱟᱹᱣ ᱠᱮᱫᱟ᱾ ᱢᱮᱱᱠᱷᱟᱱ ᱡᱤᱛᱨᱟᱹᱭᱟᱜ ᱫᱚ ᱜᱮᱫ ᱵᱮᱥ ᱠᱟᱛᱮᱫ ᱪᱮᱫ ᱦᱩᱭᱩᱜᱼᱟ? ᱫᱟᱜ ᱛᱷᱚ ᱢᱮᱱᱟᱜ ᱜᱮᱭᱟ᱾ ᱚᱱᱟᱛᱮ ᱡᱤᱛᱨᱟᱹᱭ ᱢᱮᱱ ᱠᱮᱫᱟ, "ᱵᱟᱝ ᱢᱟᱥᱴᱟᱨ, ᱟᱫᱚ ᱵᱟᱹᱧ ᱯᱟᱲᱦᱟᱜᱼᱟ᱾ ᱩᱱᱟᱹᱜ ᱦᱚᱲᱟᱜ ᱦᱩᱱᱤ, ᱦᱩᱦᱤ, ᱚᱯᱚᱢᱟᱱ, ᱠᱤᱥᱟᱹᱲ, ᱮᱜᱮᱨ ᱥᱟᱦᱟᱣ ᱦᱩᱭᱩᱜ ᱠᱟᱱᱟ, ᱦᱮᱸᱥᱮ᱾ ᱛᱚ ᱱᱚᱰᱮ ᱡᱟᱦᱟᱸ ᱟᱨᱚ ᱢᱤᱫᱴᱟᱝ ᱢᱚᱛᱷᱚᱱᱟᱜ ᱢᱚᱱᱮ ᱠᱤᱱᱛᱩ ᱵᱟᱹᱲᱤᱡᱚᱜ ᱠᱟᱱᱟ, ᱡᱟᱦᱟᱸ ᱫᱚ ᱦᱩᱭᱩᱜ ᱠᱟᱱᱟ ᱱᱚᱰᱮ ᱟᱡ ᱡᱟᱦᱟᱸ ᱯᱟᱥ ᱠᱮᱫᱟᱭ ᱮᱵᱚᱝ ᱪᱮᱛᱟᱱ ᱥᱟᱨᱮᱛᱮ ᱵᱤᱰᱟᱹᱣ ᱨᱮ, ᱠᱤᱱᱛᱩ ᱛᱟᱹᱣ ᱨᱮᱦᱚᱸ ᱟᱹᱰᱤ ᱠᱤᱱ ᱨᱟᱹᱥᱠᱟᱹ ᱞᱮᱱᱟ ᱢᱚᱛᱷᱚᱱ ᱟᱨ ᱢᱚᱛᱷᱚᱱ ᱢᱟᱥᱴᱟᱨᱮ ᱨᱟᱹᱥᱠᱟᱹ ᱞᱮᱱᱟ ᱟᱨ ᱟᱡ ᱡᱤᱛᱨᱟᱹᱭ ᱦᱚᱸᱭ ᱨᱟᱹᱥᱠᱟᱹ ᱞᱮᱱ ᱜᱮᱭᱟ᱾ ᱠᱤᱱᱛᱩ ᱡᱟᱦᱟᱸ ᱱᱚᱰᱮ ᱟᱨᱚ ᱡᱤᱛᱨᱟᱹᱭ ᱮ ᱩᱭᱦᱟᱹᱨ ᱵᱷᱟᱵᱽᱱᱟᱭᱮᱫ ᱠᱟᱱᱟ ᱡᱮ ᱩᱱᱟᱹᱜ ᱦᱚᱲᱟᱜ, ᱦᱮᱸ, ᱟᱛᱳ ᱨᱮᱱ ᱦᱚᱲᱟᱜ ᱦᱩᱱᱟᱦᱩᱱᱤ ᱢᱮᱱᱫᱚ ᱚᱯᱚᱢᱟᱱ ᱟᱨ ᱪᱮᱫ ᱞᱮᱫᱟᱭ ᱡᱮ ᱡᱟᱦᱟᱸ ᱴᱷᱮᱱ ᱟᱡ ᱮ ᱠᱟᱹᱢᱤᱭᱮᱫ ᱠᱟᱱᱟ, ᱜᱩᱯᱤ ᱢᱟᱨᱦᱟ ᱠᱟᱹᱢᱤ ᱠᱟᱱᱟᱭ, ᱚᱸᱰᱮ ᱠᱤᱱᱛᱩ ᱪᱤᱠᱟᱹᱭᱮᱫᱟᱭ, ᱚᱸᱰᱮ ᱦᱚᱸ ᱠᱤᱱᱛᱩ ᱮᱜᱮᱨ ᱡᱚᱢ ᱦᱩᱭᱩᱜ ᱠᱟᱱ ᱛᱟᱭᱟ᱾ ᱚᱱᱟᱛᱮ ᱞᱮᱠᱟ ᱞᱮᱫᱟᱭ ᱡᱮ ᱡᱟ ᱴᱩᱠᱩᱧ ᱯᱟᱲᱦᱟᱣ ᱠᱟᱱᱟ ᱟᱫᱚ ᱵᱟᱹᱧ ᱯᱟᱲᱦᱟᱜᱼᱟ, ᱵᱟᱹᱧ ᱯᱟᱲᱦᱟᱜᱼᱟ, ᱢᱚᱛᱷᱚᱱᱮ ᱢᱮᱛᱟᱭ ᱠᱟᱱᱟ, ᱢᱚᱛᱷᱚᱱ ᱢᱟᱥᱴᱟᱨᱮ ᱢᱮᱛᱟᱭ ᱠᱟᱱᱟ᱾ ᱦᱮᱸ, ᱡᱤᱛᱨᱟᱹᱭᱟᱜ ᱨᱟᱜ ᱢᱮᱫᱦᱟ ᱧᱮᱞ ᱠᱟᱛᱮᱫ ᱢᱟᱥᱴᱟᱨ ᱟᱹᱰᱤ ᱫᱩᱠᱮ ᱟᱹᱭᱠᱟᱹᱣ ᱠᱮᱫᱟ᱾ ᱩᱭᱦᱟᱹᱨ ᱮᱫᱟᱢ, ᱢᱤᱫᱴᱟᱝ ᱦᱚᱲ ᱟᱯᱱᱟᱨᱟᱜ ᱠᱩᱨᱩᱢᱩᱴᱩ, ᱟᱯᱱᱟᱨᱟᱜ ᱡᱟᱸᱜᱟ ᱛᱮ ᱛᱤᱸᱜᱩ ᱠᱮᱴᱮᱡᱚᱜ ᱨᱮᱦᱚᱸ ᱛᱤᱱᱟᱹᱜ ᱦᱚᱲᱟᱜ ᱦᱩᱦᱤ, ᱦᱟᱨᱠᱮᱛ, ᱥᱟᱥᱮᱛ ᱥᱟᱦᱟᱣ ᱦᱩᱭᱩᱜ ᱛᱟᱭᱟ, ᱦᱟᱣ ᱦᱩᱭᱩᱜᱼᱟ᱾ ᱢᱚᱛᱷᱚᱱ ᱢᱟᱥᱴᱟᱨ ᱞᱮᱸᱜᱟ ᱛᱤ ᱛᱮ ᱡᱤᱛᱨᱟᱹᱭᱟᱜ ᱵᱚᱦᱚᱜ, ᱡᱚᱡᱚᱢ ᱛᱤ ᱛᱮ ᱢᱮᱫ ᱫᱟᱜ ᱡᱚᱫ ᱛᱩᱞᱩᱡ ᱡᱤᱛᱨᱟᱹᱭ ᱢᱮᱛᱟᱫᱮᱭᱟ, "ᱵᱟᱹᱵᱩ ᱡᱤᱛᱨᱟᱹᱭ, ᱟᱞᱚᱢ ᱨᱟᱜᱟ ᱵᱟᱵᱟ, ᱪᱤ ᱵᱟᱝ ᱠᱚ ᱨᱟᱜᱟ᱾ ᱟᱸᱡᱚᱢ ᱢᱮ, ᱢᱤᱫᱴᱟᱝ ᱵᱷᱟᱜᱮ ᱡᱤᱱᱤᱥ ᱠᱚᱨᱟᱣ ᱞᱟᱹᱜᱤᱫ ᱛᱮᱫᱚ ᱱᱚᱝᱠᱟ ᱜᱮ ᱦᱟᱨᱠᱮᱛ ᱥᱟᱥᱮᱛ ᱧᱟᱢᱚᱜᱼᱟ᱾ ᱟᱢ ᱫᱚ ᱪᱤᱱᱛᱟᱹᱭᱟᱢ ᱟᱢᱟᱜ ᱴᱷᱟᱹᱣᱠᱟᱹ ᱟᱠ ᱥᱚᱦᱚᱨ ᱛᱤᱭᱳᱜ ᱞᱟᱹᱜᱤᱫ᱾ ᱡᱤᱛᱨᱟᱹᱭ, ᱟᱢ ᱫᱚ ᱱᱤᱛᱚᱜ ᱵᱟᱢ ᱵᱩᱡᱽ ᱫᱟᱲᱮᱭᱟᱜ ᱠᱟᱱᱟ᱾ ᱚᱞᱚᱜ ᱮᱢ ᱥᱮᱬᱟ ᱞᱮᱠᱷᱟᱱ ᱟᱢᱟᱜ ᱡᱤᱭᱚᱱ ᱰᱟᱦᱟᱨ ᱜᱮ ᱵᱚᱫᱚᱞ ᱩᱛᱟᱹᱨᱚᱜᱼᱟ, ᱦᱮᱸᱥᱮ? ᱟᱢ ᱫᱚ ᱥᱠᱩᱞ ᱪᱟᱞᱟᱜ ᱫᱚ ᱵᱟᱝ ᱦᱩᱭᱩᱜ ᱛᱟᱢᱟ, ᱜᱩᱯᱤ ᱜᱩᱯᱤ ᱛᱮᱜᱮ ᱯᱟᱲᱦᱟᱜ ᱟᱢ᱾ ᱟᱢ ᱦᱟᱭ ᱥᱠᱩᱞ ᱨᱮ ᱥᱮᱱ ᱠᱟᱛᱮ ᱡᱷᱚᱛᱚᱧ ᱵᱮᱵᱚᱥᱛᱷᱟ ᱟᱢᱟ᱾ ᱟᱢ ᱜᱚ ᱛᱚ 1 ᱵᱤᱜᱷᱟᱹ ᱦᱟᱥᱟ ᱦᱟᱛᱟᱣ ᱞᱟᱹᱜᱤᱫ ᱟᱨ ᱱᱤᱛᱚᱜ ᱛᱚ ᱠᱟᱹᱢᱤ ᱛᱮᱜᱮ ᱞᱟᱡ ᱫᱚ ᱪᱟᱞᱟᱜ ᱠᱟᱱ ᱛᱟᱢᱟ, ᱦᱮᱸᱥᱮ?" ᱛᱚ ᱛᱚ ᱱᱚᱰᱮ ᱡᱟᱦᱟᱸ ᱢᱚᱛᱷᱚᱱ ᱢᱟᱥᱴᱟᱨᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱚᱱᱟ ᱠᱤᱱᱛᱩ ᱥᱟᱱᱟᱢᱟᱜ ᱜᱮ ᱠᱤᱱᱛᱩ ᱡᱤᱛᱨᱟᱹᱭ ᱴᱷᱮᱱ ᱚᱱᱟ ᱠᱟᱛᱷᱟ ᱡᱤᱛᱨᱟᱹᱭ ᱢᱮᱛᱟᱭ ᱠᱟᱱᱟ᱾ ᱟᱨ ᱡᱤᱛᱨᱟᱹᱭᱟᱜ ᱵᱷᱚᱵᱤᱥᱥᱚᱛ ᱥᱮ ᱛᱟᱭᱚᱢ ᱫᱟᱨᱟᱢ ᱨᱮᱱᱟᱜ ᱡᱟᱦᱟᱸ ᱠᱟᱛᱷᱟ, ᱚᱱᱟ ᱠᱚ ᱠᱤᱱᱛᱩ ᱥᱟᱱᱟᱢᱟᱜ ᱜᱮ ᱞᱟᱹᱭ ᱵᱩᱡᱷᱟᱹᱣᱮ ᱠᱟᱱᱟ᱾ ᱡᱮᱦᱮᱛᱩ ᱱᱚᱰᱮ ᱵᱟᱨ ᱵᱟᱨ ᱜᱮ ᱡᱤᱛᱨᱟᱹᱭ ᱢᱟᱱᱮ ᱵᱟᱝ ᱯᱟᱲᱦᱟᱣ ᱨᱮᱱᱟᱜ ᱠᱟᱛᱷᱟ ᱪᱤᱠᱟᱹ ᱱᱚᱰᱮ ᱞᱟᱹᱭᱮᱫ ᱠᱟᱱᱟᱭ᱾ ᱟᱨ ᱚᱱᱟ ᱞᱮᱠᱟᱛᱮ ᱡᱟᱦᱟᱸ ᱫᱚ ᱢᱚᱛᱷᱚᱱ ᱢᱟᱥᱴᱟᱨ ᱠᱤᱱᱛᱩ ᱩᱱᱤ ᱯᱟᱲᱦᱟᱜ ᱠᱷᱚᱱ ᱪᱷᱟᱰᱟᱜ ᱢᱟᱭ, ᱚᱱᱟ ᱦᱚᱸ ᱠᱤᱱᱛᱩ ᱵᱟᱝ ᱮ ᱪᱟᱭ ᱠᱟᱱᱟ, ᱦᱮᱸᱥᱮ᱾ ᱛᱚ ᱤᱱᱟᱹᱛᱮ ᱪᱮᱫ ᱞᱮᱫᱟ ᱡᱮ ᱦᱟᱭ ᱥᱠᱩᱞ ᱨᱮᱦᱚᱸ ᱠᱤᱱᱛᱩ ᱡᱤᱛᱨᱟᱹᱭ ᱪᱤᱠᱟᱹ ᱯᱟᱲᱦᱟᱣ ᱨᱮᱱᱟᱜ ᱡᱟᱦᱟᱸ ᱵᱮᱵᱚᱥᱛᱷᱟ, ᱚᱱᱟᱭ ᱠᱚᱨᱟᱣᱟᱭᱟ᱾ ᱟᱢ ᱫᱚ ᱢᱮᱛᱟᱭ ᱠᱟᱱᱟ, ᱥᱠᱩᱞ ᱫᱚ ᱪᱟᱞᱟᱜ ᱵᱟᱝ ᱦᱩᱭᱩᱜ ᱛᱟᱢᱟ, ᱟᱢ ᱫᱚ ᱠᱷᱟᱹᱞᱤ ᱚᱸᱰᱮ ᱪᱤᱠᱟᱹᱭ ᱢᱮ, ᱡᱮ ᱜᱟᱹᱭ ᱜᱩᱯᱤ ᱢᱮ ᱟᱨ ᱵᱟᱹᱠᱤ ᱫᱚ ᱟᱡ ᱮ ᱠᱟᱹᱢᱤᱭᱟ᱾ ᱛᱟᱨᱯᱚᱨ ᱚᱸᱰᱮ ᱞᱟᱹᱭᱫᱟᱭ, ᱟᱨᱚ ᱱᱚᱰᱮ ᱞᱟᱹᱭᱫᱟᱭ, ᱵᱟᱹᱵᱩ, ᱥᱠᱩᱞ ᱨᱮ ᱯᱟᱲᱦᱟᱣ ᱠᱟᱛᱮᱫ ᱫᱚ ᱟᱭᱢᱟ ᱜᱤᱫᱽᱨᱟᱹᱧ ᱥᱤᱠᱷᱱᱟᱹᱛ ᱟᱠᱟᱫ ᱠᱚᱣᱟ, ᱢᱮᱱᱠᱷᱟᱱ ᱢᱤᱫᱴᱟᱝ ᱢᱟᱦᱟᱨᱟ ᱜᱟᱹᱭ ᱜᱩᱯᱤ ᱛᱩᱞᱩᱡ ᱤᱧ ᱥᱤᱠᱷᱱᱟᱹᱛ ᱫᱟᱲᱮᱭᱟᱭᱟ ᱥᱮ ᱵᱟᱝ, ᱚᱱᱟᱜᱮ ᱟᱢ ᱴᱷᱮᱱᱤᱧ ᱵᱤᱰᱟᱹᱣᱟ᱾ ᱡᱤᱛᱨᱟᱹᱭ, ᱟᱢ ᱫᱚ ᱚᱠᱚᱭᱟᱜ ᱠᱟᱛᱷᱟ ᱦᱚᱸ ᱟᱞᱚᱢ ᱟᱸᱡᱚᱢᱟ, ᱟᱞᱚᱢ ᱵᱚᱛᱚᱨᱚᱜᱼᱟ᱾ ᱢᱟᱹᱱᱢᱤ ᱜᱮ ᱡᱷᱚᱛᱚ ᱠᱚ ᱫᱟᱲᱮᱭᱟᱜᱼᱟ, ᱟᱢ ᱦᱚᱸ ᱡᱷᱚᱛᱚᱢ ᱫᱟᱲᱮᱭᱟᱜᱼᱟ, ᱡᱷᱚᱛᱚ᱾ ᱟᱨ ᱱᱤᱛ ᱦᱚᱸ ᱡᱮ ᱟᱢᱟᱜ ᱵᱷᱟᱜᱮ ᱞᱟᱹᱜᱤᱫ ᱜᱤᱧ ᱞᱟᱹᱭ ᱮᱫᱟ, ᱱᱚᱣᱟ ᱫᱚ ᱦᱟᱯᱮᱱ ᱟᱹᱠᱷᱤᱨ ᱦᱤᱞᱳᱜ ᱢᱤᱞᱟᱹᱣ ᱠᱟᱛᱮᱢ ᱧᱮᱞᱟ᱾ ᱡᱤᱛᱨᱟᱹᱭ, ᱪᱮᱫ ᱮᱢ ᱢᱮᱱᱮᱫᱟ, ᱢᱟᱥᱮ ᱞᱟᱹᱭ ᱢᱮ᱾ ᱛᱚ ᱱᱚᱣᱟ ᱠᱚ ᱢᱮᱱ ᱠᱟᱛᱮᱫ ᱜᱮ ᱠᱤᱱᱛᱩ ᱢᱚᱛᱷᱚᱱ ᱢᱟᱥᱴᱟᱨ ᱡᱤᱛᱨᱟᱹ ᱴᱷᱮᱱ ᱠᱷᱚᱱ ᱟᱨᱚ ᱵᱟᱰᱟᱭ ᱥᱟᱱᱟᱭᱮ ᱠᱟᱱᱟ᱾ ᱱᱤᱛᱚᱜ ᱟᱫᱚ ᱡᱟᱦᱟᱸ ᱟᱢᱮᱢ ᱞᱟᱹᱭᱮᱫ ᱛᱟᱦᱮᱸ ᱠᱟᱱᱟ ᱡᱮ ᱤᱧ ᱫᱚ ᱚᱞᱚᱜ ᱯᱟᱲᱦᱟᱜ ᱟᱫᱚ ᱵᱟᱹᱧ ᱯᱟᱲᱦᱟᱜᱼᱟ, ᱠᱤᱱᱛᱩ ᱱᱤᱛᱚᱜ ᱡᱟᱦᱟᱸ ᱠᱚ ᱠᱟᱛᱷᱟ ᱢᱮᱱ ᱠᱟᱛᱮᱫ ᱟᱫᱚ ᱟᱨᱚᱭ ᱠᱩᱞᱤᱭᱮ ᱠᱟᱱᱟ ᱢᱩᱪᱟᱹᱫ ᱨᱮ, ᱢᱟ ᱱᱤᱛᱚᱜ ᱟᱢᱟᱜ ᱢᱚᱱᱮ ᱚᱠᱟ ᱞᱮᱠᱟᱭ ᱵᱷᱟᱹᱵᱤᱛ ᱮᱫ ᱛᱟᱢᱟ, ᱥᱮ ᱩᱭᱦᱟᱹᱨ ᱠᱟᱛᱮᱫ ᱥᱮ ᱵᱷᱟᱹᱵᱤᱛ ᱠᱟᱛᱮᱫ ᱞᱟᱹᱭ ᱢᱮ, ᱟᱢ ᱪᱮᱫ ᱮᱢ ᱪᱤᱠᱟᱹᱭᱟ ᱢᱮᱱᱛᱮ᱾ ᱛᱟᱯᱚᱨᱮ ᱡᱤᱛᱨᱟᱹᱭ ᱪᱮᱫ ᱮ ᱢᱮᱱᱮᱫ ᱠᱟᱱᱟ ᱡᱮ, ᱡᱤᱛᱨᱟᱹᱭ, ᱯᱟᱪᱮ ᱵᱟᱹᱧ ᱫᱟᱲᱮᱭᱟᱜ᱾ ᱢᱟᱥᱴᱟᱨ, ᱫᱟᱲᱮᱭᱟᱜ ᱟᱢ ᱡᱤᱛᱨᱟᱹᱭ, ᱫᱟᱲᱮᱭᱟᱜ ᱟᱢ, ᱤᱧᱤᱧ ᱢᱮᱱᱮᱫᱟ, ᱫᱟᱲᱮᱭᱟᱜ ᱟᱢ᱾ ᱛᱚ ᱱᱚᱰᱮ ᱟᱨᱚ ᱡᱤᱛᱨᱟᱹᱭ ᱪᱤᱠᱟᱹᱜ ᱠᱟᱱᱟ ᱡᱮ ᱵᱚᱛᱚᱨᱚᱜ ᱠᱟᱱᱟᱭ ᱡᱮ ᱤᱧ ᱡᱩᱫᱤ ᱥᱠᱩᱞ ᱠᱚ ᱵᱟᱹᱧ ᱪᱟᱞᱟᱜᱼᱟ ᱥᱮ ᱫᱟᱲᱮᱭᱟᱜᱼᱟ ᱥᱮ ᱵᱟᱝ ᱫᱟᱲᱮᱭᱟᱜᱼᱟ, ᱠᱤᱱᱛᱩ ᱱᱚᱰᱮ ᱟᱨᱚ ᱚᱱᱟ ᱥᱟᱦᱚᱥ ᱥᱮ ᱩᱫᱽᱜᱟᱹᱣ ᱢᱚᱛᱷᱚᱱ ᱢᱟᱥᱴᱟᱨ ᱡᱤᱛᱨᱟᱹᱭ ᱴᱷᱮᱱᱮ ᱢᱮᱛᱟᱭ ᱠᱟᱱᱟ ᱡᱮ ᱟᱢ ᱫᱚᱢ ᱫᱟᱲᱮᱭᱟᱜᱼᱟ, ᱦᱮᱸ ᱥᱮ᱾ ᱛᱚ ᱱᱚᱝᱠᱟᱱᱟᱜ ᱢᱤᱫᱴᱟᱝ ᱩᱛᱥᱟᱦᱚ ᱥᱮ ᱫᱟᱲᱮ ᱥᱮ ᱥᱟᱱᱟᱢᱟᱜ ᱠᱟᱹᱢᱤ ᱨᱮᱜᱮ ᱜᱚᱲᱚᱭ ᱮᱢᱟᱭ ᱠᱟᱱᱟ, ᱦᱮᱸ, ᱱᱩᱛᱚᱱ ᱢᱟᱥᱴᱟᱨ ᱜᱤᱫᱽᱨᱟᱹ ᱠᱚ ᱮᱢᱟᱭ ᱠᱟᱱᱟ᱾ ᱚᱱᱟ ᱞᱮᱠᱟᱛᱮ ᱞᱟᱹᱭᱫᱟᱭ ᱟᱢᱮᱢ ᱫᱟᱲᱮᱭᱟᱜᱼᱟ ᱥᱮ ᱟᱢ ᱴᱷᱮᱱ ᱡᱟᱦᱟᱸ ᱜᱩᱱ ᱥᱮ ᱡᱟᱦᱟᱸ ᱫᱟᱲᱮ ᱢᱮᱱᱟᱜ ᱟᱠᱟᱫᱟ, ᱚᱱᱟ ᱫᱚ ᱠᱤᱱᱛᱩ ᱟᱢ ᱴᱷᱮᱱ ᱫᱚ ᱥᱮ ᱟᱢ ᱫᱚ ᱵᱟᱝ ᱟᱴᱚᱠᱚᱜᱼᱟ᱾ ᱢᱤᱫᱴᱟᱝ ᱴᱷᱟᱠᱮᱫ ᱴᱷᱟᱠᱮᱫ ᱡᱷᱟᱹᱞ ᱥᱟᱦᱮᱫ ᱟᱲᱟᱜ ᱛᱩᱞᱩᱡ ᱡᱤᱛᱨᱟᱹᱭ ᱢᱮᱱ ᱠᱮᱫᱟ, ᱢᱟᱥᱴᱟᱨ, ᱡᱚᱠᱷᱚᱱᱮᱢ ᱢᱮᱱ ᱮᱫᱟ ᱛᱤᱭᱟᱹᱜ ᱠᱤᱭᱟᱹᱧ ᱯᱟᱲᱦᱟᱜ᱾ ᱦᱮᱸ, ᱢᱟᱥᱴᱟᱨᱮ ᱢᱮᱱ ᱠᱮᱫᱟ, ᱦᱮᱸ ᱡᱤᱛᱨᱟᱹᱭ, ᱟᱢ ᱫᱚᱢ ᱦᱟᱛᱟᱣ ᱠᱟᱛᱮᱫ ᱛᱚᱜᱚᱡ ᱰᱟᱴᱟ ᱠᱟᱛᱮᱫ ᱞᱟᱦᱟ ᱪᱟᱞᱟᱜ ᱢᱮ, ᱞᱟᱦᱟ ᱪᱟᱞᱟᱜ ᱢᱮ, ᱦᱮᱸᱥᱮ᱾ ᱛᱟᱨᱯᱚᱨᱮ ᱞᱟᱹᱭᱫᱟ, ᱢᱚᱛᱷᱚᱱ ᱦᱟᱭ ᱥᱠᱩᱞ ᱨᱮ ᱥᱮᱱ ᱠᱟᱛᱮᱫ ᱡᱷᱚᱛᱚᱭ ᱞᱟᱹᱭ ᱵᱩᱡᱷᱟᱹᱣᱟᱫ ᱠᱚᱣᱟ ᱯᱨᱟᱭᱵᱷᱮᱴ ᱛᱮ ᱵᱤᱰᱟᱹᱣ ᱮᱢ ᱨᱮᱭᱟᱜ ᱠᱟᱛᱷᱟ, ᱦᱮᱸᱥᱮ᱾ ᱛᱚ ᱯᱨᱟᱭᱵᱷᱮᱴ ᱛᱮ ᱮᱢ ᱠᱟᱛᱷᱟ, ᱡᱟᱦᱟᱸ ᱫᱚ ᱩᱱᱤ ᱫᱚ ᱠᱤᱱᱛᱩ ᱪᱤᱠᱟᱹ ᱠᱞᱟᱥ ᱠᱚᱫᱚ ᱥᱮ ᱱᱚᱝᱠᱟᱱᱟᱜ ᱩᱱᱤᱭᱟᱜ ᱫᱚ ᱵᱟᱭ ᱪᱟᱞᱟᱜᱼᱟ, ᱦᱮᱸ ᱵᱟᱭ ᱦᱤᱡᱩᱜᱼᱟ, ᱠᱤᱱᱛᱩ ᱩᱱᱤ ᱯᱨᱟᱭᱵᱷᱮᱴ ᱵᱤᱰᱟᱹᱣ ᱫᱚ ᱠᱤᱱᱛᱩᱭ ᱮᱢᱟ᱾ ᱛᱟᱦᱚᱞᱮ ᱛᱟᱨᱯᱚᱨᱮ ᱪᱮᱫ ᱞᱮᱫᱟᱭ? ᱟᱨᱦᱚᱸ ᱮᱦᱚᱵ ᱮᱱᱟ ᱡᱤᱛᱨᱟᱹᱭᱟᱜ ᱪᱤᱠᱟᱹ? ᱡᱤᱛᱨᱟᱹᱭᱟᱜ ᱜᱟᱹᱭ ᱜᱩᱯᱤ ᱛᱩᱞᱩᱡ ᱯᱟᱲᱦᱟᱜ᱾ ᱠᱤᱱᱛᱩ ᱯᱳᱭᱞᱳ ᱨᱮ ᱡᱟᱦᱟᱸ ᱧᱮᱞᱚᱜ ᱠᱟᱱᱟ ᱡᱮ ᱜᱟᱹᱭ ᱜᱩᱯᱤ ᱜᱩᱯᱤ ᱛᱮ ᱠᱤᱱᱛᱩ ᱯᱨᱟᱭᱢᱟᱨᱤ ᱥᱠᱩᱞᱮ ᱯᱟᱥ ᱠᱟᱫᱟ, ᱥᱮ ᱯᱨᱟᱭᱢᱟᱨᱤ ᱯᱟᱥ ᱯᱚᱨᱮ ᱟᱨᱚ ᱡᱟᱦᱟᱸ ᱱᱤᱛᱚᱜ ᱦᱟᱭ ᱥᱠᱩᱞ ᱛᱮ ᱵᱷᱚᱨᱛᱤᱜ ᱠᱟᱱᱟ, ᱚᱸᱰᱮ ᱦᱚᱸ ᱠᱤᱱᱛᱩ ᱟᱨᱚ ᱪᱤᱠᱟᱹᱭᱮᱱᱟ, ᱥᱮ ᱚᱱᱠᱟ ᱜᱮ ᱯᱚᱨᱤᱥᱛᱷᱤᱛᱤ ᱫᱚ ᱢᱮᱱᱟᱜ ᱟᱠᱟᱫ ᱛᱟᱭᱟ ᱡᱮ ᱜᱟᱹᱭ ᱜᱩᱯᱤ ᱜᱩᱯᱤ ᱛᱮᱜᱮ ᱠᱤᱱᱛᱩ ᱩᱱᱤ ᱫᱚ ᱟᱨᱚ ᱯᱟᱲᱦᱟᱜ ᱦᱩᱭᱩᱜ ᱛᱟᱭᱟ᱾ ᱢᱚᱛᱷᱚᱱ ᱡᱟᱦᱟᱸ ᱨᱮ ᱦᱳᱥᱴᱮᱞ ᱛᱟᱹᱱᱤᱡ ᱨᱮᱭ ᱵᱷᱚᱨᱛᱤ ᱫᱟᱲᱮ ᱠᱮᱭᱟ, ᱢᱮᱱᱠᱷᱟᱱ ᱵᱟᱭ ᱵᱷᱚᱨᱛᱤ ᱠᱮᱫᱮᱭᱟ᱾ ᱱᱚᱣᱟ ᱩᱭᱦᱟᱹᱨ ᱠᱟᱛᱮᱫ ᱡᱮ ᱟᱛᱳ ᱨᱮ ᱠᱷᱚᱱ ᱢᱟᱥᱴᱟᱨᱟᱜ ᱦᱮᱯᱟᱡᱚᱛ ᱟᱨ ᱥᱤᱠᱷᱱᱟᱹᱛ ᱮ ᱧᱟᱢᱟ ᱟᱨ ᱡᱟᱦᱟᱸᱭ ᱨᱳᱡᱽᱜᱟᱨᱟ, ᱚᱱᱟ ᱫᱚ ᱟᱡ ᱜᱚ-ᱟᱜ ᱥᱚᱝᱥᱟᱨ ᱪᱟᱞᱟᱣ ᱨᱮ ᱜᱚᱲᱚᱭ ᱧᱟᱢᱟ᱾ ᱟᱡ ᱜᱚᱣᱟᱜ ᱢᱚᱱᱮ ᱡᱤᱣᱤ ᱦᱚᱸ ᱛᱷᱤᱨᱞᱟᱹ ᱛᱟᱦᱮᱱᱟ᱾ ᱡᱚᱠᱷᱚᱱ 10 ᱠᱞᱟᱥᱮ ᱯᱟᱲᱦᱟᱜ ᱠᱟᱱᱟ, ᱴᱮᱥᱴ ᱵᱤᱰᱟᱹᱣᱮ ᱮᱢᱟ᱾ ᱢᱟᱹᱡᱷᱤ ᱦᱟᱲᱟᱢᱮ ᱢᱮᱱ ᱠᱮᱫᱟ, ᱡᱤᱛᱨᱟᱹᱭ ᱦᱟᱨᱟ ᱦᱚᱛᱚᱢ ᱦᱟᱨᱟᱭᱮᱱᱟ, ᱛᱚ ᱥᱤᱭᱳᱜ ᱪᱟᱥᱵᱟᱥ ᱠᱚ ᱠᱟᱹᱢᱤ ᱢᱮ, ᱵᱮᱥᱤ ᱢᱟᱹᱦᱱᱟᱹᱧ ᱮᱢᱟᱢᱟ᱾" ᱡᱤᱛᱨᱟᱹᱭ ᱢᱮᱱ ᱠᱮᱫᱟ, "ᱢᱟᱹᱡᱷᱤ ᱦᱟᱲᱟᱢ, ᱤᱧ ᱫᱚ ᱜᱟᱹᱭ ᱜᱩᱯᱤ ᱠᱚᱣᱟ, ᱪᱮᱫᱟᱜ ᱥᱮ ᱤᱧᱟᱹᱜ ᱛᱷᱚᱲᱟ ᱚᱠᱛᱚ ᱨᱮᱱᱟᱜ ᱡᱟᱹᱨᱩᱲ ᱢᱮᱱᱟᱜᱼᱟ ᱥᱮ ᱢᱮᱱᱟᱜ ᱛᱤᱧᱟᱹ, ᱵᱚᱨᱚᱱᱪᱚ ᱢᱟᱹᱭᱱᱟᱹ ᱫᱚ ᱠᱚᱢ ᱜᱮ ᱤᱢᱟᱹᱧ ᱢᱮ᱾" ᱢᱟᱹᱡᱷᱤ ᱦᱟᱲᱟᱢᱮ ᱢᱮᱱ ᱠᱮᱫᱟ, "ᱵᱟᱹᱵᱩ, ᱢᱟᱹᱭᱱᱟᱹ ᱫᱚ ᱠᱚᱢ ᱜᱮ ᱞᱟᱜᱟᱣᱟᱹᱧ ᱠᱟᱱᱟ, ᱴᱷᱤᱠ ᱜᱮ, ᱢᱮᱱᱠᱷᱟᱱ ᱦᱟᱨᱟ ᱠᱟᱱᱟᱢ, ᱡᱚᱢ ᱦᱚᱸ ᱛᱚ ᱵᱮᱥᱤ ᱞᱟᱜᱟᱣᱟᱹᱧ ᱠᱟᱱᱟ᱾ ᱚᱱᱟᱛᱮ ᱤᱧᱟᱹᱜ ᱢᱮᱱ ᱫᱚ ᱜᱩᱯᱤ ᱢᱚᱛᱚ ᱞᱟᱹᱜᱤᱫ ᱫᱚ ᱟᱢ ᱫᱚ ᱚᱦᱚᱧ ᱫᱚᱦᱚ ᱠᱮᱢᱟ᱾" ᱦᱮᱸᱥᱮ? ᱱᱚᱰᱮ ᱠᱤᱱᱛᱩ ᱢᱤᱫᱴᱟᱝ ᱢᱟᱹᱡᱷᱤ ᱦᱟᱲᱟᱢᱟᱜ ᱚᱠᱟ ᱞᱮᱠᱟᱱᱟᱜ ᱩᱭᱦᱟᱹᱨ ᱥᱮ ᱪᱤᱱᱛᱟᱹ ᱵᱷᱟᱵᱽᱱᱟ ᱠᱟᱱ ᱛᱟᱭᱟ᱾ ᱛᱚ ᱱᱚᱰᱮ ᱢᱮᱱᱫᱟᱭ, ᱛᱚ ᱡᱮᱦᱮᱛᱩ ᱱᱚᱰᱮ ᱡᱟᱦᱟᱸ ᱡᱤᱛᱨᱟᱹᱭ ᱢᱮᱱᱮᱫ ᱠᱟᱱᱟ ᱡᱮ ᱤᱧ ᱫᱚ ᱱᱤᱛᱚᱜ ᱠᱟᱹᱴᱤᱡ ᱯᱟᱲᱦᱟᱜ ᱠᱟᱹᱱᱟᱹᱧ, ᱛᱚ ᱰᱟᱭᱨᱮᱠᱴ ᱵᱟᱝ ᱢᱮᱱ ᱠᱟᱛᱮ ᱨᱮᱦᱚᱸ ᱞᱟᱹᱭᱫᱟᱭ ᱤᱧ ᱫᱚ ᱱᱤᱛᱚᱜ ᱫᱚ ᱤᱧᱟᱹᱜ ᱥᱚᱢᱚᱭ ᱨᱮᱱᱟᱜ ᱡᱟᱹᱨᱩᱲ ᱢᱮᱱᱟᱜ ᱟᱠᱟᱫᱟ ᱥᱮ ᱫᱚᱨᱠᱟᱨ ᱠᱟᱱᱟ, ᱡᱮ ᱤᱧ ᱫᱚ ᱥᱩᱫᱷᱩ ᱰᱟᱝᱨᱟ ᱜᱤᱧ ᱜᱩᱯᱤᱭᱟ᱾ ᱠᱤᱱᱛᱩ ᱚᱱᱟᱨᱮ ᱩᱱᱨᱮ ᱞᱟᱹᱭᱫᱟᱭ ᱡᱮ ᱢᱟᱹᱡᱷᱤ ᱦᱟᱲᱟᱢᱮ ᱞᱟᱹᱭᱫᱟ, ᱟᱢ ᱛᱚᱢ ᱦᱟᱨᱟ ᱟᱠᱟᱱᱟ, ᱠᱤᱱᱛᱩ ᱤᱧᱟᱹᱜ ᱥᱩᱫᱷᱩ ᱰᱟᱝᱨᱟ ᱜᱩᱯᱤ ᱠᱟᱛᱮ ᱫᱚ ᱵᱟᱝ ᱦᱩᱭᱩᱜᱼᱟ, ᱠᱤᱱᱛᱩ ᱟᱢ ᱫᱚ ᱱᱤᱛᱚᱜ ᱪᱟᱥ ᱠᱟᱹᱢᱤ ᱨᱮ ᱟᱬᱜᱚᱱ ᱦᱩᱭᱩᱜ ᱛᱟᱢᱟ ᱥᱮ ᱪᱟᱥ ᱠᱟᱹᱢᱤ ᱦᱚᱸ ᱠᱚᱨᱟᱣ ᱦᱩᱭᱩᱜ ᱛᱟᱢᱟ, ᱚᱱᱟ ᱞᱮᱠᱟᱛᱮ ᱟᱢᱟᱜ ᱵᱮᱛᱚᱱᱤᱧ ᱵᱟᱹᱲᱛᱤᱭᱟ᱾ ᱠᱤᱱᱛᱩ ᱱᱚᱰᱮ ᱡᱟᱦᱟᱸ ᱡᱤᱛᱨᱟᱹᱭ ᱢᱮᱱᱮᱫ ᱠᱟᱱᱟ, ᱵᱮᱛᱚᱱ ᱵᱟᱹᱲᱛᱤ ᱨᱮᱱᱟᱜ ᱫᱚᱨᱠᱟᱨ ᱵᱟᱹᱱᱩᱜ ᱟᱠᱟᱫᱟ, ᱛᱚ ᱡᱟᱦᱟᱸᱢ ᱤᱢᱟᱹᱧ ᱠᱟᱱᱟ ᱚᱱᱟ ᱠᱷᱚᱱ ᱚᱱᱟᱜᱮ ᱤᱢᱟᱹᱧ ᱢᱮ, ᱚᱱᱟ ᱵᱟᱹᱲᱛᱤ ᱦᱚᱸ ᱵᱟᱹᱧ ᱦᱟᱛᱟᱣᱟ᱾ ᱠᱤᱱᱛᱩ ᱱᱚᱰᱮ ᱟᱨᱚ ᱪᱮᱫ ᱞᱟᱹᱭᱫᱟᱭ ᱡᱮ ᱢᱟᱹᱡᱷᱤ ᱦᱟᱲᱟᱢ, ᱡᱮ ᱟᱢ ᱫᱚ ᱵᱟᱢ ᱠᱟᱹᱢᱤ ᱠᱷᱟᱱ ᱠᱤᱱᱛᱩ ᱟᱢ ᱫᱚ ᱡᱟᱦᱟᱸᱢ ᱡᱚᱢᱮᱫ ᱛᱤᱧᱟ, ᱠᱤᱱᱛᱩ ᱦᱟᱨᱟ ᱛᱚᱢ ᱦᱟᱨᱟ ᱟᱠᱟᱱᱟ, ᱠᱤᱱᱛᱩ ᱡᱚᱢ ᱛᱚ ᱵᱮᱥᱤᱢ ᱡᱚᱢ ᱮᱫᱟ, ᱚᱱᱟ ᱦᱚᱸ ᱠᱤᱱᱛᱩ ᱛᱟᱦᱚᱞᱮ ᱟᱢ ᱫᱚ ᱚᱱᱟ ᱞᱮᱠᱟ ᱫᱚ ᱠᱟᱹᱢᱤ ᱨᱮ ᱵᱟᱢ ᱞᱟᱜᱟᱜᱼᱟ, ᱠᱤᱱᱛᱩ ᱟᱢ ᱫᱚ ᱵᱟᱹᱧ ᱫᱚᱦᱚ ᱢᱮᱭᱟ, ᱱᱚᱣᱟᱭ ᱞᱟᱹᱭᱫᱟ ᱢᱟᱹᱡᱷᱤ ᱦᱟᱲᱟᱢ᱾ ᱢᱟᱹᱡᱷᱤ ᱦᱟᱲᱟᱢᱮ ᱢᱮᱱ ᱠᱮᱫᱟ, "ᱵᱟᱹᱵᱩ, ᱢᱟᱹᱭᱱᱟᱹ ᱫᱚ ᱠᱚᱢ ᱜᱮᱭᱟ᱾" ᱛᱟᱨᱯᱚᱨ ᱪᱮᱫ ᱞᱟᱹᱭᱫᱟᱭ ᱡᱮ ᱢᱮᱱᱫᱚ ᱜᱩᱯᱤ ᱢᱚᱛᱚ ᱞᱟᱹᱜᱤᱫ ᱫᱚ ᱚᱦᱚᱧ ᱫᱚᱦᱚ ᱠᱮᱢᱟ᱾ ᱠᱟᱹᱴᱤᱡ ᱧᱚᱜ ᱜᱤᱫᱽᱨᱟᱹ ᱧᱮᱞ ᱠᱚᱣᱟ᱾ ᱡᱤᱛᱨᱟᱹᱭ ᱢᱮᱱ ᱠᱮᱫᱟ, "ᱴᱷᱤᱠ ᱜᱮᱭᱟ, ᱛᱚᱵᱮ ᱱᱮᱥ ᱛᱮ ᱤᱧ ᱛᱟᱦᱮᱱ ᱯᱩᱨᱟᱹᱜᱼᱟ᱾" ᱤᱱᱟᱹᱜᱮ ᱠᱟᱛᱷᱟ ᱦᱩᱭᱮᱱ ᱛᱟᱹᱠᱤᱱᱟ᱾ ᱦᱮᱸ, ᱡᱤᱛᱨᱟᱹᱭ ᱡᱟᱦᱟᱸ ᱫᱟᱨᱮ ᱩᱢᱩᱞ ᱨᱮᱭ ᱛᱟᱦᱮᱸ ᱠᱟᱱᱟ, ᱵᱮᱲᱟ ᱟᱹᱪᱩᱨ ᱠᱟᱛᱮ ᱚᱱᱟ ᱩᱢᱩᱞ ᱥᱟᱨᱦᱟᱣᱮᱱ ᱞᱮᱠᱟᱭ ᱵᱩᱡᱽ ᱠᱮᱫᱟ, ᱮᱱᱦᱚᱸ ᱵᱟᱭ ᱯᱟᱹᱪ ᱞᱮᱱᱟ ᱥᱟᱨᱟᱫᱤᱱ᱾ ᱦᱮᱸᱥᱮ? ᱱᱚᱰᱮ ᱠᱤᱱᱛᱩ ᱱᱤᱛᱚᱜ ᱫᱚ ᱡᱤᱛᱨᱟᱹᱭ ᱵᱩᱡᱽ ᱛᱤᱭᱳᱜ ᱟᱠᱟᱫᱟ, ᱡᱟᱦᱟᱸ ᱫᱚ ᱦᱩᱭᱩᱜ ᱠᱟᱱᱟ ᱟᱭᱟᱜ ᱡᱤᱭᱚᱱ ᱨᱮᱱᱟᱜ ᱠᱟᱛᱷᱟ ᱥᱮ ᱟᱭᱟᱜ ᱮᱴᱠᱮᱴᱚᱬᱮ ᱨᱮᱱᱟᱜ ᱡᱟᱦᱟᱸ ᱠᱟᱛᱷᱟ ᱠᱟᱱᱟ, ᱚᱱᱟ ᱠᱤᱱᱛᱩ ᱥᱮ ᱵᱩᱜᱤ ᱵᱟᱹᱲᱤᱡ ᱥᱟᱱᱟᱢᱟᱜ ᱮ ᱵᱩᱡᱽ ᱛᱤᱭᱳᱜ ᱟᱠᱟᱫᱟ ᱪᱤᱛᱨᱟᱹᱭ᱾ ᱚᱱᱟ ᱞᱮᱠᱟᱛᱮ ᱱᱚᱰᱮ ᱡᱟᱦᱟᱸ ᱢᱟᱹᱡᱷᱤ ᱦᱟᱲᱟᱢ ᱥᱟᱢᱟᱝ ᱨᱮ ᱡᱮ ᱥᱟᱦᱚᱥ ᱠᱟᱛᱮᱫ ᱥᱮ ᱩᱱᱤ ᱴᱷᱮᱱ ᱱᱚᱝᱠᱟᱭ ᱨᱚᱲ ᱫᱟᱲᱮ ᱠᱟᱣᱫᱟ, ᱡᱟᱦᱟᱸ ᱫᱚ ᱢᱤᱫᱴᱟᱝ ᱥᱟᱦᱚᱥ ᱥᱮ ᱩᱫᱽᱜᱟᱹᱣ, ᱡᱟᱦᱟᱸ ᱟᱭᱟᱜ ᱥᱮᱪᱮᱫ ᱨᱮᱱᱟᱜ ᱡᱟᱦᱟᱸ ᱱᱚᱰᱮ ᱢᱤᱫᱴᱟᱝ ᱯᱚᱨᱤᱪᱚᱭ ᱥᱮ ᱚᱱᱟ ᱵᱚᱱ ᱵᱟᱰᱟᱭ ᱛᱤᱭᱳᱜ ᱫᱟᱲᱮᱭᱟᱜ ᱠᱟᱱᱟ ᱡᱮ ᱥᱮᱪᱮᱫ ᱟᱠᱟᱱ ᱛᱮ ᱥᱮ ᱡᱟᱦᱟᱸ ᱫᱚ ᱢᱚᱛᱷᱚᱱ ᱢᱟᱥᱴᱟᱨᱟᱜ ᱠᱟᱛᱷᱟ ᱞᱮᱠᱟᱛᱮᱭ ᱛᱟᱲᱟᱢᱮᱫ ᱠᱷᱟᱹᱛᱤᱨ ᱛᱮ ᱦᱚᱭᱛᱳ ᱢᱟᱹᱡᱷᱤ ᱦᱟᱲᱟᱢ ᱦᱚᱸ ᱱᱚᱰᱮ ᱢᱤᱫᱴᱟᱝ ᱦᱤᱥᱠᱟᱹ ᱥᱮ ᱨᱟᱹᱜᱤ ᱟᱴᱠᱟᱨᱮᱫ ᱠᱟᱱᱟᱭ᱾ ᱚᱱᱟ ᱞᱮᱠᱟᱛᱮ ᱡᱟᱦᱟᱸ ᱫᱚ ᱪᱤᱛᱨᱟᱹᱭᱟᱜ ᱠᱟᱹᱢᱤ ᱨᱮ ᱡᱟᱛᱮ ᱮᱴᱠᱮᱴᱚᱬᱮ ᱦᱩᱭᱩᱜ ᱢᱟ, ᱚᱱᱟᱜᱮ ᱦᱚᱭᱛᱳᱭ ᱥᱤᱨᱡᱟᱹᱣᱮᱫ ᱠᱟᱱᱟ᱾ ᱛᱚ ᱠᱤᱱᱛᱩ ᱱᱚᱰᱮ ᱡᱟᱦᱟᱸᱭ ᱟᱫᱚ ᱟᱨ ᱛᱟᱨᱯᱚᱨᱮ ᱵᱚᱱ ᱧᱮᱞ ᱞᱮᱜᱮ ᱪᱮᱫ ᱮ ᱞᱟᱹᱭᱫᱟ, ᱡᱮ ᱜᱟᱹᱭ ᱜᱩᱯᱤ ᱠᱟᱛᱮᱫ ᱯᱟᱲᱦᱟᱜ ᱛᱩᱞᱩᱡ ᱟᱨᱦᱚᱸ ᱧᱤᱫᱟᱹ ᱵᱮᱸᱜᱮᱫ ᱦᱩᱭᱩᱜ ᱠᱟᱱ ᱛᱟᱭᱟ᱾ ᱢᱮᱴᱨᱤᱠ ᱯᱚᱨᱤᱠᱠᱷᱟ ᱛᱚ ᱢᱚᱛᱷᱚᱱ ᱦᱚᱸ ᱟᱹᱰᱤ ᱩᱭᱦᱟᱹᱨᱮ ᱢᱚᱱᱮ ᱢᱮᱱᱟᱭᱟ᱾ ᱴᱮᱥᱴ ᱮ ᱯᱟᱥ ᱠᱮᱫᱟ, ᱯᱷᱟᱭᱱᱟᱞ ᱵᱤᱱᱤᱰ ᱦᱩᱭᱩᱜ ᱮᱱᱟ, ᱦᱮᱸ ᱥᱮ ᱦᱩᱭᱮᱱᱟ᱾ ᱮᱢ ᱠᱮᱫᱟᱭ᱾ ᱦᱮᱸ, ᱢᱚᱛᱷᱚᱱ ᱟᱨ ᱪᱤᱛᱨᱟᱹᱭ ᱵᱚᱛᱚᱨ ᱩᱭᱦᱟᱹᱨ ᱫᱚ ᱪᱟᱵᱟᱭᱮᱱᱟ, ᱪᱮᱫᱟᱜ ᱥᱮ ᱪᱤᱛᱨᱟᱹᱭ ᱯᱳᱭᱞᱳ ᱥᱟᱹᱨᱤ ᱨᱮᱭ ᱯᱟᱥ ᱠᱮᱫᱟ ᱢᱮᱴᱨᱤᱠ᱾ ᱛᱚ ᱱᱚᱣᱟ ᱫᱚ ᱥᱮᱫᱟᱭ ᱠᱷᱚᱱᱟᱜ ᱜᱮ ᱡᱟᱦᱟᱸ ᱢᱚᱛᱷᱚᱱ ᱢᱟᱥᱴᱟᱨᱟᱜ ᱩᱭᱦᱟᱹᱨ ᱥᱮ ᱠᱩᱠᱢᱩ ᱛᱟᱦᱮᱸ ᱠᱟᱱᱟ ᱡᱮ ᱢᱚᱛᱷᱚᱱ ᱫᱚ ᱱᱟᱯᱟᱭ ᱛᱮ ᱚᱞᱚᱜ ᱯᱟᱲᱦᱟᱜ ᱥᱮᱬᱟ ᱦᱚᱪᱚᱭᱮᱭᱟ, ᱟᱨ ᱚᱱᱟ ᱞᱮᱠᱟᱛᱮ ᱩᱱᱤ ᱫᱚ ᱠᱤᱱᱛᱩ ᱡᱟᱦᱟᱸ ᱢᱟᱫᱽᱫᱷᱚᱢᱤᱠ ᱵᱤᱱᱤᱰ ᱦᱩᱭᱱᱟ ᱮᱵᱚᱝ ᱥᱟᱹᱛ ᱥᱟᱯᱲᱟᱣ ᱞᱮᱫᱮᱭᱟᱭ ᱢᱚᱛᱷᱚᱱ ᱢᱟᱥᱴᱟᱨ᱾ ᱛᱚ ᱚᱱᱟ ᱞᱮᱠᱟᱛᱮ ᱡᱟᱦᱟᱸ ᱟᱸᱥ ᱛᱟᱦᱮᱸ ᱠᱟᱱ ᱛᱟᱹᱠᱤᱱᱟ ᱵᱟᱱᱟ ᱦᱚᱲᱟᱜ, ᱪᱤᱛᱨᱟᱹᱭ ᱮᱵᱚᱝ ᱢᱚᱛᱷᱚᱱᱟᱜ, ᱚᱱᱟ ᱠᱤᱱᱛᱩ ᱪᱤᱠᱟᱹᱣᱱᱟ, ᱯᱩᱨᱩᱱ ᱮᱱᱟ, ᱡᱟᱦᱟᱸ ᱫᱚ ᱢᱟᱫᱽᱫᱷᱚᱢᱤᱠ ᱨᱮᱫᱚ ᱠᱤᱱᱛᱩ ᱯᱷᱟᱥᱴ ᱰᱤᱵᱷᱤᱥᱮᱱ ᱥᱮ ᱯᱷᱟᱥᱴ ᱥᱟᱹᱨᱤ ᱛᱮᱭ ᱪᱤᱛᱨᱟᱹᱭ ᱫᱚᱭ ᱯᱟᱥ ᱠᱮᱫᱟ᱾ ᱤᱱᱟᱹ ᱯᱚᱨᱮ ᱤᱱᱟᱹ ᱯᱚᱨᱮ ᱪᱮᱫ ᱞᱟᱹᱭᱫᱟ ᱡᱮ ᱪᱮᱫ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱠᱷᱚᱵᱚᱨ ᱟᱸᱡᱚᱢ ᱠᱟᱛᱮᱫ ᱮᱠᱮᱱ ᱟᱛᱳ ᱦᱚᱲ ᱫᱚ ᱵᱟᱝ, ᱴᱚᱞᱟ ᱯᱟᱲᱟ ᱦᱚᱲ ᱦᱚᱸᱠᱚ ᱦᱟᱦᱟᱲᱟᱜ ᱩᱛᱟᱹᱨ ᱮᱱᱟ᱾ ᱩᱱ ᱴᱚᱞᱟ ᱯᱟᱲᱟ ᱦᱚᱸᱠᱚ ᱦᱟᱦᱟᱲᱟᱜ ᱩᱛᱟᱹᱨ ᱮᱱᱟ᱾ ᱩᱱ ᱫᱤᱱ ᱞᱮᱠᱟ ᱪᱤᱛᱨᱟᱹᱭ ᱫᱚ ᱱᱮᱛᱟᱨ ᱵᱟᱝ ᱠᱚ ᱦᱩᱦᱤ ᱵᱟᱲᱟᱭᱮᱭᱟ, ᱦᱮᱸᱥᱮ᱾ ᱢᱚᱱᱮ ᱦᱩᱭᱩᱜ ᱠᱟᱱᱟ ᱩᱱᱠᱩ ᱦᱚᱲᱟᱜ ᱦᱩᱦᱤ ᱟᱯᱚᱢᱟᱱ ᱴᱤᱴᱠᱟᱹᱨᱤ ᱠᱟᱛᱷᱟ ᱠᱚ ᱡᱤᱛᱨᱟᱹᱭᱟᱜ ᱟᱹᱠᱤᱞ ᱟᱦᱞᱟ ᱨᱮᱭᱟᱜ ᱮᱞᱟᱝ ᱛᱮ ᱨᱚᱸᱜᱚ ᱨᱚᱪᱚᱫ ᱪᱟᱵᱟᱭᱮᱱᱟ᱾ ᱡᱤᱱᱤᱥ ᱡᱚᱲᱟ ᱟᱹᱥᱩᱞ ᱠᱟᱛᱮᱫ ᱟᱨ ᱠᱟᱹᱢᱤ ᱨᱳᱡᱽᱜᱟᱨ ᱴᱟᱠᱟᱛᱮ ᱥᱩᱨᱩᱡᱽᱢᱩᱱᱤ ᱪᱤᱠᱟᱹ ᱵᱷᱟᱜᱮ 1 ᱵᱤᱜᱷᱟᱹ ᱦᱳᱲᱳ ᱨᱚᱦᱚᱭ ᱦᱟᱥᱟᱭ ᱠᱤᱨᱤᱧ ᱟᱠᱟᱫᱟ᱾ ᱱᱤᱛᱚᱜ ᱢᱤᱫᱴᱟᱝ ᱞᱟᱡ ᱟᱹᱥᱩᱞ ᱞᱟᱹᱜᱤᱫ ᱵᱷᱟᱵᱽᱱᱟ ᱫᱚ ᱵᱟᱝ ᱦᱩᱭᱩᱜ ᱠᱟᱱ ᱛᱟᱭᱟ᱾ ᱢᱟᱹᱡᱷᱤ ᱦᱟᱲᱟᱢ ᱴᱷᱮᱱ ᱠᱷᱚᱱ ᱩᱰᱩᱠ ᱠᱟᱛᱮᱫ ᱡᱤᱛᱨᱟᱹᱭ ᱫᱚ 11 ᱠᱞᱟᱥ ᱨᱮ ᱦᱳᱥᱴᱮᱞ ᱨᱮᱭ ᱵᱷᱚᱨᱛᱤ ᱠᱮᱫᱮᱭᱟ ᱢᱚᱛᱷᱚᱱ᱾ ᱦᱳᱥᱴᱮᱞ ᱨᱮᱦᱚᱸ ᱢᱚᱛᱷᱚᱱ ᱢᱟᱥᱴᱟᱨ ᱜᱮᱭ ᱪᱤᱠᱟᱹ ᱦᱮᱡ ᱥᱮᱱᱚᱜᱼᱟ ᱟᱨ ᱠᱷᱚᱨᱪᱟ ᱠᱚᱭ ᱮᱢᱟᱭᱟ᱾ ᱢᱚᱛᱷᱚᱱ ᱢᱟᱥᱴᱟᱨᱟᱜ ᱠᱟᱛᱷᱟ ᱵᱚᱦᱚᱜ ᱨᱮ ᱫᱚᱦᱚ ᱠᱟᱛᱮᱫ ᱟᱹᱰᱤ ᱨᱤᱠᱤᱲ ᱠᱟᱛᱮᱫ ᱯᱟᱲᱦᱟᱜ ᱠᱟᱱᱟᱭ ᱡᱤᱛᱨᱟᱹᱭ, ᱦᱮᱸᱥᱮ᱾ ᱛᱚ ᱱᱤᱛᱚᱜ ᱫᱚ ᱡᱟᱦᱟᱸ ᱫᱚ ᱡᱤᱛᱨᱟᱹᱭ ᱦᱚᱸ ᱢᱟᱥᱴᱟᱨᱟᱜ ᱠᱟᱛᱷᱟ ᱩᱭᱦᱟᱹᱨ ᱫᱟᱭ ᱥᱮ ᱥᱟᱱᱟᱢᱟᱜ ᱜᱮᱭ ᱵᱩᱡᱷᱟᱹᱣ ᱛᱤᱭᱳᱜ ᱫᱟᱲᱮᱭᱟᱜ ᱠᱟᱱᱟ, ᱡᱮᱦᱮᱛᱩ ᱢᱚᱛᱷᱚᱱ ᱢᱟᱥᱴᱟᱨ ᱩᱱᱟᱹᱜ ᱮ ᱜᱚᱲᱚᱣᱟᱭ ᱠᱟᱱᱟᱭ᱾ ᱛᱚ ᱩᱱᱤᱭᱟᱜ ᱠᱟᱛᱷᱟ ᱥᱟᱱᱟᱢᱟᱜ ᱜᱮᱭ ᱟᱸᱡᱚᱢᱮᱫ ᱠᱟᱱᱟ ᱥᱮ ᱩᱱᱤᱭᱟᱜ ᱠᱟᱛᱷᱟ ᱞᱮᱠᱟ ᱛᱮᱜᱮ ᱱᱤᱛᱚᱜ ᱦᱚᱸ ᱠᱤᱱᱛᱩ ᱡᱤᱛᱨᱟᱹᱭ ᱪᱤᱠᱟᱹᱭᱮᱫᱟᱭ, ᱛᱟᱲᱟᱢ ᱥᱮ ᱩᱱᱤᱭᱟᱜ ᱰᱟᱦᱟᱨ ᱛᱮᱜᱮᱭ ᱰᱟᱨᱦᱟᱣ ᱟᱠᱟᱱᱟᱭ᱾ ᱞᱮᱠᱟᱛᱮ ᱩᱱᱤᱭᱟᱜ ᱥᱟᱱᱟᱢᱟᱜ ᱜᱮᱭ ᱟᱸᱡᱚᱢᱮᱫ ᱛᱟᱭᱟ ᱥᱮ ᱠᱟᱹᱢᱤ ᱠᱟᱱᱟᱭ ᱚᱱᱠᱟ ᱢᱚᱛᱚ ᱜᱮ᱾ ᱛᱟᱯᱚᱨᱮ ᱡᱟᱦᱟᱸ ᱨᱮᱜᱮ ᱢᱚᱛᱷᱚᱱ ᱟᱨ ᱡᱤᱛᱨᱟᱹᱭ ᱫᱚ ᱱᱤᱛᱚᱜ ᱟᱞᱟᱫᱟ ᱢᱮᱫ ᱛᱮᱜᱮ ᱠᱚ ᱧᱮᱞ ᱠᱤᱱᱟ᱾ ᱱᱚᱣᱟ ᱫᱚ ᱢᱤᱫᱴᱟᱝ ᱡᱟᱦᱟᱸ ᱫᱚ ᱦᱤᱥᱟᱹ ᱥᱩᱣᱟᱹ ᱨᱮᱱᱟᱜ ᱵᱮᱯᱟᱨ ᱢᱮᱱᱟᱜ ᱠᱟᱫᱟ ᱡᱮ ᱩᱱᱠᱤᱱ ᱫᱚ ᱡᱮ ᱦᱚᱨᱛᱮᱱ ᱦᱚᱲ ᱦᱚᱸᱠᱚ ᱠᱚᱭᱚᱜ ᱩᱨᱤᱡ ᱟᱹᱠᱤᱱᱟ᱾ 12 ᱠᱞᱟᱥ ᱦᱚᱸ ᱵᱷᱟᱜᱮ ᱵᱷᱟᱵᱽᱛᱮᱭ ᱯᱟᱥ ᱠᱮᱫᱟ᱾ ᱠᱩᱨᱩᱢᱩᱴᱩ ᱨᱮᱭᱟᱜ ᱴᱷᱟᱹᱣᱠᱟᱹ ᱟᱸᱠ ᱫᱚᱭ ᱞᱮᱵᱮᱫ ᱛᱤᱭᱳᱜ ᱠᱮᱫᱟ᱾ ᱱᱤᱛᱚᱜ ᱫᱚ ᱟᱛᱳ ᱨᱮᱜᱮ ᱢᱮᱱᱟᱭᱟ᱾ ᱟᱭᱢᱟ ᱜᱤᱫᱽᱨᱟᱹ ᱯᱨᱟᱭᱵᱷᱮᱴ ᱯᱟᱲᱦᱟᱣ ᱠᱚᱣᱟᱭ, ᱪᱟᱹᱠᱨᱤ ᱞᱟᱹᱜᱤᱫ ᱫᱚᱨᱠᱷᱟᱥᱛᱚ ᱠᱚᱭ ᱮᱢᱟ᱾ ᱢᱚᱛᱷᱚᱱ ᱜᱮ ᱮᱢ ᱮᱢ.ᱯᱷᱤᱞ Development X-ray card, ᱦᱮᱸ, ᱦᱚᱪᱚᱭ ᱟᱠᱟᱫᱮᱭᱟ᱾ ᱮᱢᱯᱞᱚᱭᱤ ᱮᱠᱥᱪᱮᱧᱡᱽ ᱡᱟᱦᱟᱸ ᱠᱟᱨᱰ ᱵᱚᱱ ᱞᱟᱹᱭᱮᱫ ᱠᱟᱱᱟ, ᱚᱱᱟ ᱠᱟᱨᱰ ᱦᱚᱸ ᱠᱤᱱᱛᱩᱭ ᱠᱚᱨᱟᱣ ᱦᱚᱪᱚ ᱟᱠᱟᱫᱮᱭᱟ ᱢᱚᱛᱷᱚᱱ ᱢᱟᱥᱴᱟᱨ ᱜᱮ᱾ ᱦᱮᱸ, ᱠᱚᱞᱮᱡᱽ ᱨᱮᱭᱟᱜ ᱠᱟᱛᱷᱟ ᱦᱚᱸᱠᱤᱱ ᱪᱤᱱᱛᱟᱹ ᱞᱮᱫ ᱜᱮᱭᱟ, ᱢᱮᱱᱠᱷᱟᱱ ᱱᱤᱛᱚᱜ ᱥᱩᱨᱩᱡᱽᱢᱩᱱᱤ ᱟᱫᱚ ᱵᱚᱭᱚᱥ ᱟᱨ ᱛᱷᱚᱲᱟ ᱦᱚᱲᱢᱚ ᱚᱥᱩᱵᱤᱫᱷᱟ ᱠᱷᱟᱹᱛᱤᱨ ᱵᱟᱦᱮᱨ ᱨᱮᱭᱟᱜ ᱫᱚ ᱵᱟᱭ ᱠᱟᱹᱢᱤ ᱫᱟᱲᱮᱭᱟᱜ ᱠᱟᱱᱛᱮ ᱡᱟᱹᱞᱤᱛᱟᱨᱮᱱ ᱨᱮᱜᱮ ᱡᱤᱛᱨᱟᱹᱭ ᱵᱟᱹᱵᱩ ᱥᱚᱝᱥᱟᱨ ᱟᱲᱟᱨ ᱦᱚᱸ ᱜᱚᱜ ᱦᱩᱭᱮᱱ ᱛᱟᱭᱟ, ᱦᱮᱸᱥᱮ᱾ ᱛᱚ ᱡᱮᱦᱮᱛᱩ ᱱᱚᱰᱮ ᱡᱟᱦᱟᱸ ᱧᱮᱞᱚᱜ ᱠᱟᱱᱟ, ᱱᱤᱛᱚᱜ ᱫᱚ ᱠᱤᱱᱛᱩ ᱡᱟᱦᱟᱸ ᱫᱚ ᱡᱤᱛᱨᱟᱹᱭ ᱠᱤᱱᱛᱩᱭ ᱦᱟᱨᱟ ᱡᱩᱣᱟᱹᱱ ᱠᱟᱱᱟ, ᱦᱮᱸ᱾ ᱛᱚ ᱚᱱᱟ ᱞᱮᱠᱟᱛᱮ ᱠᱤᱱᱛᱩ ᱟᱡ ᱟᱭᱳᱣᱟᱜ ᱡᱟᱦᱟᱸ ᱩᱢᱮᱨ ᱫᱚ ᱠᱤᱱᱛᱩ ᱦᱩᱭ ᱠᱟᱱᱟ, ᱚᱱᱟ ᱠᱤᱱᱛᱩ ᱪᱤᱠᱟᱹ, ᱚᱱᱟ ᱥᱚᱝᱥᱟᱨ ᱜᱷᱟᱨᱚᱸᱡᱽ ᱪᱟᱞᱟᱣ ᱞᱟᱹᱜᱤᱫ ᱛᱮ ᱠᱤᱱᱛᱩ ᱚᱱᱟ ᱫᱚ ᱡᱤᱛᱨᱟᱹᱭ ᱜᱮ ᱠᱤᱱᱛᱩ ᱜᱚᱜ ᱦᱩᱭᱩᱜ ᱠᱟᱱ ᱛᱟᱭᱟ, ᱦᱮᱸᱥᱮ᱾ ᱚᱱᱟ ᱞᱮᱠᱟᱛᱮ ᱱᱚᱰᱮ ᱡᱟᱦᱟᱸ ᱧᱮᱞᱚᱜ ᱠᱟᱱᱟ ᱟᱨᱚ ᱡᱮ ᱟᱹᱰᱤ ᱡᱟᱭᱜᱟ ᱨᱮ ᱤᱱᱴᱟᱨᱵᱷᱤᱭᱩ ᱠᱚᱫᱚᱭ ᱮᱢ ᱵᱟᱲᱟ ᱟᱠᱟᱫ ᱜᱮᱭᱟ ᱡᱤᱛᱨᱟᱹᱭ ᱱᱚᱰᱮ, ᱦᱮᱸ, ᱜᱮᱭᱟ, ᱢᱮᱱᱠᱷᱟᱱ ᱪᱟᱹᱠᱨᱤ ᱫᱚ ᱵᱟᱝ ᱞᱟᱜᱟᱜ ᱠᱟᱱᱟ᱾ ᱫᱟᱜ ᱫᱟᱜ ᱥᱚᱝᱥᱟᱨ ᱫᱚ ᱪᱟᱞᱟᱜ ᱠᱟᱱ ᱜᱮᱭᱟ᱾ ᱢᱤᱫ ᱥᱮᱨᱢᱟ ᱜᱟᱱ ᱛᱟᱭᱚᱢ ᱢᱤᱫᱴᱟᱝ ᱪᱤᱴᱷᱤ ᱡᱤᱛᱨᱟᱹᱭ ᱴᱷᱮᱱ ᱦᱮᱡ ᱮᱱᱟ, ᱯᱨᱟᱭᱢᱟᱨᱤ ᱥᱠᱩᱞ ᱨᱮ ᱪᱟᱹᱠᱨᱤ ᱡᱚᱭᱮᱱ ᱪᱤᱴᱷᱤ᱾ ᱚᱱᱟ ᱪᱤᱴᱷᱤ ᱧᱟᱢ ᱛᱚᱨᱟ ᱟᱹᱫᱩᱜ ᱥᱟᱹᱫᱩᱜ, ᱜᱤᱨ ᱥᱮ ᱧᱤᱨ ᱜᱤᱨ ᱜᱤᱨᱟᱹᱣ ᱠᱟᱛᱮᱭ ᱫᱟᱹᱲ ᱟᱹᱜᱩ ᱠᱮᱫᱟ ᱢᱚᱛᱷᱚᱱ ᱢᱟᱥᱴᱟᱨ ᱴᱷᱮᱱ᱾ ᱪᱷᱟᱴᱠᱟ ᱨᱮᱜᱮᱭ ᱧᱟᱢ ᱠᱮᱫᱮᱭᱟ ᱜᱩᱞᱟᱹᱪᱤ, ᱦᱮᱸᱥᱮ᱾ ᱟᱨᱚ ᱠᱤᱱᱛᱩ ᱱᱚᱰᱮ ᱡᱟᱦᱟᱸ ᱡᱚᱠᱷᱚᱱ ᱢᱚᱛᱷᱚᱱ ᱴᱷᱮᱱ ᱡᱤᱛᱨᱟᱹᱭ ᱦᱮᱡ ᱞᱮᱱᱟ, ᱠᱤᱱᱛᱩ ᱯᱳᱭᱞᱳ ᱫᱷᱟᱣ ᱡᱚᱠᱷᱚᱱ ᱦᱮᱡ ᱞᱮᱱᱟ ᱡᱤᱛᱨᱟᱹᱭ ᱢᱚᱛᱷᱚᱱ ᱢᱟᱥᱴᱟᱨ ᱯᱟᱸᱡᱟ, ᱠᱤᱱᱛᱩ ᱛᱚᱠᱷᱚᱱ ᱦᱚᱸ ᱜᱩᱞᱟᱹᱪᱤ ᱫᱩᱣᱟᱹᱨ ᱨᱮᱜᱮ ᱧᱟᱢ ᱞᱮᱫᱮᱭᱟ᱾ ᱱᱤᱛᱚᱜ ᱡᱚᱠᱷᱚᱱ ᱟᱨᱚ ᱦᱮᱡ ᱟᱠᱟᱱᱟᱭ, ᱛᱚᱠᱷᱚᱱ ᱦᱚᱸ ᱠᱤᱱᱛᱩ ᱟᱨᱚ ᱜᱩᱞᱟᱹᱪᱤ ᱜᱮ ᱫᱩᱣᱟᱹᱨ ᱨᱮᱭ ᱧᱟᱢ ᱠᱟᱫᱮᱭᱟ᱾ ᱡᱤᱛᱨᱟᱹᱭ ᱜᱩᱞᱟᱹᱪᱤ ᱵᱟᱵᱟ ᱢᱮᱱᱟᱭᱟ? ᱜᱩᱞᱟᱹᱪᱤ ᱵᱟᱝ, ᱵᱟᱡᱟᱨᱮ ᱪᱟᱞᱟᱣ ᱟᱠᱟᱱᱟ᱾ ᱳ, ᱛᱟᱨᱯᱚᱨᱮ ᱞᱟᱹᱭᱫᱟᱭ, ᱦᱟᱹᱱᱤ ᱛᱚᱨᱟᱭ ᱦᱤᱡᱩᱜ ᱠᱟᱱᱟ᱾ ᱡᱤᱛᱨᱟᱹᱭ ᱫᱟ, ᱟᱢᱟᱜ ᱢᱮᱫ ᱨᱮ ᱪᱮᱫ ᱫᱟᱜ, ᱢᱮᱫ ᱫᱟᱜ? ᱚᱠᱚᱭ ᱪᱮᱫ ᱠᱚ ᱢᱮᱛᱟᱫ ᱢᱮᱭᱟ? ᱞᱟᱹᱭᱟᱢ ᱛᱚ᱾ ᱡᱤᱛᱨᱟᱹᱭ ᱨᱟᱹᱥᱠᱟᱹᱛᱮ ᱟᱸᱫᱩᱜ ᱥᱟᱸᱫᱩᱜ ᱵᱟᱭ ᱞᱟᱹᱭ ᱫᱟᱲᱮᱭᱟᱜ ᱠᱟᱱᱟ᱾ ᱦᱮᱡ ᱥᱮᱴᱮᱨ ᱮᱱᱟᱭ ᱢᱚᱛᱷᱚᱱ ᱢᱟᱥᱴᱟᱨ᱾ ᱥᱟᱭᱠᱮᱞ ᱠᱷᱚᱱ ᱯᱷᱮᱰ ᱛᱚᱨᱟ ᱢᱚᱛᱷᱚᱱᱮ ᱢᱮᱱ ᱠᱮᱫᱟ, ᱡᱤᱛᱨᱟᱹᱭ, ᱪᱮᱫ ᱠᱷᱚᱵᱚᱨ? ᱚᱲᱟᱜ ᱪᱚᱞᱚ᱾ ᱪᱷᱟᱴᱠᱟ ᱠᱩᱞᱦᱤ ᱨᱮᱜᱮ ᱥᱟᱭᱠᱮᱞ ᱠᱷᱚᱱ ᱯᱷᱮᱰ ᱛᱚᱨᱟ ᱪᱟᱞ ᱟᱫᱮᱭᱟᱭ ᱮᱯᱚᱭᱮᱱᱴᱢᱮᱱᱴ ᱠᱟᱜᱚᱡᱽ᱾ ᱢᱤᱫ ᱵᱟᱨ ᱦᱚᱲ ᱫᱚᱠᱚ ᱡᱟᱣᱨᱟ ᱜᱚᱫ ᱟᱠᱟᱱᱟ᱾ ᱧᱮᱞ ᱛᱚᱨᱟ ᱢᱚᱛᱷᱚᱱᱮ ᱢᱮᱱ ᱜᱚᱫ ᱠᱮᱫᱟ, ᱟᱨᱮ ᱯᱨᱟᱭᱢᱟᱨᱤ ᱢᱟᱥᱴᱟᱨᱤ ᱮᱯᱚᱭᱮᱱᱴᱢᱮᱱᱴ ᱫᱚᱭᱟ᱾ ᱡᱤᱛᱨᱟᱹᱭᱟᱜ ᱢᱚᱪᱟ ᱠᱷᱚᱱ ᱨᱚᱲ ᱵᱟᱝ ᱩᱰᱩᱠᱚᱜ ᱠᱟᱱᱟ᱾ ᱟᱨᱦᱚᱸ ᱢᱤᱫ ᱫᱚᱢ ᱢᱮᱫ ᱫᱟᱜ ᱵᱩᱲᱟᱹᱣ ᱩᱰᱩᱠ ᱠᱮᱫ ᱛᱟᱭᱟ᱾ ᱢᱚᱛᱷᱚᱱᱟᱜ ᱡᱟᱸᱜᱟ ᱵᱟᱱᱟᱨ ᱛᱤ ᱛᱮ ᱦᱟᱹᱲᱩᱵ ᱠᱟᱛᱮᱫ ᱢᱮᱱ ᱠᱮᱫᱟᱭ, ᱱᱚᱣᱟ ᱫᱚ ᱡᱷᱚᱛᱚ ᱟᱢᱟᱜ ᱫᱟᱭᱟ ᱛᱮᱜᱮ ᱢᱟᱥᱴᱟᱨ᱾ ᱱᱚᱣᱟ ᱫᱚ ᱡᱷᱚᱛᱚ ᱟᱢᱟᱝ ᱫᱟᱭᱟ᱾ ᱨᱟᱹᱥᱠᱟᱹ ᱨᱮᱭᱟᱜ ᱯᱮᱲᱮ ᱯᱮᱲᱮ ᱢᱮᱫ ᱫᱟᱜ ᱩᱰᱩᱠᱚᱜ ᱛᱩᱞᱩᱡ ᱡᱤᱛᱨᱟᱹᱭ ᱥᱟᱵ ᱨᱟᱠᱟᱵ ᱛᱩᱞᱩᱡ ᱢᱚᱛᱷᱚᱱᱮ ᱢᱮᱱ ᱠᱮᱫᱟ, ᱢᱚᱛᱷᱚᱱᱮ ᱢᱮᱱ ᱠᱮᱫᱟ, ᱡᱤᱛᱨᱟᱹᱭ, ᱛᱮᱦᱮᱧ ᱫᱚ ᱟᱹᱰᱤ ᱢᱟᱨᱟᱝ ᱠᱩᱠᱢᱩ ᱥᱟᱹᱨᱤ ᱟᱠᱟᱫ ᱛᱤᱧᱟᱢ᱾ ᱚᱸᱰᱮ ᱫᱚ ᱵᱟᱝ, ᱚᱸᱰᱮ ᱫᱚ ᱵᱟᱝ, ᱟᱢ ᱫᱚ ᱤᱧᱟᱹᱜ ᱠᱚᱲᱟᱢ ᱛᱟᱞᱟᱨᱮ ᱫᱮᱞᱟ, ᱤᱧᱟᱹᱜ ᱠᱚᱲᱟᱢ ᱛᱟᱞᱟᱨᱮ ᱫᱮᱞᱟ᱾ ᱪᱚᱞᱚ, ᱪᱚᱞᱚ, ᱠᱩᱞᱦᱤ ᱠᱷᱚᱱ ᱫᱚ ᱚᱲᱟᱜ ᱪᱚᱞᱚ, ᱪᱚᱞᱚ ᱥᱮ᱾ ᱛᱤ ᱨᱮᱭᱟᱜ ᱥᱟᱵ ᱠᱟᱜᱚᱡᱽ ᱫᱚ ᱛᱤ ᱨᱮᱪᱚᱝ ᱧᱩᱨ ᱟᱠᱟᱱ, ᱚᱱᱟ ᱫᱚ ᱚᱠᱚᱭ ᱦᱚᱸ ᱵᱟᱝᱠᱤᱱ ᱫᱤᱥᱟᱹ ᱟᱠᱟᱫᱟ᱾ ᱵᱟᱨ ᱡᱟᱸᱜᱟ ᱛᱟᱲᱟᱢ ᱥᱟᱶᱛᱮ ᱡᱤᱛᱨᱟᱹᱭᱮ ᱢᱮᱱ ᱠᱮᱫᱟ, ᱢᱟᱥᱴᱟᱨ, ᱮᱯᱚᱭᱮᱱᱴᱢᱮᱱᱴ ᱠᱟᱜᱚᱡᱽ ᱫᱚ ᱟᱢ ᱴᱷᱮᱱ᱾ ᱢᱟᱥᱴᱟᱨᱮ ᱢᱮᱱ ᱨᱩᱣᱟᱹᱲ ᱠᱮᱫᱟ, ᱵᱟᱝ ᱛᱚ, ᱟᱢ ᱴᱷᱮᱱ ᱵᱟᱹᱱᱩᱜᱼᱟ᱾ ᱜᱩᱞᱟᱹᱪᱤ ᱢᱩᱞᱩᱱ ᱢᱟᱪᱷᱟ ᱞᱟᱸᱫᱟ ᱠᱟᱛᱮ ᱢᱮᱱ ᱜᱚᱫ ᱠᱮᱫᱟ ᱤᱧ ᱴᱷᱮᱱ᱾ ᱡᱤᱛᱨᱟᱹᱭ ᱢᱩᱞᱩᱡ ᱟᱛᱮᱫ ᱢᱤᱫ ᱡᱷᱚᱞᱚᱠ ᱜᱩᱞᱟᱹᱪᱤ ᱥᱮᱱ ᱠᱚᱭᱚᱜ ᱠᱟᱛᱮ ᱟᱨᱦᱚᱸᱭ ᱛᱩᱸᱵᱩᱫ ᱮᱱᱟ᱾ ᱟᱛᱳ ᱨᱮᱱ ᱢᱤᱫ ᱵᱟᱨ ᱦᱚᱲ ᱠᱚ ᱥᱟᱞᱟᱜ ᱢᱚᱛᱷᱚᱱᱟᱜ ᱵᱟᱠᱷᱳᱞ ᱵᱚᱞᱚᱜ ᱞᱟᱹᱜᱤᱫ ᱡᱟᱸᱜᱟ ᱠᱚ ᱞᱟᱦᱟ ᱠᱮᱫᱟ᱾ ᱜᱩᱨᱤᱡ ᱰᱚᱵᱷᱟᱜ ᱫᱷᱟᱨᱮ ᱨᱮ ᱞᱟᱦᱟ ᱡᱟᱦᱟᱸ ᱫᱟᱨᱮ ᱞᱮᱱᱟ ᱢᱚᱛᱷᱚᱱ ᱢᱟᱥᱴᱟᱨᱟᱜ, ᱚᱱᱟ ᱯᱚᱦᱟ ᱛᱩᱫ ᱠᱟᱛᱮᱫ ᱵᱟᱜᱟᱣᱟᱱ ᱨᱮᱭ ᱨᱚᱦᱚᱭ ᱞᱮᱫᱟ᱾ ᱡᱚᱛᱚᱱ ᱠᱟᱛᱮᱫ ᱦᱟᱨᱟ ᱠᱟᱛᱮᱫ ᱡᱟᱦᱟᱸ ᱡᱚ ᱡᱚᱭᱮᱱᱟ, ᱚᱱᱟ ᱡᱚ ᱫᱚ ᱥᱚᱨᱠᱟᱨ ᱨᱮᱱ ᱦᱚᱲ ᱟᱨ ᱢᱩᱞᱩᱠ ᱨᱮᱱ ᱦᱚᱲ ᱛᱮᱠᱚ ᱪᱷᱟᱹᱴᱭᱟᱹᱨ ᱠᱮᱫᱟ ᱢᱟᱥᱴᱟᱨ᱾ ᱦᱮᱸᱥᱮ? ᱛᱚ ᱱᱚᱣᱟ ᱞᱮᱠᱟᱛᱮ ᱱᱚᱰᱮ ᱡᱟᱦᱟᱸ ᱱᱚᱣᱟ ᱢᱟᱥᱴᱟᱨ ᱠᱟᱹᱦᱱᱤ ᱠᱤᱱᱛᱩ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱠᱟᱹᱦᱱᱤ ᱛᱟᱞᱟᱛᱮ ᱡᱟᱦᱟᱸ ᱠᱚ ᱠᱟᱛᱷᱟ ᱟᱵᱚ ᱵᱚᱱ ᱵᱟᱰᱟᱭ ᱧᱟᱢ ᱠᱮᱫᱟ ᱥᱮᱵᱚᱱ ᱵᱟᱰᱟᱭ ᱫᱟᱲᱮᱭᱟᱜ ᱠᱟᱱᱟ, ᱛᱚ ᱢᱤᱫᱴᱟᱝ ᱡᱤᱭᱚᱱ ᱨᱮᱱᱟᱜ ᱡᱟᱦᱟᱸ ᱞᱟᱹᱲᱦᱟᱹᱭ ᱥᱮ ᱥᱚᱝᱜᱨᱟᱢ, ᱱᱚᱣᱟ ᱫᱚ ᱠᱤᱱᱛᱩ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱡᱮ ᱡᱤᱛᱨᱟᱹᱭᱟᱜ ᱜᱷᱟᱨᱚᱸᱡᱽ ᱥᱮ ᱩᱱᱤᱭᱟᱜ ᱚᱠᱟ ᱞᱮᱠᱟᱱ ᱱᱚᱣᱟ ᱥᱚᱢᱟᱡᱽ ᱨᱮ ᱞᱟᱹᱲᱦᱟᱹᱭ ᱠᱟᱛᱮ ᱟᱨ ᱱᱤᱛᱚᱜ ᱡᱟᱦᱟᱸ ᱢᱟᱥᱴᱟᱨ, ᱠᱟᱹᱦᱱᱤ ᱨᱮᱭᱟᱜ ᱡᱟᱦᱟᱸ ᱧᱩᱛᱩᱢ ᱢᱟᱥᱴᱟᱨ, ᱥᱮ ᱟᱡ ᱦᱚᱸ ᱠᱤᱱᱛᱩ ᱢᱩᱪᱟᱹᱫ ᱨᱮ ᱪᱤᱠᱟᱹ ᱢᱤᱫᱴᱟᱝ ᱯᱨᱟᱭᱢᱟᱨᱤ ᱥᱠᱩᱞ ᱨᱮᱱ ᱢᱟᱥᱴᱟᱨᱮ ᱦᱩᱭᱮᱱᱟ᱾ ᱛᱚ ᱱᱚᱰᱮ ᱱᱤᱛ ᱱᱚᱝᱠᱟ ᱥᱮ ᱱᱚᱣᱟ ᱫᱚ ᱡᱟᱦᱟᱸ ᱫᱚ ᱟᱵᱚᱣᱟᱜ ᱥᱚᱢᱟᱡᱽ ᱨᱮᱱ ᱯᱚᱝᱯᱚᱝᱲᱟ ᱨᱮᱱ ᱥᱮ ᱥᱚᱢᱟᱡᱽ ᱨᱮᱱ ᱦᱚᱲ ᱠᱚ ᱱᱚᱝᱠᱟ ᱠᱟᱛᱮ ᱟᱵᱚ ᱥᱮᱪᱮᱫ ᱦᱟᱢᱮᱴ ᱠᱟᱛᱮ ᱟᱵᱚᱣᱟᱜ ᱥᱮ ᱱᱤᱡᱮ ᱱᱤᱡᱮᱨᱟᱜ ᱡᱤᱭᱚᱱ ᱞᱟᱦᱟ ᱥᱮᱫ ᱞᱟᱦᱟᱱᱛᱤ ᱞᱟᱹᱜᱤᱫ ᱛᱮᱫᱚ ᱚᱱᱠᱟᱱᱟᱜ ᱮᱴᱠᱮᱴᱚᱬᱮ ᱥᱮ ᱵᱟᱫᱷᱟ ᱵᱤᱯᱚᱛᱛᱤ ᱠᱤᱱᱛᱩ ᱟᱭᱢᱟ ᱦᱤᱡᱩᱜ ᱟᱠᱟᱫᱟ, ᱦᱮᱸᱥᱮ? ᱚᱱᱟ ᱠᱚ ᱴᱷᱮᱞᱟᱣ ᱥᱟᱦᱟᱣ ᱠᱟᱛᱮᱫ ᱥᱮ ᱚᱱᱠᱟᱱᱟᱜ ᱚᱱᱟ ᱠᱚ ᱛᱟᱲᱟᱢ ᱯᱟᱨᱚᱢ ᱠᱟᱛᱮᱫ ᱜᱮ ᱱᱤᱡᱮᱨᱟᱜ ᱡᱤᱭᱚᱱ ᱞᱟᱦᱟᱱᱛᱤ ᱰᱟᱦᱟᱨ ᱥᱮᱫ ᱰᱟᱨᱦᱟᱣ ᱞᱟᱹᱜᱤᱫ ᱫᱚ ᱠᱤᱱᱛᱩ ᱠᱩᱨᱩᱢᱩᱴᱩ ᱫᱚᱦᱚ ᱦᱩᱭᱩᱜᱼᱟ᱾ ᱥᱮ ᱫᱚ ᱛᱚᱜᱚᱡ ᱫᱟᱴᱟ ᱠᱟᱛᱮᱫ ᱡᱟᱦᱟᱸ ᱞᱮᱠᱟ ᱱᱚᱰᱮ ᱡᱤᱛᱨᱟᱹᱭ ᱵᱚᱱ ᱧᱮᱞᱮ ᱠᱟᱱᱟ ᱡᱮ ᱟᱡ ᱵᱟᱵᱟ ᱴᱩᱣᱟᱹᱨ, ᱟᱡ ᱟᱭᱳ ᱟᱨ ᱟᱡ, ᱦᱮᱸ, ᱟᱡ ᱟᱭᱳ ᱫᱤᱱᱟᱹᱢ ᱠᱟᱹᱢᱤ ᱟᱹᱜᱩ ᱠᱟᱹᱢᱤ ᱡᱚᱝ, ᱟᱡ ᱦᱚᱸ ᱠᱤᱱᱛᱩ ᱡᱟᱦᱟᱸ ᱫᱚ ᱢᱟᱨᱦᱟ ᱜᱩᱯᱤ ᱠᱟᱛᱮᱫ ᱚᱞᱚᱜ ᱯᱟᱲᱦᱟᱣ ᱥᱮᱬᱟ ᱟᱠᱟᱫᱟ᱾ ᱟᱨ ᱚᱱᱟᱨᱮ ᱡᱟᱦᱟᱸ ᱢᱟᱨᱟᱝ ᱵᱷᱩᱢᱤᱠᱟ ᱥᱮ ᱮᱱᱮᱢ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱢᱚᱛᱷᱚᱱ ᱢᱟᱥᱴᱟᱨᱟᱜ, ᱦᱮᱸᱥᱮ᱾ ᱛᱚ ᱱᱚᱝᱠᱟ ᱩᱱᱤ ᱢᱚᱛᱷᱚᱱ ᱢᱟᱥᱴᱟᱨᱟᱜ ᱢᱤᱫᱴᱟᱝ ᱡᱤᱫ ᱦᱚᱸ ᱢᱤᱫᱴᱟᱝ, ᱡᱟᱦᱟᱸ ᱫᱚ ᱟᱡ ᱦᱚᱸ ᱢᱤᱫᱴᱟᱝ ᱡᱤᱭᱚᱱ ᱨᱮᱱᱟᱜ ᱢᱤᱫᱴᱟᱝ ᱢᱟᱨᱟᱝ ᱵᱤᱱᱤᱰ ᱮ ᱯᱟᱥ ᱠᱮᱫ ᱞᱮᱠᱟ ᱢᱚᱛᱷᱚᱱ ᱢᱟᱥᱴᱟᱨ ᱱᱚᱰᱮ ᱩᱱᱤᱭᱟᱜ ᱡᱟᱦᱟᱸ ᱠᱟᱛᱷᱟᱭ ᱢᱮᱱᱮᱫ ᱠᱟᱱᱟ ᱡᱮ, ᱦᱮᱸ, ᱤᱧ ᱛᱚ ᱟᱭᱢᱟ ᱜᱤᱫᱽᱨᱟᱹ ᱥᱠᱩᱞ ᱨᱮ ᱯᱟᱲᱦᱟᱣ ᱠᱟᱛᱮ ᱤᱧ ᱥᱮᱪᱮᱫ ᱟᱠᱟᱫ ᱠᱟᱜ ᱠᱚᱣᱟ ᱥᱮ ᱥᱤᱠᱷᱱᱟᱹᱛ ᱟᱠᱟᱫ ᱠᱚᱣᱟᱹᱧ, ᱠᱤᱱᱛᱩ ᱱᱤᱛ ᱛᱮᱦᱮᱧ ᱡᱟᱦᱟᱸ ᱫᱚ ᱱᱚᱰᱮ ᱡᱤᱛᱨᱟᱹᱭ ᱢᱮᱛᱟᱭ ᱠᱟᱱᱟ ᱡᱮ ᱟᱢ ᱞᱮᱠᱟᱱ ᱥᱠᱩᱞ ᱵᱟᱝ ᱪᱟᱞᱟᱣ ᱠᱟᱛᱮ ᱢᱤᱫᱴᱟᱝ ᱢᱟᱨᱦᱟ ᱜᱤᱫᱽᱨᱟᱹ ᱥᱮ ᱜᱩᱯᱤ ᱜᱤᱫᱽᱨᱟᱹᱣᱟᱜ ᱡᱤᱭᱚᱱ ᱨᱮ ᱪᱤᱠᱟᱹ ᱞᱮᱠᱟᱛᱮ ᱟᱹᱨᱩ ᱯᱷᱮᱨᱟᱣ ᱫᱟᱲᱮᱭᱟᱜᱼᱟᱭ ᱥᱮ ᱩᱱᱤ ᱢᱤᱫᱴᱟᱝ ᱥᱤᱠᱷᱱᱟᱹᱛ ᱥᱮ ᱢᱤᱫᱴᱟᱝ ᱥᱮᱪᱮᱫᱟᱱ ᱢᱟᱹᱱᱢᱤ ᱥᱮ ᱢᱟᱹᱱᱢᱤ ᱞᱮᱠᱟᱱ ᱢᱟᱹᱱᱢᱤ ᱵᱮᱱᱟᱣ ᱫᱟᱲᱮᱭᱟᱭᱟᱭ, ᱚᱱᱟ ᱵᱤᱰᱟᱹᱣ ᱨᱮ ᱠᱤᱱᱛᱩ ᱢᱚᱛᱷᱚᱱ ᱢᱟᱥᱴᱟᱨ ᱦᱚᱸ ᱠᱤᱱᱛᱩᱭ ᱟᱭᱟᱜ ᱡᱟᱦᱟᱸ ᱵᱤᱰᱟᱹᱣ, ᱚᱱᱟ ᱨᱮᱦᱚᱸ ᱠᱤᱱᱛᱩᱭ ᱯᱟᱥ ᱠᱟᱱᱟ᱾ ᱟᱨ ᱚᱱᱟ ᱪᱷᱟᱰᱟ ᱦᱚᱸ ᱡᱟᱦᱟᱸ ᱱᱚᱰᱮ ᱧᱮᱞᱚᱜ ᱠᱟᱱᱟ ᱡᱤᱛᱨᱟᱹᱭᱟᱜ ᱡᱟᱦᱟᱸ ᱡᱤᱭᱚᱱ ᱨᱮᱱᱟᱜ ᱡᱟᱦᱟᱸ ᱢᱤᱫᱴᱟᱝ ᱞᱟᱹᱲᱦᱟᱹᱭ, ᱚᱱᱟ ᱞᱟᱹᱲᱦᱟᱹᱭ ᱨᱮ ᱠᱤᱱᱛᱩ ᱡᱤᱛᱨᱟᱹᱭ ᱪᱤᱠᱟᱹ ᱠᱟᱫᱮᱭᱟ, ᱩᱱᱤ ᱦᱚᱸ ᱩᱱᱤᱭᱟᱜ ᱵᱤᱰᱟᱹᱣ ᱨᱮᱜᱮ ᱠᱤᱱᱛᱩᱭ ᱯᱟᱥ ᱦᱚᱪᱚ ᱟᱠᱟᱫᱮᱭᱟ ᱥᱮ ᱩᱱᱤ ᱦᱚᱸ ᱚᱸᱰᱮ ᱡᱤᱛᱨᱟᱹᱭ ᱡᱤᱛᱠᱟᱹᱨ ᱦᱚᱪᱚ ᱟᱠᱟᱫᱮᱭᱟ, ᱦᱮᱸ ᱥᱮ᱾ ᱛᱚ ᱱᱚᱣᱟ ᱞᱮᱠᱟᱛᱮ ᱢᱤᱫᱴᱟᱝ ᱡᱟᱦᱟᱸ ᱯᱨᱟᱭᱢᱟᱨᱤ ᱢᱟᱪᱮᱫ ᱞᱮᱠᱟᱛᱮ ᱢᱤᱫᱴᱟᱝ ᱯᱨᱚᱛᱤᱥᱴᱷᱤᱛᱚ ᱟᱠᱟᱱᱟᱭ ᱥᱮ ᱟᱭᱟᱜ ᱡᱤᱭᱚᱱ ᱰᱟᱦᱟᱨ, ᱟᱜᱟᱢ ᱨᱮᱱᱟᱜ ᱡᱤᱭᱚᱱ ᱰᱟᱦᱟᱨ ᱪᱤᱠᱟᱹ ᱢᱟᱨᱥᱟᱞ ᱨᱮᱱᱟᱜ ᱢᱤᱫᱴᱟᱝ ᱰᱟᱦᱟᱨ ᱛᱮ ᱰᱟᱨᱦᱟᱣ ᱟᱠᱟᱫᱟᱭ ᱥᱮ, ᱛᱚ ᱱᱚᱣᱟ ᱠᱟᱹᱦᱱᱤ ᱛᱟᱞᱟᱛᱮ ᱟᱵᱚ ᱱᱚᱣᱟ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱱᱚᱣᱟ ᱠᱟᱹᱦᱱᱤ ᱠᱷᱚᱱ ᱡᱟᱦᱟᱸ ᱠᱚ ᱫᱤᱥᱟᱹ ᱫᱚᱦᱚ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱰᱮ ᱡᱟᱦᱟᱸ ᱪᱩᱨᱤᱛ ᱠᱚᱵᱚᱱ ᱧᱟᱢᱮᱫ ᱠᱚᱣᱟ ᱥᱮ ᱡᱤᱛᱨᱟᱹᱭᱟᱜ ᱜᱷᱟᱨᱚᱸᱡᱽ ᱨᱮᱱ ᱟᱡ ᱵᱟᱵᱟ ᱵᱷᱚᱛᱲᱟ, ᱟᱡ ᱟᱭᱳ ᱥᱩᱨᱩᱡᱽᱢᱩᱱᱤ, ᱟᱭᱟᱜ ᱧᱩᱛᱩᱢ ᱡᱤᱛᱨᱟᱹᱭ, ᱟᱨ ᱱᱚᱰᱮ ᱡᱟᱦᱟᱸ ᱢᱮᱱᱟᱭ ᱠᱟᱫᱮᱭᱟᱭ ᱢᱚᱛᱷᱚᱱ ᱢᱟᱥᱴᱟᱨ, ᱢᱚᱛᱷᱚᱱ ᱢᱟᱥᱴᱟᱨ ᱟᱨ ᱩᱱᱤ ᱢᱚᱛᱷᱚᱱ ᱨᱮᱱ ᱦᱚᱯᱚᱱ ᱮᱨᱟ ᱢᱮᱱᱫᱚ ᱜᱩᱞᱟᱹᱪᱤ᱾ ᱱᱩᱠᱩᱣᱟᱜ ᱡᱟᱦᱟᱸ ᱪᱚᱨᱤᱛ, ᱱᱩᱠᱩ ᱱᱚᱣᱟ ᱠᱟᱹᱦᱱᱤ ᱨᱮᱱ, ᱱᱩᱠᱩ ᱠᱟᱱᱟ ᱠᱚ, ᱠᱟᱹᱦᱱᱤ ᱨᱮᱱ ᱪᱚᱨᱤᱛ ᱠᱟᱱᱟ ᱠᱚ, ᱱᱩᱠᱩ ᱫᱤᱥᱟᱹ ᱫᱚᱦᱚ ᱠᱚ ᱦᱩᱭᱩᱜᱼᱟ᱾ ᱟᱨ ᱱᱚᱣᱟ ᱫᱤᱥᱟᱹ ᱫᱚᱦᱚ ᱞᱮᱠᱷᱟᱱ ᱜᱮ ᱦᱩᱭᱩᱜᱼᱟ ᱡᱮ ᱡᱤᱛᱨᱟᱹᱭᱟᱜ ᱡᱟᱦᱟᱸ ᱞᱮᱠᱟᱱ ᱥᱚᱢᱟᱡᱽ ᱪᱮᱛᱟᱱ ᱨᱮ ᱥᱮ ᱟᱡ ᱯᱳᱭᱞᱳ ᱯᱳᱭᱞᱳ ᱡᱟᱦᱟᱸ ᱥᱚᱢᱟᱡᱽ ᱨᱮᱠᱚ ᱧᱮᱞᱮ ᱠᱟᱱ ᱛᱟᱦᱮᱸ ᱠᱟᱱᱟ, ᱠᱤᱱᱛᱩ ᱮᱨ ᱯᱚᱨᱚᱵᱚᱨᱛᱤ ᱠᱷᱮᱛᱨᱮ ᱡᱮ ᱥᱚᱢᱟᱡᱽ ᱪᱤᱠᱟᱹ ᱚᱱᱠᱟᱱ ᱠᱚ ᱦᱚᱲ ᱧᱮᱞᱛᱮ ᱪᱤᱠᱟᱹ ᱥᱚᱢᱟᱡᱽ ᱟᱹᱨᱩ ᱯᱷᱮᱨᱟᱜᱼᱟ ᱥᱮ ᱩᱱᱠᱩ ᱦᱚᱲ ᱜᱮ ᱠᱤᱱᱛᱩ ᱥᱚᱢᱟᱡᱽ ᱠᱚ ᱵᱚᱫᱚᱞ ᱫᱟᱲᱮᱭᱟᱜᱼᱟ᱾ ᱱᱚᱝᱠᱟ ᱠᱟᱛᱮ ᱟᱵᱚᱣᱟᱜ ᱥᱚᱢᱟᱡᱽ ᱥᱮ ᱟᱵᱚᱣᱟᱜ ᱥᱟᱶᱛᱟ ᱥᱮ ᱟᱵᱚᱨᱮᱱ ᱢᱟᱹᱱᱢᱤ ᱠᱚ ᱟᱵᱚ ᱜᱟᱛᱟᱠ ᱨᱮᱱ ᱢᱟᱹᱱᱢᱤ ᱠᱚ ᱚᱠᱟ ᱞᱮᱠᱟ ᱩᱭᱦᱟᱹᱨ ᱵᱷᱟᱵᱽᱱᱟ ᱩᱱᱠᱩᱣᱟᱜ ᱟᱹᱨᱩ ᱯᱷᱮᱨᱟᱣ ᱜᱟᱱᱚᱜᱼᱟ, ᱠᱤᱱᱛᱩ ᱱᱚᱣᱟ ᱢᱟᱥᱴᱟᱨ ᱠᱟᱹᱦᱱᱤ ᱛᱟᱞᱟᱛᱮ ᱥᱮ ᱢᱚᱛᱷᱚᱱᱟᱜ ᱡᱟᱦᱟᱸ ᱡᱤᱭᱚᱱ ᱞᱟᱹᱲᱦᱟᱹᱭ ᱛᱟᱞᱟᱛᱮ ᱠᱤᱱᱛᱩ ᱱᱚᱝᱠᱟᱱᱟᱜ ᱩᱫᱽᱜᱟᱹᱣ ᱥᱮ ᱥᱮᱪᱮᱫ ᱨᱮᱱᱟᱜ ᱠᱟᱛᱷᱟ ᱠᱚᱵᱚᱱ ᱵᱟᱰᱟᱭ ᱧᱟᱢ ᱫᱟᱲᱮᱭᱟᱜᱼᱟ᱾ ᱱᱚᱣᱟ ᱫᱷᱟᱹᱨᱛᱤ ᱨᱮ ᱥᱟᱱᱟᱢ ᱢᱟᱹᱱᱢᱤ ᱠᱚ ᱴᱷᱮᱱ ᱜᱮ ᱱᱚᱝᱠᱟ ᱫᱟᱲᱮ ᱢᱮᱱᱟᱜ ᱟᱠᱟᱫᱟ᱾ ᱩᱱᱤ ᱚᱱᱟ ᱫᱟᱲᱮ ᱫᱚ ᱦᱩᱭᱩᱜ ᱠᱟᱱᱟ ᱡᱟᱦᱟᱸ ᱫᱚ ᱩᱱᱤ ᱢᱟᱹᱱᱢᱤ ᱡᱩᱫᱤ ᱡᱟᱦᱟᱱᱟᱜ ᱮ ᱢᱚᱱᱮ ᱠᱟᱫᱟ, ᱚᱱᱟ ᱡᱩᱫᱤ ᱟᱡ ᱴᱚᱜᱚᱡ ᱰᱟᱴᱟ ᱠᱟᱛᱮ ᱠᱟᱹᱢᱤ ᱨᱮᱭ ᱟᱬᱜᱚᱱᱟ ᱥᱮ ᱠᱟᱹᱢᱤ ᱨᱮ ᱨᱤᱠᱤᱲᱮ ᱫᱚᱦᱚᱭᱟ, ᱩᱱᱫᱚ ᱠᱤᱱᱛᱩ ᱟᱭᱟᱜ ᱡᱟᱦᱟᱸ ᱞᱚᱠᱠᱷᱚ ᱥᱮ ᱩᱫᱽᱫᱮᱥᱥᱚ ᱥᱮ ᱡᱚᱥ, ᱚᱸᱰᱮ ᱠᱤᱱᱛᱩ ᱟᱡ ᱮ ᱯᱳᱣᱪᱷᱟᱣ ᱫᱟᱲᱮᱭᱟᱜᱼᱟ ᱥᱮ ᱛᱤᱭᱳᱜ ᱫᱟᱲᱮᱭᱟᱜᱼᱟᱭ, ᱦᱮᱸᱥᱮ᱾ ᱠᱤᱱᱛᱩ ᱡᱟᱦᱟᱸ ᱚᱱᱟ ᱛᱟᱲᱟᱢ ᱰᱟᱦᱟᱨ ᱨᱮ ᱡᱟᱦᱟᱸ ᱞᱮᱠᱟᱱᱟᱜ ᱮᱴᱠᱮᱴᱚᱬᱮ ᱥᱮ ᱵᱟᱫᱷᱟ ᱵᱤᱯᱚᱛᱛᱤ ᱦᱤᱡᱩᱜᱼᱟ, ᱚᱱᱟ ᱠᱚ ᱠᱤᱱᱛᱩ ᱛᱟᱲᱟᱢ ᱯᱟᱨᱚᱢ ᱠᱟᱛᱮᱫ ᱞᱟᱦᱟ ᱪᱟᱞᱟᱜ ᱦᱩᱭᱩᱜ ᱛᱟᱭᱟ, ᱦᱮᱸᱥᱮ᱾ ᱛᱚᱵᱮ ᱟᱱᱟᱜ ᱩᱱᱤ ᱟᱭᱟᱜ ᱡᱟᱦᱟᱸ ᱞᱚᱠᱠᱷᱚ ᱥᱮ ᱩᱫᱽᱫᱮᱥᱥᱚ, ᱚᱱᱟ ᱨᱮ ᱠᱤᱱᱛᱩᱭ ᱯᱳᱣᱪᱷᱟᱣ ᱫᱟᱲᱮᱭᱟᱜᱼᱟ᱾ ᱛᱚ ᱱᱚᱝᱠᱟ ᱜᱮ ᱡᱟᱦᱟᱸ ᱫᱚ ᱛᱮᱦᱮᱧ ᱵᱚᱱ ᱯᱟᱲᱦᱟᱣ ᱠᱮᱫᱟ ᱢᱟᱥᱴᱟᱨ ᱠᱟᱹᱦᱱᱤ, ᱟᱨᱚ ᱯᱚᱨᱚᱵᱚᱨᱛᱤ ᱨᱮ ᱡᱟᱦᱟᱸ ᱠᱟᱹᱦᱱᱤ ᱢᱮᱱᱟᱜ ᱟᱠᱟᱫᱟ ᱠᱟᱹᱦᱱᱤ ᱛᱷᱚᱯᱮ ᱠᱟᱹᱦᱱᱤ ᱯᱩᱛᱷᱤ ᱠᱷᱚᱱᱟᱜ, ᱚᱱᱟ ᱥᱟᱱᱟᱢ ᱠᱟᱹᱦᱱᱤ ᱠᱚᱵᱚᱱ ᱯᱟᱲᱦᱟᱜᱼᱟ᱾ ᱟᱨ ᱟᱯᱮ ᱦᱚᱸ ᱱᱚᱣᱟ ᱞᱟᱭᱤᱵᱷ ᱠᱞᱟᱥ ᱛᱟᱞᱟ ᱛᱮᱜᱮ ᱟᱯᱮᱭᱟᱜ ᱡᱟᱦᱟᱸ ᱯᱨᱤᱯᱟᱨᱮᱥᱚᱱ ᱠᱤᱱᱛᱩ ᱱᱚᱰᱮ ᱯᱮ ᱢᱤᱫ ᱫᱷᱟᱣ ᱯᱮ ᱯᱟᱲᱦᱟᱣ ᱞᱮᱱᱠᱷᱟᱱ ᱮᱵᱚᱝ ᱚᱱᱟ ᱞᱮᱠᱟ ᱛᱮ ᱠᱷᱟᱛᱟ ᱨᱮᱯᱮ ᱚᱞ ᱫᱚᱦᱚ ᱤᱫᱤᱭᱟ ᱡᱟᱦᱟᱸ ᱠᱚ ᱠᱩᱠᱞᱤ ᱠᱚ, ᱡᱟᱦᱟᱸ ᱠᱚ ᱞᱟᱹᱭ ᱦᱩᱭᱩᱜ ᱠᱟᱱᱟ ᱡᱮ ᱱᱚᱣᱟ ᱠᱟᱹᱦᱱᱤ ᱨᱮᱱ ᱢᱩᱞ ᱪᱩᱨᱤᱛ, ᱦᱮᱸ, ᱮᱵᱚᱝ ᱡᱟᱦᱟᱸ ᱠᱚ ᱢᱮᱱᱟᱜ ᱟᱠᱟᱫ ᱠᱚᱣᱟ ᱩᱱᱠᱩᱣᱟᱜ᱾ ᱛᱚ ᱱᱚᱣᱟ ᱠᱚᱜᱮ ᱠᱟᱱᱟ ᱡᱮ ᱠᱟᱹᱦᱱᱤ ᱯᱟᱲᱦᱟᱣ ᱞᱮᱠᱷᱟᱱ ᱫᱚ ᱵᱟᱝ ᱦᱩᱭᱩᱜ ᱠᱟᱱᱟ, ᱡᱮ ᱱᱚᱰᱮ ᱡᱟᱦᱟᱸ ᱞᱟᱭᱤᱵᱷ ᱠᱞᱟᱥ ᱨᱮ ᱡᱟᱦᱟᱸᱭ ᱯᱮ ᱡᱚᱭᱮᱱ ᱟᱠᱟᱫ ᱛᱟᱵᱚᱱᱟ, ᱦᱮᱸ ᱥᱮ, ᱩᱱᱠᱩ ᱥᱟᱱᱟᱢ ᱠᱚᱴᱷᱮᱱ ᱟᱨᱫᱟᱥ, ᱛᱚ ᱡᱚᱠᱷᱚᱱ ᱯᱮ ᱞᱟᱭᱤᱵᱷ ᱠᱞᱟᱥ ᱨᱮᱯᱮ ᱡᱚᱭᱮᱱᱚᱜᱼᱟ ᱮᱵᱚᱝ ᱩᱱ ᱚᱠᱛᱚ ᱠᱤᱱᱛᱩ ᱱᱚᱝᱠᱟᱱᱟᱜ ᱡᱟᱦᱟᱸ ᱠᱚᱛᱚᱠ ᱜᱩᱞᱳ ᱠᱟᱛᱷᱟ ᱥᱮ ᱴᱤᱯᱥ ᱞᱮᱠᱟ ᱞᱟᱹᱭ ᱦᱩᱭᱩᱜ ᱠᱟᱱᱟ, ᱚᱱᱟ ᱠᱚ ᱠᱤᱱᱛᱩ ᱟᱯᱮ ᱚᱞ ᱫᱚᱦᱚ ᱦᱩᱭᱩᱜ ᱛᱟᱯᱮᱭᱟ᱾ ᱮᱸᱰᱮᱠᱷᱟᱱ ᱜᱮ ᱱᱚᱣᱟ ᱢᱤᱫ ᱫᱷᱟᱣ ᱵᱷᱤᱰᱤᱭᱳ ᱱᱚᱣᱟ ᱯᱮ ᱧᱮᱞ ᱞᱮᱠᱷᱟᱱ ᱜᱮ ᱮᱵᱚᱝ ᱯᱚᱨᱚᱵᱚᱨᱛᱤ ᱠᱷᱮᱛᱨᱮ ᱟᱫᱚ ᱱᱚᱣᱟ ᱠᱟᱹᱦᱱᱤ ᱠᱟᱛᱮ ᱟᱫᱚ ᱩᱭᱦᱟᱹᱨ ᱥᱮ ᱪᱤᱱᱛᱟᱹ ᱵᱷᱟᱵᱽᱱᱟ ᱵᱟᱝ ᱛᱟᱦᱮᱱ ᱛᱟᱯᱮᱭᱟ᱾ ᱛᱚ ᱚᱱᱠᱟ ᱞᱮᱠᱟ ᱛᱮᱜᱮ ᱯᱨᱤᱯᱟᱨᱮᱥᱚᱱ ᱱᱳᱴᱥ ᱫᱚ ᱠᱤᱱᱛᱩ ᱟᱯᱮᱭᱟᱜ ᱡᱟᱦᱟᱸ ᱵᱤᱱᱤᱰ ᱨᱮ, ᱵᱤᱱᱤᱰ ᱞᱟᱹᱜᱤᱫ ᱯᱮ ᱥᱟᱹᱛ ᱥᱟᱯᱲᱟᱜ ᱠᱟᱱᱟ, ᱚᱱᱟ ᱫᱚ ᱠᱤᱱᱛᱩ ᱡᱮᱦᱮᱛᱩ ᱵᱮᱥᱤ ᱴᱟᱭᱤᱢ ᱥᱮ ᱥᱚᱢᱚᱭ ᱚᱠᱛᱚ ᱵᱟᱹᱱᱩᱜ ᱟᱠᱟᱫᱟ ᱵᱮᱥᱤ ᱫᱤᱱ ᱫᱚ, ᱛᱟᱦᱚᱞᱮ ᱚᱱᱠᱟ ᱞᱮᱠᱟᱛᱮ ᱢᱤᱫᱴᱟᱝ ᱠᱟᱹᱦᱱᱤ ᱯᱟᱲᱦᱟᱣ ᱪᱟᱞᱟᱜ ᱦᱩᱭᱩᱜᱼᱟ, ᱚᱸᱰᱮ ᱠᱷᱚᱱᱟᱜ ᱜᱮ ᱟᱯᱮ ᱟᱯᱮ ᱛᱮᱦᱚᱸ ᱠᱤᱱᱛᱩ ᱱᱳᱴᱥ ᱯᱮ ᱛᱮᱭᱟᱨ ᱫᱟᱲᱮᱭᱟᱜᱼᱟ᱾ ᱡᱟᱦᱟᱸ ᱫᱚ ᱦᱩᱭᱩᱜ ᱠᱟᱱᱟ ᱚᱸᱰᱮ ᱠᱟᱹᱦᱱᱤ ᱨᱮᱱᱟᱜ ᱢᱩᱞ ᱵᱤᱥᱚᱭ ᱵᱚᱥᱛᱩ ᱥᱮ ᱪᱮᱫ ᱛᱷᱤᱢ ᱪᱮᱫ ᱠᱟᱱᱟ, ᱱᱚᱰᱮ ᱚᱠᱚᱭ ᱚᱠᱚᱭ ᱪᱩᱨᱤᱛ ᱢᱮᱱᱟᱜ ᱟᱠᱟᱫ ᱠᱚᱣᱟ, ᱟᱨ ᱩᱱᱠᱩᱣᱟᱜ ᱡᱟᱦᱟᱸ ᱢᱮᱱ ᱢᱮᱱ ᱜᱷᱚᱴᱚᱱᱟ ᱥᱮ ᱠᱟᱛᱷᱟ ᱠᱚ ᱠᱤᱱᱛᱩ ᱡᱟᱦᱟᱸ ᱫᱚ ᱯᱟᱲᱦᱟᱣ ᱥᱚᱢᱚᱭ ᱜᱮ ᱱᱚᱝᱠᱟ ᱟᱯᱮᱧ ᱞᱟᱹᱭ ᱟᱯᱮᱭᱟ ᱥᱮ ᱱᱚᱣᱟ ᱵᱷᱤᱰᱤᱭᱳ ᱛᱟᱞᱟ ᱛᱮᱜᱮ ᱟᱯᱮ ᱯᱮ ᱵᱟᱰᱟᱭ ᱫᱟᱲᱮᱭᱟᱜᱼᱟ᱾ ᱚᱱᱟ ᱠᱚ ᱠᱤᱱᱛᱩ ᱟᱯᱮ ᱚᱞ ᱤᱫᱤ ᱦᱩᱭᱩᱜ ᱛᱟᱯᱮᱭᱟ, ᱦᱮᱸ ᱥᱮ᱾ ᱱᱚᱝᱠᱟ ᱠᱟᱛᱮ ᱱᱚᱰᱮ ᱡᱟᱦᱟᱸ ᱛᱤᱱᱟᱹᱜ ᱚᱱᱚᱬᱦᱮ ᱦᱩᱭᱩᱜᱼᱟ, ᱠᱟᱹᱦᱱᱤ ᱦᱩᱭᱩᱜᱼᱟ, ᱜᱟᱢᱟᱢ ᱦᱩᱭᱩᱜᱼᱟ, ᱜᱟᱭᱟᱱ ᱦᱩᱭᱩᱜᱼᱟ, ᱠᱤᱱᱛᱩ ᱢᱤᱫᱴᱟᱝ ᱴᱚᱯᱤᱠ ᱠᱚ ᱠᱤᱱᱛᱩ ᱟᱯᱮ ᱚᱱᱟ ᱯᱚᱭᱮᱱᱴ ᱵᱟᱭ ᱯᱚᱭᱮᱱᱴ ᱫᱚ ᱚᱞ ᱫᱚᱦᱚ ᱠᱟᱛᱮ ᱯᱮ ᱚᱞ ᱫᱚᱦᱚᱭᱟ, ᱮᱸᱰᱮ ᱠᱷᱟᱱ ᱜᱮ ᱟᱯᱮ ᱟᱹᱰᱤ ᱥᱚᱦᱞᱮ ᱛᱮᱜᱮ ᱱᱚᱣᱟ ᱠᱟᱹᱦᱱᱤ ᱠᱷᱚᱱᱟᱜ ᱡᱟᱦᱟᱸ ᱞᱮᱠᱟᱱᱟᱜ ᱠᱩᱠᱞᱤ ᱜᱮ ᱦᱤᱡᱩᱜ, ᱟᱯᱮ ᱯᱮ ᱠᱩᱠᱞᱤ ᱨᱮᱱᱟᱜ ᱛᱮᱞᱟ ᱫᱚᱯᱮ ᱮᱢ ᱫᱟᱲᱮᱭᱟᱜᱼᱟ᱾ ᱦᱮᱸ ᱥᱮ? ᱡᱟᱦᱟᱸ ᱛᱤᱱᱟᱹᱜ ᱡᱟᱦᱟᱸ ᱞᱮᱠᱟᱱᱟᱜ ᱠᱩᱠᱞᱤ ᱜᱮ ᱦᱮᱡ ᱦᱚᱪᱚᱱᱤᱡ, ᱱᱚᱝᱠᱟ ᱠᱟᱛᱮ ᱡᱩᱫᱤ ᱟᱯᱮ ᱯᱨᱤᱯᱟᱨᱮᱥᱚᱱ ᱯᱮ ᱦᱟᱛᱟᱣᱟ, ᱮᱸᱰᱮᱠᱷᱟᱱ ᱫᱚ ᱠᱤᱱᱛᱩ ᱚᱱᱟ ᱫᱚ ᱟᱫᱚ ᱛᱤᱥ ᱦᱚᱸ ᱵᱟᱝ ᱦᱤᱲᱤᱧᱚᱜ ᱛᱟᱯᱮᱭᱟ᱾ ᱦᱮᱸ ᱥᱮ? ᱡᱚᱠᱷᱚᱱ ᱱᱚᱣᱟ ᱞᱟᱭᱤᱵᱷ ᱠᱞᱟᱥ ᱨᱮᱯᱮ ᱡᱚᱭᱮᱱᱚᱜᱼᱟ, ᱛᱚᱠᱷᱚᱱ ᱜᱮ ᱟᱯᱮ ᱪᱤᱠᱟᱹᱭ ᱯᱮ ᱡᱮ ᱠᱷᱟᱛᱟ ᱠᱚᱞᱚᱢ ᱟᱛᱮ ᱫᱩᱲᱩᱵ ᱯᱮ ᱟᱨ ᱚᱱᱠᱟᱱᱟᱜ ᱠᱚᱛᱚᱠ ᱜᱩᱞᱟᱹ ᱡᱟᱦᱟᱸ ᱟᱞᱳᱪᱚᱱᱟ ᱦᱩᱭᱩᱜ ᱠᱟᱱᱟ, ᱚᱸᱰᱮ ᱨᱮᱱᱟᱜ ᱢᱮᱱ ᱢᱮᱱ ᱠᱩᱠᱞᱤ ᱠᱚ ᱟᱯᱮ ᱠᱚᱧ ᱞᱟᱹᱭ ᱟᱯᱮᱭᱟ᱾ ᱦᱮᱸ ᱥᱮ? ᱛᱚ ᱢᱟ ᱮᱱᱠᱷᱟᱱ ᱱᱚᱝᱠᱟ ᱜᱮ ᱟᱨᱚ ᱛᱮᱦᱮᱧ ᱫᱚ ᱦᱟᱸᱜ ᱟᱹᱭᱩᱵ ᱵᱮᱲᱟ 8ᱴᱟ ᱥᱚᱢᱚᱭ ᱞᱟᱭᱤᱵᱷ ᱠᱞᱟᱥ ᱦᱩᱭᱩᱜ ᱛᱟᱵᱚᱱᱟ᱾ 8ᱴᱟ ᱫᱚ ᱵᱟᱝ, ᱛᱮᱦᱮᱧ ᱫᱚ 7ᱴᱟ ᱠᱷᱚᱱᱟᱜ ᱦᱩᱭᱩᱜᱼᱟ᱾ 7ᱴᱟ ᱠᱷᱚᱱ ᱢᱤᱫᱴᱟᱝ, 7ᱴᱟ ᱠᱷᱚᱱᱟᱜ ᱞᱟᱭᱤᱵᱷ ᱠᱞᱟᱥ ᱦᱩᱭ ᱨᱮᱱᱟᱜ ᱢᱤᱫᱴᱟᱝ ᱠᱞᱟᱥ ᱤᱧ ᱫᱚᱦᱚᱭᱮᱫᱟ᱾ ᱛᱚ ᱚᱱᱟ ᱦᱚᱸ ᱠᱤᱱᱛᱩ ᱵᱟᱰᱟᱭ ᱦᱚᱪᱚ ᱯᱮᱭᱟᱹᱧ, ᱤᱭᱩᱴᱩᱵᱽ ᱡᱟᱦᱟᱸ ᱱᱳᱴᱤᱯᱷᱤᱠᱮᱥᱚᱱ ᱚᱱᱟᱨᱮ ᱧᱟᱢ ᱟᱯᱮ᱾ ᱦᱮᱸ, ᱚᱱᱟ ᱢᱤᱫᱴᱟᱝ ᱯᱳᱥᱴ ᱞᱮᱠᱷᱟᱱ ᱡᱮ ᱦᱮᱸ ᱛᱮᱦᱮᱧ ᱦᱩᱭᱩᱜᱼᱟ ᱥᱮ ᱵᱟᱝ ᱦᱩᱭᱩᱜᱼᱟ, ᱛᱚ ᱚᱱᱟ ᱫᱚ ᱢᱟᱲᱟᱝ ᱨᱮᱜᱮᱧ ᱮᱢᱟ ᱥᱮᱧ ᱵᱟᱰᱟᱭ ᱦᱚᱪᱚ ᱯᱮᱭᱟ 1.5 ᱜᱷᱚᱱᱴᱟ ᱞᱟᱦᱟᱨᱮ ᱡᱮ ᱛᱮᱦᱮᱧ ᱞᱟᱭᱤᱵᱷ ᱠᱞᱟᱥ ᱦᱩᱭᱩᱜᱼᱟ ᱥᱮ ᱵᱟᱝ ᱧᱤᱫᱟᱹ ᱵᱮᱲᱟ 8ᱴᱟ ᱥᱚᱢᱚᱭ, ᱦᱮᱸ, 8ᱴᱟ ᱫᱚ ᱵᱟᱝ, 7ᱴᱟ ᱥᱚᱢᱚᱭ, ᱦᱮᱸ ᱥᱮ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ ᱞᱟᱭᱤᱵᱷ ᱠᱞᱟᱥ᱾ ᱟᱨ ᱥᱮᱛᱟᱜ ᱵᱮᱲᱟ ᱞᱟᱭᱤᱵᱷ ᱠᱞᱟᱥ ᱫᱚ ᱦᱩᱭᱩᱜᱼᱟ ᱫᱤᱱᱟᱹᱢ ᱜᱮ, ᱟᱨ ᱟᱹᱭᱩᱵ ᱵᱮᱲᱟ ᱨᱮᱱᱟᱜ ᱫᱚ ᱠᱤᱱᱛᱩ ᱚᱱᱟ ᱱᱳᱴᱤᱯᱷᱤᱠᱮᱥᱚᱱ ᱡᱟᱦᱟᱸᱭ ᱱᱚᱣᱟ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵᱟ, ᱦᱮᱸ, ᱥᱟᱵᱥᱠᱨᱟᱭᱤᱵ ᱛᱟᱵᱚᱱ ᱯᱮ, ᱱᱳᱴᱤᱯᱷᱤᱠᱮᱥᱚᱱ ᱵᱮᱞ ᱠᱚ ᱚᱱ ᱠᱟᱛᱮ ᱫᱚᱦᱚ ᱠᱟᱜ ᱯᱮ᱾ ᱦᱮᱸ, ᱡᱟᱦᱟᱱᱟᱜ ᱱᱚᱝᱠᱟᱱᱟᱜ ᱱᱳᱴᱤᱯᱷᱤᱠᱮᱥᱚᱱ ᱤᱧ ᱮᱢᱟ, ᱚᱱᱟ ᱡᱮᱢᱚᱱ ᱟᱯᱮ ᱯᱮ ᱵᱟᱰᱟᱭ ᱧᱟᱢ ᱫᱟᱲᱮᱭᱟᱜ ᱢᱟ᱾ ᱟᱨ ᱡᱟᱦᱟᱸᱭ ᱱᱚᱣᱟ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾